ᱥᱟᱹᱜᱩᱱ ᱡᱚᱦᱟᱨ᱾ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱥᱟᱭ ᱤᱧ ᱥᱟᱱᱟᱢ ᱠᱚᱜᱮ ᱟᱹᱰᱤ ᱱᱟᱯᱟᱭ ᱢᱮᱱᱟᱜ ᱯᱮ ᱛᱟᱵᱚᱱᱟ᱾ ᱪᱚᱞᱚ ᱛᱟᱦᱚᱞᱮ ᱛᱮᱦᱮᱧᱟᱜ ᱠᱞᱟᱥ ᱵᱚᱱ ᱮᱛᱚᱦᱚᱵᱟ᱾ ᱪᱚᱞᱚ ᱛᱟᱦᱚᱞᱮ ᱛᱮᱦᱮᱧ ᱫᱚ ᱟᱵᱚᱣᱟᱜ ᱡᱟᱦᱟᱸ ᱢᱳᱣᱞᱤᱠ ᱚᱫᱷᱤᱠᱟᱨ ᱠᱚ ᱢᱮᱱᱟᱜ ᱛᱟᱵᱚᱱᱟ, ᱵᱟ ᱡᱟᱦᱟᱸ ᱫᱚ ᱤᱝᱞᱤᱥ ᱛᱮᱵᱚᱱ ᱢᱮᱛᱟᱜ ᱠᱟᱱᱟ ᱯᱷᱟᱱᱰᱟᱢᱮᱱᱴᱟᱞ ᱨᱟᱭᱤᱴᱥ, ᱚᱱᱟ ᱥᱚᱢᱯᱚᱨᱠᱮ ᱵᱟᱰᱟᱭᱟᱵᱚᱱ, ᱟᱵᱚᱣᱟᱜ ᱪᱮᱫ ᱪᱮᱫ ᱢᱳᱣᱞᱤᱠ ᱚᱫᱷᱤᱠᱟᱨ ᱠᱚ ᱢᱮᱱᱟᱜ ᱛᱟᱵᱚᱱᱟ᱾ ᱱᱚᱜᱼᱚᱭ ᱡᱮ ᱟᱵᱚ ᱢᱤᱫᱴᱮᱱ ᱡᱮ ᱠᱳᱱᱳ ᱡᱟᱭᱜᱟ ᱨᱮᱜᱮ ᱟᱵᱚᱣᱟᱜ ᱚᱫᱷᱤᱠᱟᱨ ᱱᱤᱭᱮ ᱟᱵᱚ ᱨᱚᱲ ᱫᱟᱲᱮᱭᱟᱜᱼᱟ ᱵᱚᱱ ᱵᱟ ᱞᱚᱲᱟᱭ ᱫᱟᱲᱮᱭᱟᱜᱼᱟ ᱵᱚᱱ, ᱠᱟᱛᱷᱟ ᱵᱚᱱ ᱞᱟᱹᱭ ᱫᱟᱲᱮᱭᱟᱜᱼᱟ, ᱚᱱᱟ ᱠᱚ ᱥᱚᱢᱯᱚᱨᱠᱮ ᱟᱵᱚᱣᱟᱜ ᱫᱷᱚᱨᱢᱚ ᱵᱟ ᱱᱤᱡᱚᱥᱥᱚ ᱟᱵᱚᱣᱟᱜ ᱥᱤᱠᱠᱷᱟᱜᱚᱛᱚ, ᱱᱚᱜᱼᱚᱭ ᱡᱮᱢᱚᱱ ᱟᱵᱚ ᱡᱮᱢᱚᱱ ᱚᱞᱪᱤᱠᱤ ᱞᱤᱯᱤ ᱛᱟᱵᱚᱱ, ᱱᱚᱣᱟ ᱠᱚ ᱟᱵᱚ ᱡᱟᱛᱮ ᱵᱚᱱ, ᱢᱟᱱᱮ, ᱱᱚᱣᱟ ᱱᱤᱭᱮ ᱯᱟᱲᱦᱟᱣ ᱫᱟᱲᱮᱭᱟᱜ ᱢᱟᱵᱚᱱ, ᱚᱱᱟ ᱠᱚ ᱡᱮᱢᱚᱱ ᱟᱵᱚ ᱵᱚᱱ ᱟᱱᱫᱳᱞᱚᱱ ᱫᱟ, ᱠᱚᱨᱟᱣ ᱫᱟᱵᱚᱱ, ᱱᱚᱣᱟ ᱠᱚ ᱡᱷᱚᱛᱚ ᱜᱮ ᱟᱵᱚᱣᱟᱜ ᱱᱚᱣᱟ ᱫᱚ ᱢᱳᱣᱞᱤᱠ ᱚᱫᱷᱤᱠᱟᱨ ᱠᱟᱱ ᱛᱟᱵᱚᱱᱟ᱾ ᱱᱚᱰᱮ ᱢᱮᱱᱫᱟᱭ ᱡᱮ ᱡᱚᱱᱢᱚ ᱯᱚᱨ ᱜᱮ ᱡᱟᱦᱟᱸ ᱥᱚᱝᱵᱤᱫᱷᱟᱱ ᱨᱮ ᱡᱟᱦᱟᱸ ᱟᱭᱤᱱ ᱠᱚ ᱢᱮᱱᱟᱜ ᱛᱟᱵᱚᱱᱟ, ᱚᱱᱟ ᱯᱨᱚᱛᱛᱮᱠᱴᱤ ᱦᱚᱲ ᱜᱮ ᱱᱚᱣᱟ ᱥᱚᱝᱵᱤᱫᱷᱟᱱ ᱨᱮ ᱡᱟᱦᱟᱸ ᱚᱫᱷᱤᱠᱟᱨ ᱠᱚ ᱢᱮᱱᱟᱜᱼᱟ, ᱚᱱᱟ ᱠᱚ ᱧᱟᱢᱟ᱾ ᱚᱱᱟ ᱜᱮᱠᱚ ᱢᱮᱛᱟᱜ ᱠᱟᱱᱟ ᱢᱳᱣᱞᱤᱠ ᱚᱫᱷᱤᱠᱟᱨ᱾ ᱡᱮᱢᱚᱱ ᱱᱚᱰᱮ ᱢᱮᱱᱫᱟᱭ ᱵᱮᱠᱛᱤᱛᱛᱚ ᱵᱤᱠᱟᱥ ᱨᱮᱱᱟᱜ ᱚᱯᱚᱨᱤᱦᱟᱨᱡᱚ ᱡᱟᱦᱟᱸ ᱠᱚ ᱢᱮᱱᱟᱜᱼᱟ, ᱚᱱᱟ ᱠᱚ ᱡᱷᱚᱛᱚ ᱜᱮ ᱦᱩᱭᱩᱜ ᱠᱟᱱᱟ ᱢᱳᱣᱞᱤᱠ ᱚᱫᱷᱤᱠᱟᱨ᱾ ᱚᱨᱛᱷᱟᱛ ᱟᱵᱚ ᱱᱚᱣᱟ ᱱᱚᱰᱮ ᱡᱮ ᱟᱵᱚ ᱡᱚᱱᱢᱚ ᱟᱠᱟᱱᱟ ᱵᱚᱱ, ᱱᱚᱰᱮ ᱟᱵᱚ ᱡᱟᱛᱮ ᱵᱷᱟᱜᱮ ᱵᱷᱟᱵᱮ ᱵᱚᱱ ᱵᱟᱧᱪᱟᱣ ᱛᱟᱦᱮᱸ ᱫᱟᱲᱮᱭᱟᱜ ᱢᱟ, ᱵᱟ ᱢᱤᱫᱴᱮᱱ ᱡᱮ ᱠᱳᱱᱳ ᱡᱟᱭᱜᱟ ᱟᱵᱚ ᱵᱚᱱ ᱪᱟᱞᱟᱜᱼᱟ, ᱚᱸᱰᱮ ᱡᱮᱱᱚ ᱠᱳᱱᱳ ᱨᱚᱠᱚᱢ ᱚᱥᱩᱵᱤᱫᱷᱟ ᱟᱞᱚ ᱦᱩᱭᱩᱜ ᱛᱟᱵᱚ ᱢᱟ, ᱵᱟ ᱟᱵᱚ ᱡᱮ ᱠᱳᱱᱳ ᱡᱟᱭᱜᱟ ᱨᱮᱜᱮ ᱟᱵᱚᱣᱟᱜ ᱱᱤᱡᱚᱥᱥᱚ ᱢᱚᱛᱟᱢᱚᱛ ᱵᱟ ᱟᱵᱚ ᱱᱤᱡᱮᱨᱟᱜ ᱵᱚᱠᱛᱚᱵᱵᱚ ᱠᱚ ᱟᱵᱚ ᱵᱚᱱ ᱯᱨᱚᱠᱟᱥ ᱫᱟᱲᱮᱭᱟᱜ ᱢᱟ, ᱥᱤᱠᱠᱷᱟ ᱠᱷᱮᱛᱨᱮ ᱦᱳᱠ, ᱟᱵᱚᱣᱟᱜ ᱡᱮ ᱠᱳᱱᱳ ᱡᱟᱭᱜᱟ ᱨᱮᱜᱮ, ᱚᱱᱟ ᱠᱚ ᱡᱟᱦᱟᱸ ᱠᱚ ᱱᱚᱣᱟ ᱡᱟᱦᱟᱸ ᱠᱚ ᱚᱫᱷᱤᱠᱟᱨ ᱠᱚ ᱢᱮᱱᱟᱜ ᱛᱟᱵᱚᱱᱟ, ᱚᱱᱟ ᱜᱮ ᱦᱩᱭᱩᱜ ᱠᱟᱱ ᱛᱟᱵᱚᱱᱟ ᱟᱵᱚᱣᱟᱜ ᱢᱳᱣᱞᱤᱠ ᱚᱫᱷᱤᱠᱟᱨ᱾ ᱛᱟ ᱵᱚᱞᱮ ᱚᱱᱟ ᱢᱳᱣᱞᱤᱠ ᱚᱫᱷᱤᱠᱟᱨ ᱫᱚ ᱟᱵᱚ ᱟᱵᱟᱨ, ᱢᱟᱱᱮ, ᱠᱳᱱᱳ ᱠᱷᱟᱨᱟᱯ ᱩᱫᱽᱫᱮᱥᱥᱚ ᱛᱮᱫᱚ ᱟᱞᱚᱵᱚᱱ ᱵᱮᱵᱚᱦᱟᱨ ᱢᱟ, ᱵᱷᱟᱜᱮ ᱩᱫᱽᱫᱮᱥᱥᱚ ᱛᱮᱵᱚᱱ ᱵᱮᱵᱚᱦᱟᱨ ᱢᱟ, ᱚᱱᱟ ᱠᱚᱜᱮ ᱢᱮᱱ ᱦᱩᱭᱩᱜ ᱠᱟᱱᱟ ᱱᱚᱰᱮ ᱫᱚ᱾ ᱡᱮᱢᱚᱱ ᱱᱚᱰᱮ ᱢᱮᱱ ᱦᱚᱪᱚᱭᱮᱫᱟᱭ, 1945 ᱥᱟᱞᱨᱮ ᱡᱟᱦᱟᱸ ᱥᱟᱯᱨᱩ ᱠᱚᱢᱤᱴᱤ ᱨᱮᱱᱟᱜ ᱨᱤᱯᱳᱨᱴ, ᱚᱸᱰᱮ ᱠᱷᱚᱱ ᱜᱮ ᱱᱚᱣᱟ ᱵᱷᱟᱨᱚᱛᱤᱭᱚ ᱥᱚᱝᱵᱤᱫᱷᱟᱱ ᱨᱮᱱᱟᱜ ᱢᱳᱣᱞᱤᱠ ᱚᱫᱷᱤᱠᱟᱨ ᱠᱚᱫᱚ ᱡᱩᱠᱛᱚ ᱟᱠᱟᱱᱟ᱾ ᱟᱨ ᱱᱚᱣᱟ ᱢᱳᱣᱞᱤᱠ ᱚᱫᱷᱤᱠᱟᱨ ᱫᱚ ᱵᱷᱟᱨᱚᱛᱤᱭᱚ ᱥᱚᱝᱵᱤᱫᱷᱟᱱ ᱨᱮᱱᱟᱜ ᱛᱤᱱᱟᱹᱜ ᱚᱫᱽᱫᱷᱟᱭ ᱨᱮ ᱢᱮᱱᱟᱜ ᱛᱟᱵᱚᱱᱟ? ᱡᱮ ᱛᱨᱤᱛᱤᱭᱚ ᱚᱫᱽᱫᱷᱟᱭ ᱨᱮ ᱢᱮᱱᱟᱜ ᱛᱟᱵᱚᱱᱟ᱾ ᱟᱨ 12 ᱠᱷᱚᱱ 35 ᱱᱚᱢᱵᱚᱨ ᱫᱷᱟᱨᱟ ᱨᱮ ᱱᱚᱣᱟ ᱢᱳᱣᱞᱤᱠ ᱚᱫᱷᱤᱠᱟᱨ ᱠᱚ ᱢᱮᱱᱟᱜ ᱛᱟᱵᱚᱱᱟ᱾ ᱟᱜᱮ ᱨᱮᱱᱟᱜ ᱠᱞᱟᱥ ᱨᱮ ᱟᱵᱚ ᱵᱚᱱ ᱧᱮᱞ ᱠᱟᱫᱟ ᱡᱮ ᱥᱚᱝᱵᱤᱫᱷᱟᱱ ᱨᱮᱱᱟᱜ ᱡᱟᱦᱟᱸ ᱯᱨᱚᱛᱷᱚᱢ ᱚᱫᱽᱫᱷᱟᱭ ᱛᱟᱦᱮᱸ ᱠᱟᱱ ᱛᱟᱵᱚᱱᱟ, ᱚᱸᱰᱮ ᱫᱚ ᱫᱷᱟᱨᱟ ᱫᱚ ᱛᱟᱦᱮᱸ ᱠᱟᱱᱟ 1 ᱠᱷᱚᱱ 4, ᱟᱨ ᱚᱸᱰᱮ ᱫᱚ ᱟᱞᱳᱪᱚᱱᱟ ᱞᱮᱫᱟ ᱵᱚᱱ ᱨᱟᱥᱴᱨᱚ ᱟᱨ ᱚᱱᱟ ᱨᱮᱱᱟᱜ ᱵᱤᱵᱷᱤᱱᱱᱚ ᱚᱧᱪᱚᱞ ᱠᱚ, ᱨᱟᱡᱽᱡᱚ ᱠᱚ ᱥᱚᱢᱯᱚᱨᱠᱮ, ᱢᱟᱱᱮ ᱚᱱᱟ ᱨᱮᱱᱟᱜ ᱯᱨᱚᱥᱟᱥᱚᱱᱤᱠ ᱵᱮᱵᱚᱥᱛᱷᱟ ᱵᱟ ᱩᱱᱤᱭᱟᱜ ᱯᱚᱨᱤᱥᱤᱢᱟ ᱠᱚ ᱛᱤᱱᱟᱹᱜᱴᱟ ᱵᱟ ᱛᱤᱱᱟᱹᱜᱴᱟ ᱟᱠᱚᱣᱟᱜ ᱮᱨᱤᱭᱟ, ᱚᱱᱟ ᱠᱚ ᱥᱚᱢᱯᱚᱨᱠᱮ ᱵᱟᱰᱟᱭ ᱞᱮᱫᱟ ᱵᱚᱱ ᱥᱚᱝᱵᱤᱫᱷᱟᱱ ᱨᱮᱱᱟᱜ ᱯᱨᱚᱛᱷᱚᱢ ᱚᱫᱽᱫᱷᱟᱭ ᱨᱮ 1 ᱠᱷᱚᱱ 4 ᱱᱚᱢᱵᱚᱨ ᱫᱷᱟᱨᱟ᱾ ᱟᱨ ᱫᱤᱛᱤᱭᱚ ᱚᱫᱽᱫᱷᱟᱭ ᱨᱮᱫᱚ ᱛᱟᱦᱮᱸ ᱠᱟᱱ ᱛᱟᱵᱚᱱᱟ ᱱᱟᱜᱚᱨᱤᱠᱚᱛᱛᱚ, ᱡᱟᱦᱟᱸ ᱫᱚ 5 ᱠᱷᱚᱱ 11 ᱱᱚᱢᱵᱚᱨ ᱫᱷᱟᱨᱟ ᱨᱮ ᱛᱟᱦᱮᱸ ᱠᱟᱱ ᱛᱟᱵᱚᱱᱟ᱾ ᱟᱨ ᱛᱮᱦᱮᱧ ᱫᱚ ᱟᱵᱚ ᱵᱟᱰᱟᱭᱟᱵᱚᱱ ᱥᱚᱝᱵᱤᱫᱷᱟᱱ ᱨᱮᱱᱟᱜ ᱛᱨᱤᱛᱤᱭᱚ ᱚᱫᱽᱫᱷᱟᱭ, ᱡᱟᱦᱟᱸ ᱫᱚ 12 ᱠᱷᱚᱱ 35 ᱱᱚᱢᱵᱚᱨ ᱫᱷᱟᱨᱟ, ᱟᱨ ᱱᱚᱰᱮ ᱫᱚ ᱢᱳᱣᱞᱤᱠ ᱚᱫᱷᱤᱠᱟᱨ ᱢᱮᱱᱟᱜ ᱛᱟᱵᱚᱱᱟ ᱱᱚᱣᱟ ᱫᱷᱟᱨᱟ ᱨᱮᱫᱚ᱾ ᱟᱨ ᱱᱚᱣᱟ ᱢᱳᱣᱞᱤᱠ ᱚᱫᱷᱤᱠᱟᱨ ᱫᱚ ᱚᱠᱟ ᱠᱷᱚᱱ ᱦᱟᱛᱟᱣ ᱦᱩᱭ ᱠᱟᱱᱟ? ᱱᱚᱣᱟ ᱫᱷᱟᱨᱚᱱᱟ ᱫᱚ ᱢᱟᱨᱠᱤᱱ ᱡᱩᱠᱛᱚᱨᱟᱥᱴᱨᱚ ᱠᱷᱚᱱ᱾ ᱛᱟᱦᱚᱞᱮ ᱱᱚᱰᱮ ᱡᱮᱢᱚᱱ ᱠᱚᱥᱪᱮᱱ ᱦᱩᱭ ᱫᱟᱲᱮ ᱛᱟᱵᱚᱱᱟ ᱡᱮ ᱥᱚᱝᱵᱤᱫᱷᱟᱱ ᱨᱮᱱᱟᱜ ᱛᱨᱤᱛᱤᱭᱚ ᱚᱫᱽᱫᱷᱟᱭ ᱨᱮᱫᱚ ᱚᱠᱟ ᱵᱤᱥᱚᱭ ᱥᱚᱢᱯᱚᱨᱠᱮ ᱟᱞᱳᱪᱚᱱᱟ ᱦᱩᱭ ᱠᱟᱱᱟ? ᱛᱟᱦᱚᱞᱮ ᱱᱚᱣᱟ ᱢᱳᱣᱞᱤᱠ ᱚᱫᱷᱤᱠᱟᱨ ᱵᱤᱥᱚᱭ ᱥᱚᱢᱯᱚᱨᱠᱮ ᱟᱞᱳᱪᱚᱱᱟ ᱦᱩᱭ ᱠᱟᱱᱟ᱾ ᱟᱨ ᱛᱤᱱᱟᱹᱜ ᱱᱚᱢᱵᱚᱨ ᱫᱷᱟᱨᱟ ᱨᱮ ᱢᱮᱱᱟᱜ ᱛᱟᱵᱚᱱᱟ? ᱡᱮ 12 ᱠᱷᱚᱱ 35 ᱱᱚᱢᱵᱚᱨ ᱫᱷᱟᱨᱟ ᱨᱮ ᱢᱮᱱᱟᱜ ᱠᱟᱫᱟ᱾ ᱟᱨ ᱱᱚᱣᱟ ᱢᱳᱣᱞᱤᱠ ᱚᱫᱷᱤᱠᱟᱨ ᱨᱮᱱᱟᱜ ᱫᱷᱟᱨᱚᱱᱟ ᱫᱚ ᱚᱠᱟ ᱠᱷᱚᱱ ᱵᱚᱱ ᱧᱟᱢ ᱠᱟᱫᱟ? ᱢᱟᱨᱠᱤᱱ ᱡᱩᱠᱛᱚᱨᱟᱥᱴᱨᱚ ᱴᱷᱮᱱ ᱠᱷᱚᱱ᱾ ᱛᱟᱨᱯᱚᱨᱮ ᱢᱮᱱᱟᱜ ᱛᱟᱵᱚᱱᱟ, ᱯᱨᱚᱛᱷᱚᱢ ᱡᱟᱦᱟᱸ ᱥᱚᱝᱵᱤᱫᱷᱟᱱ ᱟᱵᱚᱣᱟᱜ ᱨᱚᱪᱚᱱᱟ ᱞᱮᱱ ᱛᱟᱵᱚᱱᱟ, ᱩᱱ ᱥᱚᱢᱚᱭ ᱫᱚ ᱟᱵᱚᱣᱟᱜ ᱢᱩᱞ ᱥᱚᱝᱵᱤᱫᱷᱟᱱ ᱨᱮ ᱥᱟᱛᱴᱤ ᱢᱳᱣᱞᱤᱠ ᱚᱫᱷᱤᱠᱟᱨ ᱛᱟᱦᱮᱸ ᱠᱟᱱ ᱛᱟᱵᱚᱱᱟ, ᱠᱤᱱᱛᱩ ᱱᱮᱛᱟᱨ ᱫᱚ ᱪᱷᱚᱴᱤ ᱢᱳᱣᱞᱤᱠ ᱚᱫᱷᱤᱠᱟᱨ ᱢᱮᱱᱟᱜ ᱛᱟᱵᱚᱱᱟ᱾ 44ᱛᱚᱢᱚ ᱥᱚᱝᱵᱤᱫᱷᱟᱱ ᱥᱚᱝᱥᱳᱫᱷᱚᱱᱤ ᱢᱟᱫᱽᱫᱷᱚᱢ ᱛᱮ 1978 ᱥᱟᱞ ᱨᱮ ᱱᱚᱣᱟ ᱡᱟᱦᱟᱸ ᱥᱚᱢᱯᱚᱛᱛᱤ ᱨᱮᱱᱟᱜ ᱚᱫᱷᱤᱠᱟᱨ, ᱱᱚᱣᱟ ᱫᱚ ᱟᱫᱚ ᱢᱳᱣᱞᱤᱠ ᱚᱫᱷᱤᱠᱟᱨ ᱠᱷᱚᱱ ᱠᱚ ᱵᱟᱫ ᱠᱟᱫᱟ᱾ ᱚᱱᱟ ᱫᱚ ᱱᱮᱛᱟᱨ ᱫᱚ ᱢᱤᱫᱴᱮᱱ ᱟᱭᱤᱱᱤ ᱚᱫᱷᱤᱠᱟᱨ ᱦᱤᱥᱟᱹᱵ ᱛᱮ ᱢᱮᱱᱟᱜᱼᱟ᱾ ᱚᱱᱟ ᱫᱚ ᱦᱟᱸᱜ ᱯᱚᱨᱮ ᱵᱚᱱ ᱧᱮᱞᱟ, ᱡᱟᱦᱟᱸ 300A ᱱᱚᱢᱵᱚᱨ ᱫᱷᱟᱨᱟ, ᱚᱱᱟᱨᱮ᱾ ᱛᱟᱦᱚᱞᱮ ᱱᱤᱛᱚᱜ ᱫᱚ ᱟᱵᱚᱣᱟᱜ ᱪᱷᱚᱴᱤ ᱢᱳᱣᱞᱤᱠ ᱚᱫᱷᱤᱠᱟᱨ ᱢᱮᱱᱟᱜ ᱛᱟᱵᱚᱱᱟ᱾ ᱟᱨ ᱱᱚᱣᱟ ᱥᱚᱝᱵᱤᱫᱷᱟᱱ ᱨᱮᱱᱟᱜ ᱛᱨᱤᱛᱤᱭᱚ ᱚᱫᱽᱫᱷᱟᱭ ᱫᱚ ᱵᱷᱟᱨᱚᱛ ᱨᱮᱱᱟᱜ ᱢᱮᱜᱽᱱᱟ ᱠᱟᱴᱟ ᱠᱚ ᱢᱮᱛᱟᱜ ᱠᱟᱱᱟ᱾ ᱱᱚᱣᱟ ᱦᱚᱸ ᱡᱮᱢᱚᱱ ᱤᱢᱯᱚᱨᱴᱮᱱᱴ ᱜᱮ ᱛᱟᱵᱚᱱᱟ᱾ ᱛᱟᱦᱚᱞᱮ ᱢᱮᱜᱽᱱᱟ ᱠᱟᱴᱟ ᱫᱚ ᱚᱠᱟ ᱚᱫᱽᱫᱷᱟᱭ ᱨᱮ ᱟᱞᱳᱪᱚᱱᱟᱜᱼᱟ? ᱥᱚᱝᱵᱤᱫᱷᱟᱱ ᱨᱮᱱᱟᱜ ᱛᱟᱦᱚᱞᱮ ᱛᱨᱤᱛᱤᱭᱚ ᱚᱫᱽᱫᱷᱟᱭ ᱨᱮ, ᱡᱟᱦᱟᱸ ᱫᱚ ᱟᱵᱚᱣᱟᱜ ᱢᱳᱣᱞᱤᱠ ᱚᱫᱷᱤᱠᱟᱨ ᱠᱚ ᱢᱮᱱᱟᱜ ᱛᱟᱵᱚᱱᱟ ᱱᱚᱰᱮ᱾ ᱱᱤᱛᱚᱜ ᱫᱚ ᱟᱵᱚ ᱢᱳᱣᱞᱤᱠ ᱚᱫᱷᱤᱠᱟᱨ ᱨᱮᱱᱟᱜ ᱵᱳᱭᱥᱤᱥᱴᱚ ᱠᱚ ᱧᱮᱞᱟᱵᱚᱱ᱾ ᱢᱳᱣᱞᱤᱠ ᱚᱫᱷᱤᱠᱟᱨ ᱠᱚᱫᱚ ᱢᱮᱱᱫᱟᱭ ᱡᱮ ᱚᱱᱟ ᱫᱚ ᱚᱵᱟᱫ ᱵᱟᱝ ᱠᱟᱱᱟ, ᱚᱨᱛᱷᱟᱛ ᱡᱮᱠᱳᱱᱳ ᱨᱟᱥᱴᱨᱚ ᱢᱮᱱᱫᱟᱭ ᱡᱮ ᱟᱡ ᱢᱚᱱᱮ ᱞᱮᱠᱷᱟᱱ ᱜᱮ ᱢᱳᱣᱞᱤᱠ ᱚᱫᱷᱤᱠᱟᱨ ᱠᱚ ᱪᱮᱛᱟᱱ ᱨᱮ ᱱᱤᱥᱮᱫᱷᱟᱜᱽᱜᱟ, ᱚᱨᱛᱷᱟᱛ ᱡᱮ ᱢᱳᱣᱞᱤᱠ ᱚᱫᱷᱤᱠᱟᱨ ᱵᱟᱢ ᱧᱟᱢᱟ ᱥᱮ ᱱᱚᱣᱟ ᱫᱚ ᱟᱢ ᱡᱚᱱᱱᱮ ᱵᱟᱝ ᱠᱟᱱᱟ, ᱚᱱᱟ ᱫᱚ ᱞᱟᱹᱭᱫᱟᱭ ᱵᱟᱝ ᱠᱚᱨᱟᱣ ᱜᱟᱱᱚᱜᱼᱟ᱾ ᱠᱤᱱᱛᱩ ᱚᱱᱟ ᱠᱷᱮᱛᱨᱮ ᱢᱮᱱᱫᱟᱭ ᱠᱤᱪᱷᱩ ᱟᱵᱟᱨ ᱟᱭᱤᱱ ᱥᱚᱢᱢᱚᱛᱚ ᱵᱤᱥᱚᱭ ᱢᱮᱱᱟᱜᱼᱟ, ᱚᱱᱟ ᱫᱚ ᱟᱫᱟᱞᱚᱛ ᱴᱷᱮᱱ ᱠᱷᱚᱱ ᱦᱟᱛᱟᱣ ᱠᱟᱛᱮ ᱚᱱᱟ ᱫᱚ ᱠᱚᱨᱟᱣ ᱜᱟᱱᱚᱜᱼᱟ᱾ ᱡᱟᱦᱟᱸᱭ ᱦᱚᱭᱛᱳ ᱱᱚᱣᱟ ᱢᱳᱣᱞᱤᱠ ᱚᱫᱷᱤᱠᱟᱨ ᱵᱟᱭ ᱢᱟᱱᱟᱣ ᱮᱫᱟ, ᱩᱱᱤ ᱠᱷᱮᱛᱨᱮ ᱫᱚ ᱱᱚᱝᱠᱟ ᱠᱚ ᱠᱚᱨᱟᱣ ᱫᱟᱲᱮᱭᱟᱜᱼᱟ ᱠᱚ᱾ ᱱᱚᱰᱮ ᱢᱮᱱᱫᱟᱭ ᱢᱳᱣᱞᱤᱠ ᱚᱫᱷᱤᱠᱟᱨ ᱠᱚᱫᱚ ᱟᱫᱟᱞᱚᱛ ᱫᱟᱨᱟ ᱵᱚᱞᱚᱵᱚᱛ ᱡᱳᱜᱽᱜᱚ᱾ ᱡᱮᱠᱳᱱᱳ ᱠᱟᱨᱚᱱ ᱛᱮᱜᱮ ᱡᱮᱠᱳᱱᱳ ᱵᱮᱠᱛᱤ ᱴᱷᱮᱱ ᱠᱷᱚᱱ ᱢᱳᱣᱞᱤᱠ ᱚᱫᱷᱤᱠᱟᱨ ᱢᱮᱱᱫᱟᱭ ᱞᱚᱝᱜᱷᱤᱛᱚ ᱫᱟᱲᱮᱭᱟᱜᱼᱟ ᱠᱚ᱾ ᱩᱱᱤ ᱵᱮᱠᱛᱤ, ᱚᱨᱛᱷᱟᱛ ᱩᱱᱤ ᱴᱷᱮᱱ ᱠᱷᱚᱱ ᱡᱩᱫᱤ ᱢᱳᱣᱞᱤᱠ ᱚᱫᱷᱤᱠᱟᱨ ᱨᱮᱡ ᱦᱟᱛᱟᱣ ᱟᱠᱚ, ᱟᱡ ᱟᱫᱟᱞᱚᱛ ᱨᱮ ᱪᱟᱞᱟᱣ ᱠᱟᱛᱮ ᱞᱟᱹᱭ ᱫᱟᱲᱮᱭᱟᱜᱼᱟᱭ ᱡᱮ ᱤᱧᱟᱹᱜ ᱢᱟᱱᱮ ᱢᱳᱣᱞᱤᱠ ᱚᱫᱷᱤᱠᱟᱨ, ᱤᱧᱟᱹᱜ ᱱᱚᱣᱟ ᱛᱚ ᱯᱨᱟᱯᱯᱚ ᱛᱤᱧ, ᱤᱧ ᱪᱮᱫᱟᱜ ᱵᱟᱹᱧ ᱧᱟᱢ ᱮᱫᱟ, ᱟᱡ ᱡᱟᱱᱟᱣ ᱫᱟᱲᱮᱭᱟᱜᱼᱟᱭ᱾ ᱛᱟᱨᱯᱚᱨᱮ ᱠᱤᱪᱷᱩ ᱢᱳᱣᱞᱤᱠ ᱚᱫᱷᱤᱠᱟᱨ ᱠᱚ ᱢᱮᱱᱟᱜᱼᱟ, ᱡᱟᱦᱟᱸ ᱫᱚ ᱟᱵᱚ ᱫᱤᱥᱚᱢ ᱨᱮ ᱱᱟᱜᱚᱨᱤᱠ ᱜᱮ ᱥᱩᱫᱷᱩᱢᱟᱛᱨᱚ ᱠᱚ ᱵᱷᱳᱜᱟ, ᱚᱱᱟ ᱫᱚ ᱠᱳᱱᱳ ᱵᱤᱫᱮᱥᱤ ᱱᱟᱜᱚᱨᱤᱠ ᱡᱟᱦᱟᱸᱭ ᱠᱚᱠᱚ ᱛᱟᱦᱮᱱᱟ, ᱩᱱᱠᱩ ᱫᱚ ᱵᱟᱝ ᱠᱚ ᱵᱷᱳᱜᱽ ᱫᱟᱲᱮᱭᱟᱜᱼᱟ᱾ ᱟᱵᱟᱨ ᱠᱤᱪᱷᱩ ᱫᱚ ᱡᱟᱦᱟᱸ ᱢᱳᱣᱞᱤᱠ ᱚᱫᱷᱤᱠᱟᱨ ᱠᱚ ᱢᱮᱱᱟᱜᱼᱟ, ᱚᱱᱟ ᱫᱚ ᱱᱟᱜᱚᱨᱤᱠ ᱵᱤᱫᱮᱥᱤ ᱵᱟᱱᱟ ᱦᱚᱲ ᱜᱮ ᱵᱷᱳᱜᱽ ᱫᱟᱲᱮᱭᱟᱜᱼᱟ ᱠᱤᱱ, ᱚᱨᱛᱷᱟᱛ ᱵᱟᱱᱟ ᱦᱚᱲ ᱜᱮ ᱚᱱᱟ ᱨᱮᱱᱟᱜ ᱥᱩᱵᱤᱫᱷᱟ ᱧᱟᱢᱟ ᱠᱤᱱ᱾ ᱡᱟᱛᱤᱭᱚ ᱡᱚᱨᱩᱨᱤ ᱚᱵᱚᱥᱛᱷᱟ ᱪᱚᱞᱟᱠᱟᱞᱤᱱ, ᱡᱟᱛᱤᱭᱚ ᱡᱚᱨᱩᱨᱤ ᱚᱵᱚᱥᱛᱷᱟ ᱟᱵᱚ ᱟᱜᱮᱨ ᱠᱞᱟᱥ ᱨᱮ, ᱟᱜᱮ ᱛᱮ ᱟᱵᱚ ᱵᱟᱰᱟᱭ ᱠᱟᱫᱟ ᱵᱚᱱ ᱡᱮ ᱡᱟᱛᱤᱭᱚ ᱡᱚᱨᱩᱨᱤ ᱚᱵᱚᱥᱛᱷᱟ ᱫᱚ ᱢᱮᱱᱟᱜ ᱛᱟᱵᱚᱱᱟ 352 ᱱᱚᱢᱵᱚᱨ ᱟᱨᱴᱤᱠᱮᱞ ᱨᱮ, ᱡᱟᱦᱟᱸ ᱚᱸᱰᱮ 352 ᱱᱚᱢᱵᱚᱨ ᱨᱮ ᱡᱟᱛᱤᱭᱚ ᱡᱚᱨᱩᱨᱤ ᱚᱵᱚᱥᱛᱷᱟ ᱢᱮᱱᱟᱜ ᱛᱟᱵᱚᱱᱟ, ᱡᱟᱦᱟᱸ ᱚᱸᱰᱮ ᱢᱮᱱᱫᱟᱭ ᱡᱮ ᱢᱳᱣᱞᱤᱠ ᱚᱫᱷᱤᱠᱟᱨ ᱨᱮᱱᱟᱜ 20 ᱟᱨ 21 ᱱᱚᱢᱵᱚᱨ ᱫᱷᱟᱨᱟ ᱵᱟᱫ ᱠᱟᱛᱮ ᱥᱚᱢᱚᱥᱛᱚ ᱚᱫᱷᱤᱠᱟᱨ ᱜᱮ ᱱᱤᱥᱤᱫᱽᱫᱷᱚ ᱜᱟᱱᱚᱜᱼᱟ᱾ ᱠᱤᱱᱛᱩ ᱢᱮᱱᱫᱟᱭ ᱡᱟᱛᱤᱭᱚ ᱡᱚᱨᱩᱨᱤ ᱚᱵᱚᱥᱛᱷᱟ ᱪᱟᱞᱟᱣ ᱞᱮᱱ ᱨᱮᱦᱚᱸ ᱡᱟᱦᱟᱸ 20 ᱟᱨ 21 ᱱᱚᱢᱵᱚᱨ ᱫᱷᱟᱨᱟ ᱢᱮᱱᱟᱜᱼᱟ, ᱚᱱᱟ ᱫᱚ ᱠᱤᱱᱛᱩ ᱵᱟᱝ ᱵᱚᱱᱫᱷᱚ ᱜᱟᱱᱚᱜᱼᱟ᱾ ᱚᱱᱟ ᱵᱟᱫᱮ ᱡᱟᱦᱟᱸ ᱢᱳᱣᱞᱤᱠ ᱚᱫᱷᱤᱠᱟᱨ ᱠᱚ ᱢᱮᱱᱟᱜ ᱛᱟᱵᱚᱱᱟ 12 ᱠᱷᱚᱱ ᱡᱟᱦᱟᱸ 35 ᱚᱵᱫᱤ, ᱚᱱᱟ ᱵᱟᱹᱠᱤ ᱠᱚ, ᱢᱟᱱᱮ 20 ᱟᱨ 21 ᱵᱟᱫᱮ ᱚᱱᱟ ᱵᱟᱹᱠᱤ ᱠᱚᱫᱚ, ᱚᱱᱟ ᱚᱫᱷᱤᱠᱟᱨ ᱠᱚᱫᱚ ᱱᱤᱥᱤᱫᱽᱫᱷᱚ ᱜᱟᱱᱚᱜᱼᱟ ᱡᱚᱠᱷᱚᱱ ᱡᱟᱛᱤᱭᱚ ᱡᱚᱨᱩᱨᱤ ᱚᱵᱚᱥᱛᱷᱟ ᱪᱟᱞᱟᱜ ᱛᱟᱵᱚᱱᱟ᱾ ᱛᱟᱨᱯᱚᱨᱮ ᱥᱚᱝᱵᱤᱫᱷᱟᱱ ᱨᱮᱱᱟᱜ 19 ᱱᱚᱢᱵᱚᱨ ᱫᱷᱟᱨᱟ ᱨᱮ ᱱᱚᱣᱟ ᱪᱷᱚᱴᱤ ᱡᱮ ᱟᱵᱚᱣᱟᱜ ᱥᱟᱫᱷᱤᱱᱚᱛᱟ ᱨᱮᱱᱟᱜ ᱚᱫᱷᱤᱠᱟᱨ ᱢᱮᱱᱟᱜ ᱛᱟᱵᱚᱱᱟ, ᱱᱚᱣᱟ ᱫᱚ ᱢᱮᱱᱫᱟᱭ ᱨᱟᱥᱴᱨᱚ ᱚᱵᱷᱚᱱᱛᱚᱨ ᱨᱮ ᱡᱟᱦᱟᱱᱟᱜ ᱦᱚᱭᱛᱳ ᱡᱩᱫᱽᱫᱷᱚ ᱪᱟᱞᱟᱜ ᱠᱟᱱᱟ ᱵᱟ ᱵᱤᱫᱽᱫᱨᱳᱦᱚ ᱪᱟᱞᱟᱜ ᱠᱟᱱᱟ, ᱩᱱ ᱥᱚᱢᱚᱭ ᱢᱮᱱᱫᱟᱭ ᱵᱟᱝ ᱱᱤᱥᱤᱫᱽᱫᱷᱚᱜᱼᱟ᱾ ᱥᱩᱫᱷᱩᱢᱟᱛᱨᱚ ᱡᱚᱠᱷᱚᱱ ᱡᱩᱫᱽᱫᱷᱚ ᱪᱟᱞᱟᱜᱼᱟ ᱩᱱ ᱥᱚᱢᱚᱭ ᱜᱮ ᱵᱟ ᱵᱟᱭᱨᱮ ᱨᱮᱱ ᱥᱚᱛᱨᱩ ᱡᱚᱠᱷᱚᱱ ᱟᱵᱚᱣᱟᱜ ᱫᱤᱥᱚᱢ ᱠᱚ ᱟᱠᱨᱚᱢᱚᱱᱟ, ᱩᱱ ᱥᱚᱢᱚᱭ ᱜᱮ ᱢᱮᱱᱫᱟᱭ ᱱᱤᱥᱤᱫᱽᱫᱷᱚ ᱛᱟᱦᱮᱱᱟ᱾ ᱠᱤᱱᱛᱩ ᱡᱮ ᱢᱟᱱᱮ ᱡᱩᱫᱽᱫᱷᱚ ᱦᱩᱭᱩᱜ ᱠᱟᱱᱟ ᱵᱚᱞᱮ ᱢᱟᱱᱮ ᱫᱤᱱᱮᱨ ᱯᱚᱨ ᱫᱤᱱ ᱵᱚᱱᱫᱚ ᱛᱟᱦᱮᱱᱟ ᱚᱱᱟ ᱟᱭᱤᱱ ᱠᱚ, ᱚᱱᱠᱟ ᱫᱚ ᱵᱟᱝ ᱦᱩᱭᱩᱜᱼᱟ᱾ ᱥᱩᱫᱷᱩᱢᱟᱛᱨᱚ ᱡᱟᱦᱟᱸ ᱥᱚᱢᱚᱭ ᱴᱩᱠᱩ ᱡᱩᱫᱽᱫᱷᱚ ᱪᱟᱞᱟᱜ ᱠᱟᱱᱟ ᱚᱱᱟ ᱥᱚᱢᱚᱭ ᱴᱩᱠᱩ ᱜᱮ ᱵᱚᱱᱫᱚ ᱛᱟᱦᱮᱱᱟ, ᱟᱨ ᱡᱟᱦᱟᱸ ᱥᱚᱢᱚᱭ ᱢᱟᱱᱮ ᱵᱟᱭᱨᱮ ᱨᱮᱱ ᱥᱚᱛᱨᱩ ᱟᱠᱨᱚᱢᱚᱱ ᱫᱟᱠᱚ ᱚᱱᱟ ᱥᱚᱢᱚᱭ᱾ ᱱᱤᱛᱚᱜ ᱫᱚ ᱟᱵᱚ ᱧᱮᱞᱟᱵᱚᱱ ᱟᱵᱚᱣᱟᱜ ᱥᱚᱝᱵᱤᱫᱷᱟᱱ ᱨᱮ ᱡᱟᱦᱟᱸ ᱪᱷᱚᱴᱤ ᱢᱳᱣᱞᱤᱠ ᱚᱫᱷᱤᱠᱟᱨ ᱠᱚ ᱢᱮᱱᱟᱜ ᱛᱟᱵᱚᱱᱟ, ᱚᱱᱟ ᱠᱚ ᱵᱟᱨᱮᱛᱮ᱾ ᱛᱟᱦᱚᱞᱮ ᱥᱟᱢᱢᱮᱨ ᱚᱫᱷᱤᱠᱟᱨ, ᱡᱟᱦᱟᱸ ᱫᱚ 14 ᱠᱷᱚᱱ 18 ᱱᱚᱢᱵᱚᱨ ᱫᱷᱟᱨᱟ ᱨᱮ ᱢᱮᱱᱟᱜ ᱛᱟᱵᱚᱱᱟ᱾ ᱥᱟᱫᱷᱤᱱᱚᱛᱟ ᱨᱮᱱᱟᱜ ᱚᱫᱷᱤᱠᱟᱨ, ᱱᱚᱣᱟ ᱫᱚ ᱢᱮᱱᱟᱜ ᱛᱟᱵᱚᱱᱟ 19 ᱠᱷᱚᱱ 22 ᱱᱚᱢᱵᱚᱨ ᱫᱷᱟᱨᱟ᱾ ᱥᱳᱥᱚᱱ ᱵᱤᱨᱩᱫᱽᱫᱷᱮ ᱚᱫᱷᱤᱠᱟᱨ, ᱱᱚᱣᱟ ᱫᱚ 23 ᱠᱷᱚᱱ 24 ᱱᱚᱢᱵᱚᱨ ᱫᱷᱟᱨᱟ ᱨᱮ ᱢᱮᱱᱟᱜᱼᱟ᱾ ᱫᱷᱚᱨᱢᱤᱭᱚ ᱥᱟᱫᱷᱤᱱᱚᱛᱟ ᱨᱮᱱᱟᱜ ᱚᱫᱷᱤᱠᱟᱨ, ᱱᱚᱣᱟ ᱫᱚ 25 ᱠᱷᱚᱱ 28 ᱱᱚᱢᱵᱚᱨ ᱫᱷᱟᱨᱟ᱾ ᱟᱨ ᱥᱟᱝᱥᱠᱨᱤᱛᱤᱠ ᱟᱨ ᱥᱤᱠᱠᱷᱟᱜᱚᱛᱚ ᱚᱫᱷᱤᱠᱟᱨ, ᱱᱚᱣᱟ ᱫᱚ ᱢᱮᱱᱟᱜ ᱛᱟᱵᱚᱱᱟ ᱫᱷᱟᱨᱟ 29 ᱠᱷᱚᱱ 30 ᱱᱚᱢᱵᱚᱨ ᱨᱮ᱾ ᱟᱨ ᱥᱟᱝᱵᱤᱫᱷᱟᱱᱤᱠ ᱯᱨᱚᱛᱤᱠᱟᱨ ᱨᱮᱱᱟᱜ ᱚᱫᱷᱤᱠᱟᱨ ᱫᱚ ᱢᱮᱱᱟᱜ ᱛᱟᱵᱚᱱᱟ ᱫᱷᱟᱨᱟ 32 ᱱᱟᱢᱵᱟᱨ ᱨᱮ᱾ ᱱᱤᱛᱚᱜ ᱫᱚ ᱱᱚᱣᱟ ᱫᱷᱟᱨᱟ ᱠᱚ ᱥᱚᱢᱯᱚᱨᱠᱮ ᱜᱮ ᱵᱟᱰᱟᱭᱟᱵᱚᱱ᱾ ᱪᱚᱞᱚ ᱛᱟᱦᱚᱞᱮ 12 ᱱᱚᱢᱵᱚᱨ ᱫᱷᱟᱨᱟ ᱨᱮ ᱪᱮᱫ ᱢᱮᱱᱟᱜ ᱛᱟᱵᱚᱱᱟ? ᱡᱮ ᱨᱟᱥᱴᱨᱚ ᱥᱚᱵᱫᱚ ᱨᱮᱱᱟᱜ, ᱨᱟᱥᱴᱨᱚ ᱨᱮᱱᱟᱜ ᱥᱚᱝᱜᱟ ᱱᱚᱰᱮ ᱮᱢ ᱦᱩᱭ ᱠᱟᱱᱟ 12 ᱱᱚᱢᱵᱚᱨ ᱫᱷᱟᱨᱟ ᱨᱮ, ᱡᱟᱦᱟᱸ ᱫᱚ ᱢᱮᱱᱫᱟᱭ ᱡᱮ ᱠᱮᱱᱫᱨᱤᱭᱚ ᱨᱟᱡᱽᱡᱚ ᱥᱚᱨᱠᱟᱨ ᱟᱭᱤᱱ ᱟᱨ ᱥᱟᱥᱚᱱ ᱵᱤᱵᱷᱟᱜᱽ, ᱚᱱᱟ ᱥᱚᱢᱚᱥᱛᱚ ᱥᱛᱷᱟᱱᱤᱭᱚ ᱡᱟᱦᱟᱸ ᱥᱟᱭᱤᱛᱛᱚ ᱥᱟᱥᱚᱱ ᱥᱚᱝᱥᱛᱷᱟ, ᱵᱤᱫᱷᱤᱵᱚᱫᱽᱫᱷᱚ ᱵᱟ ᱚᱵᱤᱫᱷᱤᱵᱚᱫᱽᱫᱷᱚ ᱟᱨᱚ ᱡᱟᱦᱟᱸ ᱮᱴᱟᱜ ᱥᱚᱝᱥᱛᱷᱟ ᱠᱚ ᱢᱮᱱᱟᱜ ᱛᱟᱵᱚᱱᱟ, ᱩᱱᱠᱩ ᱡᱷᱚᱛᱚ ᱜᱮ ᱱᱚᱣᱟ ᱵᱮᱥᱚᱨᱠᱟᱨᱤ ᱥᱚᱝᱥᱛᱷᱟ ᱠᱚ ᱡᱟᱦᱟᱸᱭ ᱠᱚᱜᱮ ᱢᱮᱱᱟᱜ ᱠᱚᱣᱟ, ᱱᱩᱠᱩ ᱡᱷᱚᱛᱚ ᱜᱮ ᱱᱚᱣᱟ 12 ᱱᱚᱢᱵᱚᱨ ᱫᱷᱟᱨᱟ ᱢᱚᱫᱽᱫᱷᱮ ᱚᱱᱛᱚᱨᱵᱷᱩᱠᱛᱚ ᱢᱮᱱᱟᱜ ᱠᱚᱣᱟ᱾ ᱛᱟᱨᱯᱚᱨ 13 ᱱᱚᱢᱵᱚᱨ ᱫᱷᱟᱨᱟ ᱫᱚ ᱦᱩᱭᱩᱜ ᱠᱟᱱ ᱛᱟᱵᱚᱱᱟ ᱢᱳᱣᱞᱤᱠ ᱚᱫᱷᱤᱠᱟᱨ ᱠᱷᱮᱛᱨᱮ ᱥᱚᱝᱵᱤᱫᱷᱟᱱ ᱨᱮᱱᱟᱜ ᱥᱨᱮᱥᱴᱷᱚᱛᱛᱚ ᱵᱚᱨᱱᱚᱱᱟᱭ᱾ ᱚᱨᱛᱷᱟᱛ ᱢᱳᱣᱞᱤᱠ ᱚᱫᱷᱤᱠᱟᱨ ᱥᱚᱸᱜᱮ ᱚᱥᱟᱢᱚᱧᱡᱚᱥᱥᱚᱯᱩᱨᱱᱚ ᱡᱟᱦᱟᱸ ᱟᱭᱤᱱ ᱠᱚ ᱢᱮᱱᱟᱜᱼᱟ, ᱚᱱᱟ ᱠᱚ ᱡᱩᱫᱤ ᱵᱟᱹᱛᱤᱞ ᱠᱟᱱᱟ ᱢᱮᱱᱛᱮ ᱜᱷᱳᱥᱚᱱᱟᱜᱼᱟ, ᱩᱱ ᱥᱚᱢᱚᱭ ᱢᱮᱱᱫᱟᱭ ᱡᱮ ᱱᱚᱣᱟ 13 ᱱᱚᱢᱵᱚᱨ ᱫᱷᱟᱨᱟ ᱟᱭᱤᱱ ᱚᱱᱩᱡᱟᱭᱤ ᱚᱱᱟ ᱠᱚ ᱵᱤᱪᱟᱨ ᱵᱤᱵᱷᱟᱜᱤᱭᱚ ᱯᱚᱨᱡᱟᱞᱳᱪᱚᱱᱟ ᱠᱟᱛᱮ ᱱᱚᱣᱟ ᱧᱮᱞ ᱜᱟᱱᱚᱜᱼᱟ ᱡᱮ ᱪᱮᱫ ᱡᱚᱱᱱᱮ ᱱᱚᱣᱟ ᱢᱳᱣᱞᱤᱠ ᱚᱫᱷᱤᱠᱟᱨ ᱫᱚ ᱵᱟᱛᱤᱞ ᱵᱚᱞᱮ ᱜᱷᱳᱥᱚᱱᱟᱭᱮᱱᱟ, ᱚᱱᱟ ᱱᱚᱰᱮ ᱢᱮᱱ ᱦᱚᱪᱚᱭᱮᱫᱟᱭ᱾ ᱛᱟᱨᱯᱚᱨᱮ ᱱᱤᱛᱚᱜ ᱫᱚ ᱥᱟᱢᱢᱮᱨ ᱚᱫᱷᱤᱠᱟᱨ, ᱡᱟᱦᱟᱸ ᱨᱟᱭᱤᱴ ᱴᱩ ᱤᱠᱩᱣᱟᱞᱤᱴᱤ, ᱡᱟᱦᱟᱸ 14 ᱠᱷᱚᱱ 18 ᱱᱚᱢᱵᱚᱨ ᱫᱷᱟᱨᱟ, ᱱᱚᱣᱟ ᱫᱷᱟᱨᱟ ᱠᱚ ᱥᱚᱢᱯᱚᱨᱠᱮ ᱱᱤᱛᱚᱜ ᱫᱚ ᱵᱟᱰᱟᱭᱟᱵᱚᱱ᱾ 14 ᱱᱚᱢᱵᱚᱨ ᱫᱷᱟᱨᱟ ᱨᱮᱫᱚ ᱢᱮᱱᱟᱜ ᱛᱟᱵᱚᱱᱟ, ᱟᱭᱤᱱ ᱨᱮᱱᱟᱜ ᱫᱨᱤᱥᱴᱤ ᱛᱮᱫᱚ ᱡᱷᱚᱛᱚ ᱦᱚᱲ ᱜᱮ ᱥᱚᱢᱟᱱ, ᱡᱮ ᱢᱤᱫ ᱦᱚᱲ ᱡᱚᱱᱱᱮ ᱫᱚ ᱢᱟᱱᱮ ᱢᱤᱫᱴᱮᱱ ᱟᱞᱟᱫᱟ ᱥᱟᱥᱛᱤ ᱵᱟ ᱟᱞᱟᱫᱟ ᱩᱱᱤ ᱫᱚ ᱥᱩᱵᱤᱫᱷᱟ ᱧᱟᱢᱟᱭ, ᱚᱱᱠᱟ ᱫᱚ ᱵᱟᱝ᱾ ᱢᱟᱱᱮ ᱱᱚᱣᱟ ᱫᱤᱥᱚᱢ ᱨᱮᱱ ᱱᱟᱜᱚᱨᱤᱠ ᱡᱷᱚᱛᱚ ᱦᱚᱲ ᱜᱮ ᱥᱚᱢᱟᱱ ᱵᱷᱟᱵᱮ ᱚᱱᱟ ᱟᱭᱤᱱ ᱠᱚ ᱵᱮᱵᱚᱦᱟᱨ ᱨᱮᱱᱟᱜ ᱵᱟ ᱟᱠᱚ ᱚᱱᱟ ᱥᱩᱵᱤᱫᱷᱟ ᱵᱷᱳᱜᱽ ᱨᱮᱱᱟᱜ ᱚᱫᱷᱤᱠᱟᱨ ᱠᱚ ᱧᱟᱢᱟ᱾ ᱪᱮᱫ ᱞᱮᱠᱟ ᱵᱷᱟᱵᱮ ᱢᱮᱱᱫᱟᱭ ᱱᱚᱣᱟ ᱥᱚᱢᱚᱛᱟ ᱟᱹᱜᱩᱭᱟᱠᱚ? ᱱᱚᱣᱟ ᱥᱚᱢᱚᱛᱟ ᱨᱮᱱᱟᱜ ᱫᱷᱟᱨᱚᱱᱟ ᱫᱚ ᱢᱮᱱᱫᱟᱭ ᱵᱨᱤᱴᱤᱥ ᱟᱭᱤᱱᱚᱜᱽᱜᱚ ᱰᱟᱭᱥᱤᱨ, ᱢᱟᱱᱮ ᱩᱱᱤᱭᱟᱜ ᱡᱟᱦᱟᱸ ᱟᱭᱤᱱ ᱚᱱᱩᱥᱟᱥᱚᱱ, ᱚᱸᱰᱮ ᱠᱷᱚᱱ ᱦᱟᱛᱟᱣ ᱦᱩᱭ ᱠᱟᱱᱟ᱾ ᱟᱭᱤᱱ ᱨᱮᱱᱟᱜ ᱡᱟᱦᱟᱸ ᱚᱱᱩᱥᱟᱥᱚᱱ ᱚᱱᱩᱡᱟᱭᱤ ᱡᱟᱦᱟᱸ ᱢᱚᱨᱡᱟᱫᱟ ᱵᱟ ᱚᱥᱛᱷᱟᱵᱚᱨ, ᱚᱱᱟ ᱪᱮᱛᱟᱱ ᱨᱮ ᱵᱷᱤᱛᱛᱤ ᱠᱟᱛᱮ ᱡᱷᱚᱛᱚ ᱦᱚᱲ ᱜᱮ ᱱᱚᱣᱟ ᱟᱭᱤᱱ ᱨᱮᱱᱟᱜ ᱫᱨᱤᱥᱴᱤ ᱛᱮᱫᱚ ᱥᱚᱢᱟᱱ᱾ ᱚᱠᱚᱭ ᱦᱚᱸ ᱪᱷᱳᱴᱳ ᱵᱚᱲᱚ ᱦᱤᱥᱟᱹᱵ ᱛᱮᱫᱚ ᱧᱮᱞ ᱵᱟᱝ ᱜᱟᱱᱚᱜᱼᱟ, ᱡᱷᱚᱛᱚ ᱦᱚᱲ ᱜᱮ ᱥᱚᱢᱟᱱ ᱵᱷᱟᱵᱮ ᱧᱮᱞ ᱠᱚ ᱦᱩᱭᱩᱜᱼᱟ᱾ ᱡᱟᱦᱟᱸᱭ ᱡᱩᱫᱤ ᱢᱟᱱᱮ ᱫᱳᱥ ᱠᱟᱫᱟᱭ, ᱛᱚ ᱩᱱᱤ ᱫᱚ ᱫᱳᱥᱤ, ᱡᱟᱦᱟᱸᱭ ᱵᱟᱭ ᱫᱳᱥ ᱠᱟᱫᱟ, ᱩᱱᱤ ᱫᱚ ᱢᱟᱱᱮ ᱥᱩᱫᱷᱩ ᱥᱩᱫᱷᱩ ᱥᱟᱥᱛᱤ ᱮᱢ ᱵᱟᱝ ᱜᱟᱱᱚᱜᱼᱟ᱾ ᱢᱤᱫᱴᱮᱱ ᱵᱤᱪᱟᱨ ᱠᱟᱛᱮ, ᱵᱷᱟᱜᱮ ᱴᱷᱤᱠ ᱯᱚᱨᱡᱟᱞᱳᱪᱚᱱᱟ ᱠᱟᱛᱮ, ᱧᱮᱞ ᱠᱟᱛᱮ ᱩᱱᱤ ᱥᱟᱥᱛᱤ ᱮᱢᱟᱭ ᱦᱩᱭᱩᱜᱼᱟ᱾ ᱛᱟᱨᱯᱚᱨᱮ ᱱᱚᱰᱮ ᱢᱮᱱᱫᱟ, ᱟᱭᱤᱱ ᱢᱟᱫᱽᱫᱷᱚᱢ ᱛᱮ ᱥᱚᱢᱟᱱ ᱵᱷᱟᱵᱛᱮ ᱡᱟᱛᱮ ᱥᱚᱝᱨᱚᱠᱠᱷᱤᱛᱚᱜ ᱢᱟ ᱱᱚᱣᱟ ᱚᱫᱷᱤᱠᱟᱨ ᱠᱚ, ᱱᱚᱣᱟ ᱫᱚ ᱢᱟᱨᱠᱤᱱ ᱡᱩᱠᱛᱚᱨᱟᱥᱴᱨᱚ ᱨᱮᱱᱟᱜ ᱥᱚᱝᱵᱤᱫᱷᱟᱱ ᱠᱷᱚᱱ ᱦᱟᱛᱟᱣ ᱦᱩᱭ ᱟᱠᱟᱱᱟ᱾ ᱱᱚᱣᱟ ᱨᱟᱥᱴᱨᱚ ᱨᱮᱱ ᱡᱚᱱᱚᱜᱚᱱ ᱯᱨᱚᱛᱤ ᱥᱚᱢᱟᱱ ᱵᱷᱟᱵᱮ ᱟᱪᱚᱨᱚᱱ ᱠᱚᱨᱟᱣ ᱦᱩᱭᱩᱜᱼᱟ᱾ ᱥᱚᱢᱚᱯᱚᱨᱡᱟᱭᱵᱷᱩᱠᱛᱚ ᱵᱮᱠᱛᱤ ᱠᱚ ᱢᱮᱱᱫᱟᱭ ᱮᱠᱤ ᱟᱭᱤᱱ ᱯᱨᱚᱡᱳᱡᱡᱚ ᱦᱚᱵᱮ᱾ ᱚᱨᱛᱷᱟᱛ ᱢᱤᱫ ᱦᱚᱲ ᱡᱚᱱᱱᱮ ᱟᱵᱚ ᱡᱟᱦᱟᱸ ᱟᱭᱤᱱ ᱵᱚᱱ ᱫᱚᱦᱚᱭᱟ, ᱚᱱᱟ ᱡᱷᱚᱛᱚ ᱦᱚᱲ ᱠᱷᱮᱛᱨᱮ ᱜᱮ ᱡᱟᱛᱮ ᱯᱨᱚᱡᱳᱡᱡᱚᱜ ᱢᱟ᱾ ᱛᱚᱵᱮ ᱠᱤᱪᱷᱩ ᱵᱮᱛᱤᱠᱨᱚᱢ ᱦᱩᱭ ᱫᱟᱲᱮᱭᱟᱜᱼᱟ᱾ ᱱᱚᱰᱮ ᱢᱮᱱᱫᱟᱭ 361 ᱱᱚᱢᱵᱚᱨ ᱡᱟᱦᱟᱸ ᱚᱱᱩᱪᱪᱷᱮᱫ ᱢᱮᱱᱟᱜ ᱛᱟᱵᱚᱱᱟ, ᱚᱱᱟ ᱚᱱᱩᱥᱟᱨ ᱛᱮ ᱵᱷᱟᱨᱚᱛ ᱨᱮᱱ ᱨᱟᱥᱴᱨᱚᱯᱚᱛᱤ ᱵᱟ ᱨᱟᱡᱽᱡᱚᱯᱟᱞ ᱟᱠᱚᱣᱟᱜ ᱠᱷᱚᱢᱚᱛᱟ ᱵᱟ ᱠᱚᱨᱛᱚᱵᱵᱚ ᱡᱟᱦᱟᱸ, ᱚᱱᱟ ᱯᱨᱚᱭᱳᱜᱽ ᱢᱟᱫᱽᱫᱷᱚᱢ ᱛᱮ ᱠᱳᱱᱳ ᱟᱫᱟᱞᱚᱛ ᱴᱷᱮᱱ ᱩᱱᱠᱩ ᱡᱚᱵᱟᱵᱫᱤᱦᱤ ᱫᱚ, ᱢᱟᱱᱮ ᱡᱚᱵᱟᱵᱫᱤᱦᱤ ᱮᱢ ᱛᱮᱫᱚ ᱵᱟᱫᱽᱫᱷᱚ ᱵᱟᱝ ᱠᱟᱱᱟ ᱠᱚ, ᱡᱮ ᱟᱠᱚᱣᱟᱜ ᱠᱟᱨᱡᱚᱠᱟᱞ, ᱢᱟᱱᱮ ᱡᱟᱦᱟᱸ ᱥᱚᱢᱚᱭ, ᱢᱟᱱᱮ ᱨᱟᱥᱴᱨᱚᱯᱚᱛᱤ ᱯᱚᱫᱽ ᱨᱮ ᱡᱩᱠᱛᱚ ᱛᱟᱦᱮᱱᱟᱭ ᱡᱟᱦᱟᱸᱭ ᱜᱮ ᱵᱟ ᱨᱟᱡᱽᱡᱚᱯᱟᱞ ᱯᱚᱫᱽ ᱨᱮ ᱡᱩᱠᱛᱚ ᱛᱟᱦᱮᱱᱟᱭ, ᱢᱮᱱᱫᱟᱭ ᱡᱮ ᱚᱱᱟ ᱥᱚᱢᱚᱭ ᱫᱚ ᱩᱱᱤ, ᱢᱟᱱᱮ ᱩᱱᱤ ᱥᱚᱢᱯᱚᱨᱠᱮ ᱠᱳᱱᱳ ᱨᱚᱠᱚᱢ ᱟᱫᱟᱞᱚᱛ ᱨᱮ ᱩᱱᱤ ᱵᱤᱨᱩᱫᱽᱫᱷᱮ ᱠᱳᱱᱳ ᱫᱮᱣᱟᱱᱤ ᱵᱟ ᱯᱷᱳᱡᱽᱫᱟᱨᱤ ᱢᱟᱢᱞᱟ ᱫᱚ ᱠᱚᱨᱟᱣ ᱵᱟᱝ ᱜᱟᱱᱚᱜᱼᱟ᱾ ᱚᱨᱛᱷᱟᱛ ᱡᱟᱦᱟᱸᱭ ᱨᱟᱥᱴᱨᱚᱯᱚᱛᱤ ᱵᱟ ᱨᱟᱡᱽᱡᱚᱯᱟᱞ ᱡᱟᱦᱟᱸᱭ ᱠᱚᱠᱚ ᱛᱟᱦᱮᱱᱟ, ᱩᱱᱠᱩᱣᱟᱜ ᱠᱚᱨᱛᱚᱵᱵᱚ ᱵᱟ ᱠᱷᱚᱢᱚᱛᱟ ᱥᱚᱢᱯᱚᱨᱠᱮ, ᱢᱟᱱᱮ ᱡᱮ ᱠᱳᱱᱳ ᱨᱚᱠᱚᱢ ᱩᱱᱠᱩ ᱵᱤᱨᱩᱫᱽᱫᱷᱮ ᱢᱮᱱᱫᱟᱭ ᱟᱭᱤᱱᱤ ᱢᱟᱢᱞᱟ ᱠᱚᱨᱟᱣ ᱵᱟᱝ ᱜᱟᱱᱚᱜᱼᱟ᱾ ᱛᱟᱨᱯᱚᱨᱮ ᱥᱚᱝᱥᱚᱫ ᱵᱟ ᱡᱮ ᱠᱳᱱᱳ ᱠᱚᱢᱤᱴᱤ ᱜᱮ ᱥᱟᱝᱥᱚᱫ ᱫᱟᱨᱟ ᱡᱟᱦᱟᱸᱭ ᱵᱚᱠᱛᱚᱵᱵᱚ ᱵᱟ ᱵᱷᱳᱴ ᱡᱚᱱᱱᱮ ᱡᱮ ᱠᱳᱱᱳ ᱥᱟᱝᱥᱚᱫ ᱨᱮ, ᱢᱮᱱᱫᱟᱭ ᱨᱟᱡᱽᱡᱚ ᱟᱭᱤᱱ ᱥᱚᱵᱷᱟ ᱨᱮᱱ ᱥᱚᱫᱚᱥᱥᱚ ᱵᱟ ᱡᱮ ᱠᱳᱱᱳ ᱟᱫᱟᱞᱚᱛ ᱴᱷᱮᱱ ᱩᱱᱤ ᱫᱟᱭᱵᱚᱫᱽᱫᱷᱚ ᱵᱟᱭ ᱛᱟᱦᱮᱱᱟ᱾ ᱛᱟᱨᱯᱚᱨᱮ ᱵᱤᱫᱮᱥᱤ ᱥᱟᱨᱵᱚᱵᱷᱳᱣᱢᱚ ᱵᱟ ᱥᱟᱥᱚᱠ ᱡᱟᱦᱟᱸᱭ ᱨᱟᱥᱴᱨᱚᱫᱩᱛ ᱵᱟ ᱠᱩᱴᱱᱤᱛᱤᱠ ᱡᱟᱦᱟᱸᱭ ᱠᱚ ᱛᱟᱦᱮᱱ ᱠᱟᱱᱟ, ᱩᱱᱠᱩ ᱫᱮᱣᱟᱱᱤ ᱵᱟ ᱯᱷᱳᱡᱽᱫᱟᱨᱤ ᱩᱱᱠᱩ ᱪᱮᱛᱟᱱ ᱨᱮᱦᱚᱸ ᱠᱚᱨᱟᱣ ᱵᱟᱝ ᱜᱟᱱᱚᱜᱼᱟ᱾ ᱱᱤᱛᱚᱜ ᱫᱚ ᱫᱷᱟᱨᱟ 15 ᱥᱚᱢᱯᱚᱨᱠᱮ ᱧᱮᱞᱟᱵᱚᱱ᱾ ᱫᱷᱟᱨᱟ 15, ᱱᱚᱰᱮ ᱫᱚ ᱫᱷᱚᱨᱢᱚ, ᱡᱟᱹᱛᱤ, ᱵᱚᱨᱱᱚ, ᱢᱟᱱᱮ ᱞᱤᱝᱜᱚ ᱵᱟ ᱠᱳᱱᱳ ᱡᱚᱱᱢᱚᱥᱛᱷᱟᱱ ᱠᱟᱨᱚᱱ ᱛᱮ ᱠᱳᱱᱳ ᱱᱟᱜᱚᱨᱤᱠ ᱠᱚ ᱪᱮᱛᱟᱱ ᱨᱮ ᱠᱳᱱᱳ ᱟᱞᱟᱫᱟ ᱵᱷᱟᱵᱮ ᱠᱳᱱᱳ ᱠᱤᱪᱷᱩ ᱠᱚᱨᱟᱣ ᱵᱟᱝ ᱜᱟᱱᱚᱜᱼᱟ᱾ ᱱᱚᱰᱮ ᱢᱮᱱᱫᱟᱭ ᱡᱮ ᱩᱱᱤ ᱫᱚ ᱚᱱᱟ ᱫᱷᱚᱨᱢᱚ ᱯᱟᱞᱚᱱ ᱫᱟᱭ, ᱥᱮ ᱩᱱᱤ ᱫᱚ ᱟᱞᱟᱫᱟ ᱮᱴᱟᱜ ᱫᱷᱚᱨᱢᱚ ᱯᱟᱞᱚᱱ ᱫᱟᱭ, ᱱᱩᱭ ᱫᱚ ᱱᱚᱣᱟ ᱡᱟᱹᱛᱤ ᱠᱟᱱᱟᱭ, ᱚᱱᱟ ᱡᱟᱹᱛᱤ ᱠᱟᱱᱟᱭ, ᱵᱟ ᱢᱟᱱᱮ ᱠᱳᱱᱳ ᱱᱟᱨᱤ ᱯᱩᱨᱩᱥ ᱵᱷᱮᱫᱮ ᱠᱳᱱᱳ ᱢᱟᱱᱮ ᱞᱤᱝᱜᱚ ᱵᱳᱭᱥᱚᱢᱢᱚ ᱦᱚᱸ ᱠᱚᱨᱟᱣ ᱵᱟᱝ ᱜᱟᱱᱚᱜᱼᱟ, ᱠᱤᱝᱵᱟ ᱡᱚᱱᱢᱚᱥᱛᱷᱟᱱ ᱠᱟᱨᱚᱱ ᱛᱮ ᱡᱮ ᱱᱩᱭ ᱫᱚ ᱱᱚᱰᱮ ᱡᱚᱱᱢᱚ ᱟᱠᱟᱱᱟᱭ, ᱱᱩᱭ ᱫᱚ ᱮᱴᱟᱜ ᱨᱟᱡᱽᱡᱚ ᱥᱮ ᱚᱱᱟ ᱨᱟᱡᱽᱡᱚ, ᱚᱱᱠᱟ ᱫᱚ ᱵᱟᱝ᱾ ᱢᱮᱱᱫᱟᱭ ᱡᱮ ᱚᱱᱟ ᱵᱳᱭᱥᱚᱢᱢᱚ ᱠᱚᱨᱟᱣ ᱵᱟᱝ ᱜᱟᱱᱚᱜᱼᱟ, ᱡᱷᱚᱛᱚ ᱦᱚᱲ ᱠᱷᱮᱛᱨᱮ ᱜᱮ ᱥᱚᱢᱟᱱ ᱚᱫᱷᱤᱠᱟᱨ ᱫᱚᱦᱚᱭ ᱦᱩᱭᱩᱜᱼᱟ᱾ ᱛᱟᱦᱚᱞᱮ 15 ᱱᱚᱢᱵᱚᱨ ᱫᱷᱟᱨᱟ ᱨᱮᱱᱟᱜ ᱱᱚᱣᱟ ᱫᱚ ᱥᱟᱵ ᱟᱨᱴᱤᱠᱮᱞ ᱯᱨᱚᱛᱷᱚᱢ, ᱟᱨ 15 ᱱᱚᱢᱵᱚᱨ ᱫᱷᱟᱨᱟ ᱨᱮᱱᱟᱜ ᱜᱮ ᱱᱤᱛᱚᱜ ᱫᱚ ᱱᱚᱣᱟ ᱥᱮᱠᱮᱱᱰ ᱟᱨᱴᱤᱠᱮᱞ ᱨᱮ ᱡᱟᱦᱟᱸ ᱞᱟᱹᱭ ᱫᱟᱭ, ᱱᱚᱣᱟ ᱵᱚᱱ ᱧᱮᱞᱟ᱾ ᱱᱚᱣᱟ ᱚᱱᱩᱥᱟᱨ ᱛᱮᱫᱚ ᱢᱮᱱᱫᱟᱭ ᱡᱮ ᱡᱚᱱᱚᱜᱚᱱ ᱠᱚ ᱡᱟᱦᱟᱸ ᱡᱮᱠᱳᱱᱳ ᱦᱳᱴᱮᱞ ᱵᱟ ᱨᱮᱥᱴᱩᱨᱮᱱᱴ ᱵᱟ ᱨᱮস্তোরাঁ ᱡᱟᱦᱟᱸ ᱠᱚᱨᱮ ᱠᱚ ᱪᱟᱞᱟᱜ ᱠᱟᱱᱟ ᱵᱟ ᱡᱮ ᱠᱳᱱᱳ ᱥᱚᱨᱠᱟᱨᱤ ᱥᱚᱝᱥᱛᱷᱟ, ᱚᱸᱰᱮ ᱥᱚᱢᱯᱩᱨᱱᱚ ᱵᱟ ᱟᱝᱥᱤᱠ ᱵᱷᱟᱵᱮ ᱡᱟᱦᱟᱸ ᱜᱮ ᱦᱩᱭᱩᱜ ᱠᱟᱱᱟ, ᱚᱸᱰᱮ ᱫᱚ ᱚᱱᱟ ᱠᱚᱨᱮ ᱡᱟᱦᱟᱸ ᱱᱚᱞᱠᱩᱯ ᱠᱚ ᱢᱮᱱᱟᱜᱼᱟ ᱵᱟ ᱡᱚᱞᱟᱥᱚᱭ, ᱨᱟᱥᱛᱟ ᱜᱷᱟᱴ, ᱚᱱᱟ ᱠᱚ ᱪᱮᱛᱟᱱ ᱨᱮ ᱠᱳᱱᱳ ᱵᱟᱫᱷᱟ ᱱᱤষᱮᱫᱷ ᱠᱚᱨᱟᱣ ᱵᱟᱝ ᱜᱟᱱᱚᱜᱼᱟ ᱡᱮ ᱟᱯᱮ ᱫᱚ ᱱᱚᱰᱮ ᱵᱟᱝ ᱯᱮ ᱦᱮᱡ ᱫᱟᱲᱮᱭᱟᱜᱼᱟ ᱵᱟ ᱟᱯᱮᱭᱟᱜ ᱫᱚ ᱱᱚᱰᱮ ᱦᱮᱡ ᱨᱮᱱᱟᱜ ᱠᱳᱱᱳ ᱚᱫᱷᱤᱠᱟᱨ ᱜᱮ ᱵᱟᱹᱱᱩᱜ ᱛᱟᱯᱮᱭᱟ, ᱱᱚᱝᱠᱟ ᱵᱷᱟᱵᱮ ᱢᱮᱱᱫᱟᱭ ᱠᱳᱱᱳ ᱦᱮᱨᱟᱥᱢᱮᱱᱴ ᱠᱚᱨᱟᱣ ᱵᱟᱝ ᱜᱟᱱᱚᱜᱼᱟ᱾ ᱱᱚᱰᱮ 15 ᱱᱟᱢᱵᱟᱨ ᱫᱷᱟᱨᱟ ᱨᱮᱦᱚᱸ ᱠᱤᱪᱷᱩ ᱟᱵᱟᱨ ᱵᱮᱛᱤᱠᱨᱚᱢ ᱢᱮᱱᱟᱜᱼᱟ᱾ ᱱᱚᱰᱮ ᱢᱮᱱᱫᱟᱭ ᱠᱩᱲᱤ ᱦᱚᱯᱚᱱ ᱠᱚ, ᱠᱟᱹᱴᱤᱡ ᱜᱤᱫᱽᱨᱟᱹ ᱠᱚ ᱡᱟᱦᱟᱸᱭ ᱵᱟ ᱡᱮ ᱠᱳᱱᱳ ᱥᱟᱢᱟᱡᱤᱠ ᱵᱟ ᱥᱤᱠᱠᱷᱟᱜᱚᱛᱚ ᱵᱷᱟᱵᱮ ᱡᱟᱦᱟᱸᱭ ᱛᱟᱭᱚᱢ ᱥᱨᱮᱱᱤ ᱨᱮ ᱢᱮᱱᱟᱜ ᱠᱚᱣᱟ, ᱩᱱᱠᱩ ᱠᱚᱣᱟᱜ ᱩᱱᱱᱚᱭᱚᱱ ᱡᱚᱱᱱᱮ ᱢᱮᱱᱫᱟᱭ ᱠᱤᱪᱷᱩ ᱵᱤᱫᱷᱟᱱ ᱠᱚᱨᱟᱣ ᱜᱟᱱᱚᱜᱼᱟ, ᱡᱟᱦᱟᱸ ᱫᱚ ᱥᱚᱝᱨᱚᱠᱠᱷᱚᱱ ᱟᱨ ᱢᱟᱱᱮ ᱠᱳᱱᱳ ᱩᱱᱠᱩ ᱴᱷᱮᱱ ᱴᱟᱠᱟ ᱯᱚᱭᱥᱟ ᱦᱟᱛᱟᱣ ᱵᱟᱝ ᱜᱟᱱᱚᱜᱼᱟ, ᱚᱱᱟ ᱢᱟᱫᱽᱫᱷᱚᱢ ᱛᱮ ᱥᱤᱠᱠᱷᱟ ᱨᱮᱱᱟᱜ ᱥᱩᱡᱳᱜᱽ ᱩᱱᱠᱩ ᱠᱚ ᱧᱟᱢ ᱢᱟ᱾ ᱱᱤᱛᱚᱜ ᱫᱚ ᱫᱷᱟᱨᱟ 16 ᱧᱮᱞᱟᱵᱚᱱ᱾ ᱱᱚᱰᱮ ᱫᱚ ᱵᱷᱟᱨᱚᱛᱤᱭᱚ ᱥᱚᱝᱵᱤᱫᱷᱟᱱ ᱨᱮᱱᱟᱜ 16 ᱱᱚᱢᱵᱚᱨ ᱚᱱᱩᱪᱪᱷᱮᱫ ᱨᱮ ᱢᱮᱱᱫᱟᱭ, ᱡᱮ ᱠᱳᱱᱳ ᱥᱚᱨᱠᱟᱨᱤ ᱯᱚᱫ ᱨᱮ ᱡᱟᱦᱟᱸᱭ ᱠᱚ ᱠᱟᱹᱢᱤᱭᱮᱫᱟ ᱵᱟ ᱩᱱᱠᱩ ᱱᱤᱭᱳᱜᱽ ᱠᱷᱮᱛᱨᱮ ᱱᱟᱜᱚᱨᱤᱠ ᱠᱚ ᱡᱚᱱᱱᱮ ᱥᱚᱢᱟᱱ ᱥᱩᱡᱳᱜᱽ ᱥᱩᱵᱤᱫᱷᱟ ᱮᱢᱟ ᱠᱚ ᱦᱩᱭᱩᱜᱼᱟ᱾ ᱡᱟᱹᱛᱤ, ᱫᱷᱚᱨᱢᱚ, ᱵᱚᱨᱱᱚ, ᱞᱤᱝᱜᱚ, ᱱᱚᱣᱟ ᱵᱷᱤᱛᱛᱤ ᱛᱮᱫᱚ ᱢᱮᱱᱫᱟᱭ ᱥᱚᱨᱠᱟᱨᱤ ᱠᱟᱹᱢᱤᱨᱮ ᱩᱱᱠᱩ ᱡᱮᱱᱚ ᱠᱳᱱᱳ ᱵᱟᱫᱷᱟ ᱱᱤষᱮᱫᱷ ᱟᱞᱚ ᱠᱚ ᱧᱟᱢ ᱢᱟ, ᱡᱮ ᱱᱩᱭ ᱫᱚ ᱱᱚᱣᱟ ᱫᱷᱚᱨᱢᱚ ᱨᱮᱱ ᱠᱟᱱᱟᱭ ᱥᱮ ᱩᱱᱤ ᱚᱱᱟ ᱫᱷᱚᱨᱢᱚ ᱨᱮᱱ ᱠᱟᱱᱟᱭ, ᱱᱚᱝᱠᱟ ᱵᱷᱟᱵᱮ ᱫᱚ ᱠᱳᱱᱳ ᱠᱤᱪᱷᱩ ᱠᱚᱨᱟᱣ ᱵᱟᱝ ᱜᱟᱱᱚᱜᱼᱟ᱾ ᱛᱟᱨᱯᱚᱨ ᱧᱮᱞᱟᱵᱚᱱ, ᱱᱚᱰᱮ ᱦᱚᱸ ᱠᱤᱪᱷᱩ ᱵᱮᱛᱤᱠᱨᱚᱢ ᱡᱮᱢᱚᱱ ᱢᱮᱱᱟᱜᱼᱟ᱾ ᱨᱟᱥᱴᱨᱤᱭᱚ ᱪᱟᱠᱨᱤ ᱨᱮ ᱢᱮᱱᱫᱟᱭ ᱡᱮ ᱯᱚᱨᱡᱟᱯᱛᱚ ᱯᱨᱚᱛᱤᱱᱤᱫᱷᱤᱛᱛᱚ ᱵᱟᱝ ᱛᱟᱦᱮᱸ ᱡᱚᱱᱱᱮ ᱡᱮ ᱠᱳᱱᱳ ᱚᱱᱚᱜᱨᱚᱥᱚᱨ ᱥᱨᱮᱱᱤ ᱡᱚᱱᱱᱮ ᱜᱮ ᱱᱤᱭᱳᱜᱽ ᱵᱟ ᱯᱚᱫ ᱥᱚᱝᱨᱚᱠᱠᱷᱚᱱ ᱠᱚᱨᱟᱣ ᱜᱟᱱᱚᱜᱼᱟ᱾ ᱮᱪᱷᱟᱲᱟ ᱡᱟᱦᱟᱸ ᱫᱷᱚᱨᱢᱤᱭᱚ ᱵᱟ ᱥᱟᱢᱯᱨᱚᱫᱟᱭᱤᱠ ᱯᱨᱚᱛᱤᱥᱴᱷᱟᱱ ᱠᱚ ᱢᱮᱱᱟᱜ ᱛᱟᱵᱚᱱᱟ, ᱚᱸᱰᱮ ᱨᱮᱱ ᱯᱚᱫᱟᱫᱷᱤᱠᱟᱨᱤ ᱢᱮᱱᱫᱟᱭ ᱠᱳᱱᱳ ᱱᱤᱨᱫᱤᱥᱴᱚ ᱫᱷᱚᱨᱢᱚ ᱵᱟ ᱥᱚᱢᱯᱨᱚᱫᱟᱭ ᱨᱮᱱ ᱜᱮ ᱦᱩᱭ ᱫᱟᱲᱮᱭᱟᱜᱼᱟᱭ, ᱱᱚᱣᱟ ᱵᱤᱫᱷᱟᱱ ᱢᱮᱱᱟᱜᱼᱟ᱾ ᱡᱮ ᱩᱱᱤ ᱡᱮ ᱠᱳᱱᱳ ᱫᱷᱚᱨᱢᱚ ᱠᱷᱚᱱ ᱜᱮ ᱵᱤᱞᱚᱝ ᱫᱟᱲᱮᱭᱟᱜᱼᱟᱭ᱾ ᱛᱟᱨᱯᱚᱨᱮ ᱥᱚᱝᱥᱚᱫ ᱟᱭᱤᱱ ᱯᱨᱚᱬᱚᱭᱚᱱ ᱢᱟᱫᱽᱫᱷᱚᱢ ᱛᱮ ᱢᱮᱱᱫᱟᱭ ᱠᱳᱱᱳ ᱵᱤᱥᱮᱥ ᱪᱟᱠᱚᱨᱤ ᱠᱷᱮᱛᱨᱮ ᱵᱚᱥᱚᱵᱟᱥ ᱨᱮ ᱥᱚᱨᱛᱚ ᱟᱨᱳᱯ ᱫᱟᱲᱮᱭᱟᱜᱼᱟᱭ᱾ ᱛᱟᱨᱯᱚᱨ ᱫᱷᱟᱨᱟ 17 ᱦᱩᱭᱩᱜ ᱠᱟᱱ ᱛᱟᱵᱚᱱᱟ᱾ ᱱᱚᱣᱟ ᱫᱷᱟᱨᱟ ᱨᱮᱫᱚ ᱢᱮᱱᱟᱜ ᱛᱟᱵᱚᱱᱟ ᱚᱥᱯᱨᱤᱥᱥᱚᱛᱟ ᱵᱟ ᱚᱥᱯᱨᱤᱥᱥᱚᱛᱟᱢᱩᱞᱚᱠ ᱡᱟᱦᱟᱸ ᱟᱪᱚᱨᱚᱱ ᱠᱚ, ᱱᱚᱣᱟ ᱠᱚ ᱢᱮᱱᱫᱟᱭ ᱟᱭᱤᱱ ᱨᱮᱱᱟᱜ ᱫᱨᱤᱥᱴᱤ ᱛᱮᱫᱚ ᱥᱟᱥᱛᱤᱡᱳᱜᱽᱜᱚ ᱚᱯᱚᱨᱟᱫᱷ ᱠᱟᱱᱟ, ᱱᱚᱣᱟ ᱠᱚ ᱠᱚᱨᱟᱣ ᱵᱟᱝ ᱜᱟᱱᱚᱜᱼᱟ᱾ ᱡᱮ ᱩᱱᱤ ᱫᱚ ᱱᱤᱪᱩ ᱡᱟᱹᱛ ᱠᱟᱱᱟᱭ ᱥᱮ ᱩᱱᱤ ᱫᱚ ᱢᱟᱱᱮ ᱩᱸᱪᱩ, ᱱᱚᱣᱟ ᱫᱚ ᱥᱟᱫᱷᱟᱨᱚᱱᱚᱛᱚ ᱵᱤᱥᱮᱥ ᱠᱷᱮᱛᱨᱮ ᱟᱵᱚ ᱧᱮᱞᱟᱵᱚᱱ ᱡᱮ ᱡᱟᱦᱟᱸᱭ ᱩᱪᱪᱚ ᱠᱟᱥᱴ ᱠᱟᱱᱟ ᱠᱚ, ᱩᱱᱠᱩ ᱡᱟᱦᱟᱸᱭ ᱞᱟᱛᱟᱨ ᱠᱟᱥᱴ ᱨᱮᱱ ᱱᱩᱝᱠᱩ ᱯᱨᱚᱛᱤ ᱚᱱᱟ ᱚᱥᱯᱨᱤᱥᱥᱚᱛᱟ ᱵᱟ ᱚᱥᱯᱨᱤᱥᱥᱚᱛᱟᱢᱩᱞᱚᱠ ᱡᱟᱦᱟᱸ ᱟᱪᱚᱨᱚᱱ ᱠᱚ, ᱱᱚᱣᱟ ᱠᱚ ᱥᱟᱫᱷᱟᱨᱚᱱᱚᱛᱚ ᱵᱮᱥᱤ ᱧᱮᱞᱚᱜᱼᱟ᱾ ᱱᱚᱣᱟ ᱠᱚ ᱢᱮᱱᱫᱟᱭ ᱡᱮ ᱱᱚᱣᱟ ᱫᱚ ᱥᱟᱥᱛᱤᱡᱳᱜᱽᱜᱚ ᱚᱯᱚᱨᱟᱫᱷ ᱠᱟᱱᱟ, ᱱᱚᱣᱟ ᱫᱚ ᱠᱚᱨᱟᱣ ᱵᱟᱝ ᱜᱟᱱᱚᱜᱼᱟ᱾ ᱚᱥᱯᱨᱤᱥᱥᱚᱛᱟ ᱠᱟᱨᱚᱱ ᱛᱮ ᱡᱮ ᱠᱳᱱᱳ ᱦᱚᱲ ᱜᱮ ᱢᱮᱱᱫᱟᱭ ᱦᱳᱴᱮᱞ ᱵᱟ ᱥᱟᱥᱛᱷᱚ ᱠᱮᱱᱫᱨᱚ ᱵᱟ ᱥᱚᱨᱵᱚᱥᱟᱫᱷᱟᱨᱚᱱ ᱡᱚᱱᱱᱮ ᱡᱟᱦᱟᱸ ᱡᱮ ᱠᱳᱱᱳ ᱫᱷᱚᱨᱢᱤᱭᱚ ᱥᱛᱷᱟᱱ ᱦᱩᱭ ᱫᱟᱲᱮᱭᱟᱜᱼᱟ ᱵᱟ ᱥᱤᱠᱠᱷᱟ ᱯᱨᱚᱛᱤᱥᱴᱷᱟᱱ, ᱚᱱᱟ ᱠᱚᱨᱮ ᱡᱩᱫᱤ ᱵᱟᱠᱚ ᱢᱟᱱᱮ ᱪᱟᱞᱟᱣ ᱦᱚᱪᱚ ᱟᱭᱟ ᱵᱟ ᱢᱟᱱᱮ ᱪᱟᱞᱟᱣ ᱨᱮ ᱵᱟᱫᱷᱟ ᱠᱚ ᱮᱢᱟᱭᱟ, ᱛᱟᱦᱚᱞᱮ ᱚᱱᱟ ᱫᱚ ᱢᱤᱫᱴᱮᱱ ᱫᱚᱱᱰᱚᱱᱤᱭᱚ ᱚᱯᱚᱨᱟᱫᱷ ᱵᱚᱞᱮ ᱵᱤᱵᱮᱪᱤᱛᱚᱜᱼᱟ ᱵᱟ ᱜᱚᱱᱱᱚᱜᱼᱟ᱾ ᱛᱟᱨᱯᱚᱨᱮ ᱡᱮ ᱠᱳᱱᱳ ᱥᱚᱝᱥᱚᱫ ᱵᱟ ᱨᱟᱡᱽᱡᱚ ᱟᱭᱤᱱ ᱥᱚᱵᱷᱟ ᱨᱮᱱ ᱥᱚᱫᱚᱥᱥᱚ ᱠᱚ ᱡᱩᱫᱤ ᱚᱥᱯᱨᱤᱥᱥᱚᱛᱟᱢᱩᱞᱚᱠ ᱟᱪᱚᱨᱚᱱ ᱠᱚ ᱠᱚᱨᱟᱣᱟ, ᱚᱱᱟ ᱡᱚᱱᱱᱮ ᱦᱚᱸ ᱢᱮᱱᱫᱟᱭ ᱡᱮ ᱩᱱᱤᱭᱟᱜ ᱚᱱᱟ, ᱱᱚᱰᱮ ᱫᱚ ᱠᱟᱹᱴᱤᱡ ᱢᱤᱥᱴᱮᱠ ᱠᱟᱱ ᱛᱟᱵᱚᱱᱟ, ᱯᱚᱫ ᱦᱩᱭ ᱠᱚᱜᱼᱟ, ᱚᱱᱟ ᱯᱚᱫ ᱫᱚ ᱩᱱᱫᱚ ᱵᱟᱹᱛᱤᱞᱚᱜ ᱛᱟᱭᱟ᱾ ᱛᱟᱨᱯᱚᱨ ᱱᱚᱰᱮ ᱫᱷᱟᱨᱟ 18 ᱱᱚᱢᱵᱚᱨ ᱫᱷᱟᱨᱟ ᱨᱮ ᱢᱮᱱ ᱦᱚᱪᱚᱭᱮᱫᱟᱭ ᱡᱮ ᱵᱷᱟᱨᱚᱛ ᱨᱮ ᱡᱟᱦᱟᱸ ᱥᱚᱝᱵᱤᱫᱷᱟᱱ ᱨᱮ 18 ᱱᱚᱢᱵᱚᱨ ᱚᱱᱩᱪᱪᱷᱮᱫ ᱢᱮᱱᱟᱜ ᱛᱟᱵᱚᱱᱟ, ᱱᱚᱰᱮ ᱫᱚ ᱢᱮᱱᱫᱟᱭ ᱯᱚᱫᱚᱵᱤ ᱵᱤᱞᱳᱯ ᱠᱚᱨᱟᱣ ᱦᱩᱭ ᱠᱟᱱᱟ᱾ ᱱᱚᱣᱟ ᱵᱤᱥᱚᱭ ᱛᱮ ᱡᱟᱦᱟᱸ ᱯᱩᱱᱭᱟ ᱵᱤᱫᱷᱟᱱ ᱢᱮᱱᱟᱜᱼᱟ, ᱚᱱᱟ ᱧᱮᱞᱟᱵᱚᱱ᱾ ᱱᱚᱰᱮ ᱢᱮᱱᱫᱟᱭ ᱡᱮ ᱡᱮᱠᱳᱱᱳ ᱱᱟᱜᱚᱨᱤᱠ ᱵᱟ ᱵᱤᱫᱮᱥᱤ ᱡᱟᱦᱟᱸᱭ ᱜᱮ ᱦᱩᱭ ᱦᱚᱪᱚᱱ, ᱩᱱᱤ ᱟᱭᱟᱜ ᱢᱮᱱᱫᱟᱭ ᱮᱠᱟᱰᱮᱢᱤᱠ ᱵᱟ ᱥᱟᱢᱚᱨᱤᱠ ᱱᱚᱣᱟ ᱢᱟᱫᱽᱫᱷᱚᱢ ᱛᱮ ᱠᱳᱱᱳ ᱯᱚᱫᱚᱵᱤ ᱯᱨᱚᱫᱟᱱ ᱠᱚᱨᱛᱮ ᱱᱤষᱮধ ᱠᱚᱨᱟ ᱦᱚᱭᱮᱪᱷᱮ᱾ ᱚᱨᱛᱷᱟᱛ ᱱᱚᱰᱮ ᱮᱠᱟᱰᱮᱢᱤᱠ ᱥᱤᱠᱨᱤᱛᱤ ᱚᱱᱟ ᱫᱚ ᱜᱟᱱᱚᱜ ᱛᱟᱭᱟ, ᱡᱟᱦᱟᱸᱭ ᱡᱮᱢᱚᱱ ᱰᱚᱠᱴᱚᱨᱮᱴ ᱠᱚᱨᱟᱣ ᱫᱟᱠᱚ, ᱱᱚᱣᱟ ᱠᱚᱫᱚ ᱜᱟᱱᱚᱜᱼᱟ, ᱠᱤᱱᱛᱩ ᱚᱱᱟ ᱵᱟᱫᱮ ᱮᱴᱟᱜ ᱡᱟᱦᱟᱱᱟᱜ ᱡᱟᱦᱟᱸ, ᱚᱱᱟ ᱠᱚᱫᱚ ᱢᱮᱱᱫᱟᱭ ᱡᱮ ᱱᱤষᱮᱫ ᱜᱮᱭᱟ᱾ ᱡᱮᱢᱚᱱ ᱡᱟᱦᱟᱸᱭ ᱦᱚᱭᱛᱳ ᱵᱷᱟᱨᱚᱛ ᱨᱚᱛᱱᱚ ᱧᱟᱢ ᱠᱮᱫᱟᱭ ᱵᱟ ᱯᱚᱫᱽᱫᱚᱥᱨᱤ ᱧᱟᱢ ᱠᱮᱫᱟᱭ, ᱚᱱᱟ ᱠᱚ ᱢᱟᱱᱮ ᱟᱭᱟᱜ ᱧᱩᱛᱩᱢ ᱞᱟᱦᱟᱨᱮ ᱚᱱᱟ ᱠᱚ ᱵᱟᱭ ᱵᱟᱹᱭᱥᱟᱹᱣ ᱫᱟᱲᱮᱭᱟᱜᱼᱟ᱾ ᱥᱩᱫᱷᱩᱢᱟᱛᱨᱚ ᱥᱟᱢᱚᱨᱤᱠ ᱟᱨ ᱮᱠᱟᱰᱮᱢᱤᱠ ᱥᱤᱠᱨᱤᱛᱤ ᱡᱟᱦᱟᱸ, ᱱᱚᱣᱟ ᱵᱟᱫ ᱠᱟᱛᱮ᱾ ᱛᱟᱨᱯᱚᱨᱮ ᱟᱵᱚ ᱵᱷᱟᱨᱚᱛ ᱨᱮᱱ ᱡᱟᱦᱟᱸᱭ ᱱᱟᱜᱚᱨᱤᱠ ᱡᱮᱠᱳᱱᱳ ᱵᱤᱫᱮᱥᱤ ᱨᱟᱥᱴᱨᱚ ᱴᱷᱮᱱ ᱠᱷᱚᱱ ᱠᱳᱱᱳ ᱯᱚᱫᱚᱵᱤ ᱦᱟᱛᱟᱣ ᱵᱟᱝ ᱜᱟᱱᱚᱜ ᱛᱟᱠᱚᱣᱟ, ᱚᱱᱟ ᱱᱤষᱮᱫ ᱢᱮᱱᱟᱜᱼᱟ᱾ ᱛᱟᱨᱯᱚᱨᱮ ᱨᱟᱥᱴᱨᱚ ᱚᱫᱷᱤᱱ ᱨᱮ ᱠᱳᱱᱳ ᱞᱟᱵᱷᱡᱚᱱᱚᱠ ᱯᱚᱫ ᱵᱟ ᱴᱨᱟᱥᱴ ᱯᱚᱫ ᱨᱮ ᱠᱳᱱᱳ ᱵᱤᱫᱮᱥᱤ ᱵᱷᱟᱨᱚᱛ ᱨᱮᱱ ᱨᱟᱥᱴᱨᱚᱯᱚᱛᱤᱭᱟᱜ ᱥᱚᱢᱢᱚᱛᱤ ᱪᱷᱟᱲᱟ, ᱢᱮᱱᱫᱟᱭ ᱡᱮ ᱠᱳᱱᱳ ᱵᱤᱫᱮᱥᱤ ᱨᱟᱥᱴᱨᱚ ᱴᱷᱮᱱ ᱠᱳᱱᱳ ᱯᱚᱫᱚᱵᱤ ᱵᱟᱭ ᱜᱨᱚᱦᱚᱱ ᱫᱟᱲᱮᱭᱟᱜᱼᱟ ᱨᱟᱥᱴᱨᱚᱯᱚᱛᱤᱭᱟᱜ ᱚᱱᱩᱢᱚᱛᱤ ᱪᱷᱟᱲᱟ᱾ ᱛᱟᱨᱯᱚᱨᱮ ᱱᱚᱣᱟ ᱟᱵᱚ ᱵᱷᱟᱨᱚᱛ ᱨᱮᱱᱟᱜ ᱵᱷᱩᱠᱷᱚᱱᱰᱚ ᱨᱮ ᱡᱮᱠᱳᱱᱳ, ᱢᱮᱱᱫᱟᱭ ᱡᱮ ᱱᱟᱜᱚᱨᱤᱠ ᱦᱚᱸ ᱦᱩᱭ ᱫᱟᱲᱮᱭᱟᱜᱼᱟᱭ ᱵᱟ ᱵᱤᱫᱮᱥᱤ ᱦᱚᱸ ᱦᱩᱭ ᱫᱟᱲᱮᱭᱟᱜᱼᱟᱭ, ᱨᱟᱥᱴᱨᱚᱯᱚᱛᱤᱭᱟᱜ ᱥᱚᱢᱢᱚᱛᱤ ᱪᱷᱟᱲᱟ ᱠᱳᱱᱳ ᱵᱤᱫᱮᱥᱤ ᱨᱟᱥᱴᱨᱚ ᱴᱷᱮᱱ ᱠᱷᱚᱱ ᱦᱚᱸ ᱱᱚᱰᱮ ᱡᱮᱢᱚᱱ ᱦᱮᱡ ᱠᱟᱛᱮ ᱵᱟᱠᱚ ᱜᱨᱚᱦᱚᱱ ᱫᱟᱲᱮᱭᱟᱜᱼᱟ, ᱟᱵᱟᱨ ᱵᱤᱫᱮᱥ ᱨᱮ ᱪᱟᱞᱟᱣ ᱠᱟᱛᱮ ᱦᱚᱸ ᱨᱟᱥᱴᱨᱚᱯᱚᱛᱤᱭᱟᱜ ᱥᱚᱢᱢᱚᱛᱤ ᱪᱷᱟᱲᱟ, ᱢᱮᱱᱫᱟᱭ, ᱠᱳᱱᱳ ᱩᱯᱚᱦᱟᱨ, ᱵᱮᱛᱚᱱ ᱵᱟ ᱡᱮᱠᱳᱱᱳ ᱟᱞᱟᱫᱟ ᱯᱚᱫ ᱵᱟᱠᱚ ᱜᱨᱚᱦᱚᱱ ᱫᱟᱲᱮᱭᱟᱜᱼᱟ᱾ ᱱᱚᱣᱟ ᱫᱷᱟᱨᱟ ᱨᱮᱱᱟᱜ ᱦᱚᱸ ᱠᱤᱪᱷᱩ ᱵᱮᱛᱤᱠᱨᱚᱢ ᱢᱮᱱᱟᱜᱼᱟ᱾ ᱚᱱᱟ ᱫᱚ ᱦᱩᱭᱩᱜ ᱠᱟᱱᱟ রাষ্ট্র সামরিক বা শিক্ষাগত কৃতিত্বের সাথে সম্পর্কিত উপাধি প্রদান করতে পারে। ᱚᱱᱮ ᱡᱟᱦᱟᱸ ᱵᱚᱱ ᱞᱟᱹᱭ ᱠᱮᱫᱟ, ᱥᱟᱢᱚᱨᱤᱠ ᱟᱨ ᱨᱟᱥᱴᱨᱚ ᱥᱤᱠᱠᱷᱟᱜᱚᱛᱚ ᱠᱨᱤᱛᱤᱛᱛᱚ, ᱱᱚᱣᱟ ᱫᱚ ᱯᱨᱚᱫᱟᱱ ᱫᱟᱲᱮᱭᱟᱜᱼᱟᱭ᱾ ᱛᱟᱨᱯᱚᱨᱮ ᱡᱟᱛᱤᱭᱚ ᱯᱩᱨᱚᱥᱠᱟᱨ, ᱡᱮᱢᱚᱱ ᱵᱷᱟᱨᱚᱛ ᱨᱚᱛᱱᱚ ᱢᱮᱱᱟᱜᱼᱟ, ᱯᱚᱫᱽᱫᱚ ᱵᱤᱵᱷᱩᱥᱚᱱ ᱢᱮᱱᱟᱜᱼᱟ, ᱯᱚᱫᱽᱫᱚ ᱵᱷᱩᱥᱚᱱ, ᱯᱚᱫᱽᱫᱚᱥᱨᱤ ᱢᱚᱛᱚ ᱡᱟᱦᱟᱸ ᱡᱟᱛᱤᱭᱚ ᱯᱩᱨᱚᱥᱠᱟᱨ ᱠᱚ, ᱱᱚᱣᱟ ᱢᱮᱱᱫᱟᱭ ᱡᱮ 18 ᱱᱚᱢᱵᱚᱨ ᱫᱷᱟᱨᱟ ᱚᱱᱩᱡᱟᱭᱤ ᱫᱚ নিষিদ্ধ উপাধি হিসেবে বিবেচিত হয় না, তবে এগুলি নামের আগে ব্যবহার করা উচিত নয়। ᱦᱚᱭᱛᱳ ᱡᱟᱦᱟᱸᱭ ᱵᱮᱠᱛᱤ ᱜᱮ ᱵᱟ ᱡᱟᱦᱟᱸᱭ ᱦᱚᱲ ᱜᱮ ᱵᱷᱟᱨᱚᱛ ᱨᱚᱛᱱᱚ ᱵᱟ ᱯᱚᱫᱽᱫᱚ ᱵᱤᱵᱷᱩᱥᱚᱱ ᱧᱟᱢ ᱠᱟᱫᱟᱭ, ᱠᱤᱱᱛᱩ ᱟᱭᱟᱜ ᱧᱩᱛᱩᱢ ᱞᱟᱦᱟ ᱨᱮᱫᱚ ᱱᱚᱣᱟ ᱵᱷᱟᱨᱚᱛ ᱨᱚᱛᱱᱚ ᱵᱟ ᱯᱚᱫᱽᱫᱚ ᱵᱤᱵᱷᱩᱥᱚᱱ ᱧᱩᱛᱩᱢ ᱠᱚᱫᱚ ᱵᱟᱭ ᱵᱟᱹᱭᱥᱟᱹᱣ ᱫᱟᱲᱮᱭᱟᱜᱼᱟ᱾ ᱱᱤᱛᱚᱜ ᱫᱚ ᱧᱮᱞᱟᱵᱚᱱ ᱥᱟᱫᱷᱤᱱᱚᱛᱟ ᱨᱮᱱᱟᱜ ᱚᱫᱷᱤᱠᱟᱨ, ᱚᱨᱛᱷᱟᱛ ᱨᱟᱭᱤᱴ ᱴᱩ ᱯᱷᱨᱤᱰᱚᱢ, ᱡᱟᱦᱟᱸ ᱫᱚ 19 ᱠᱷᱚᱱ 22 ᱱᱚᱢᱵᱚᱨ ᱫᱷᱟᱨᱟ ᱨᱮ ᱢᱮᱱᱟᱜ ᱠᱟᱫᱟ᱾ ᱛᱟᱦᱞᱮ ᱫᱷᱟᱨᱟ 19, ᱱᱚᱣᱟ ᱧᱮᱞᱟᱵᱚᱱ᱾ ᱱᱚᱰᱮ ᱫᱷᱟᱨᱟ 19 ᱨᱮ ᱢᱮᱱᱟᱜ ᱛᱟᱵᱚᱱᱟ ᱵᱟᱠ ᱟᱨ ᱢᱚᱛ ᱯᱨᱚᱠᱟᱥ ᱨᱮᱱᱟᱜ ᱥᱟᱫᱷᱤᱱᱚᱛᱟ, ଶାନ୍ତିପୂର୍ଣ୍ଣ ବା ନିରସ୍ତ୍ର ଭାବେ ସମବେତ ହବାର ଅଧିକାର᱾ ᱚᱨᱛᱷᱟᱛ ᱟᱵᱚ ᱨᱚᱲ ᱨᱮᱱᱟᱜ ᱚᱫᱷᱤᱠᱟᱨ ᱢᱮᱱᱟᱜ ᱛᱟᱵᱚᱱᱟ ᱵᱟ ᱱᱤᱡᱚᱥᱥᱚ ᱢᱚᱛᱟᱢᱚᱛ ᱮᱢ ᱨᱮᱱᱟᱜ ᱢᱟᱱᱮ ᱥᱟᱱᱛᱤᱯᱩᱨᱱᱚ ᱚᱫᱷᱤᱠᱟᱨ ᱢᱮᱱᱟᱜ ᱛᱟᱵᱚᱱᱟ᱾ ᱱᱤᱨᱚᱥᱛᱨᱚ ᱵᱷᱟᱵᱮ, ᱚᱨᱛᱷᱟᱛ ᱢᱮᱱᱫᱟᱭ ᱡᱮ ᱠᱳᱱᱳ ᱡᱮ ᱚᱥᱛᱨᱚ ᱥᱚᱥᱛᱨᱚ ᱢᱟᱫᱽᱫᱷᱚᱢ ᱛᱮ ᱡᱮ ᱚᱱᱟ ᱠᱚᱨᱟᱣ ᱦᱩᱭᱩᱜᱼᱟ, ᱚᱱᱠᱟ ᱫᱚ ᱵᱟᱝ᱾ ᱟᱵᱚᱣᱟᱜ ᱱᱚᱣᱟ ᱫᱚ ᱯᱩᱨᱱᱚ ᱥᱟᱫᱷᱤᱱᱚᱛᱟ ᱢᱮᱱᱟᱜ ᱛᱟᱵᱚᱱᱟ᱾ ᱟᱵᱚᱣᱟᱜ ᱱᱤᱡᱚᱥᱥᱚ ᱢᱚᱛᱟᱢᱚᱛ ᱵᱟ ᱟᱵᱚᱣᱟᱜ ᱠᱟᱛᱷᱟ ᱟᱵᱚ ᱞᱟᱹᱭ ᱫᱟᱲᱮᱭᱟᱜᱼᱟ ᱵᱚᱱ᱾ ᱛᱟᱨᱯᱚᱨᱮ ᱥᱚᱵᱷᱟ, ᱤᱭᱩᱱᱤᱭᱚᱱ ᱵᱟ ᱥᱚᱢᱚᱵᱟᱭ ᱥᱚᱢᱤᱛᱤ ᱜᱚᱴᱷᱚᱱ ᱠᱚᱨᱟᱣ ᱨᱮᱱᱟᱜ ᱱᱚᱣᱟ ᱠᱚ ᱚᱫᱷᱤᱠᱟᱨ ᱦᱚᱸ ᱢᱮᱱᱟᱜ ᱛᱟᱵᱚᱱᱟ᱾ ᱛᱟᱨᱯᱚᱨᱮ ᱵᱷᱟᱨᱚᱛᱵᱚᱨᱥᱚ ᱡᱩᱲᱮ ᱡᱮ ᱠᱳᱱᱳ ᱥᱛᱷᱟᱱ ᱨᱮ ᱟᱵᱚ ᱥᱟᱫᱷᱤᱱ ᱵᱷᱟᱵᱮ ᱪᱟᱞᱟᱣ ᱫᱟᱲᱮᱭᱟᱜᱼᱟ ᱵᱚᱱ᱾ ᱵᱷᱟᱨᱚᱛᱤᱭᱚ ᱵᱷᱩᱠᱷᱚᱱᱰᱚ ᱨᱮᱱᱟᱜ ᱡᱮ ᱠᱳᱱᱳ ᱥᱛᱷᱟᱱ ᱨᱮ ᱟᱵᱚ ᱪᱟᱞᱟᱣ ᱠᱟᱛᱮ ᱵᱚᱥᱚᱛᱤ, ᱚᱸᱰᱮ ᱵᱚᱥᱚᱵᱟᱥ ᱫᱟᱲᱮᱭᱟᱜᱼᱟ ᱵᱚᱱ᱾ ᱛᱟᱨᱯᱚᱨᱮ ᱥᱚᱢᱯᱚᱛᱛᱤ ᱚᱨᱡᱚᱱ, ᱫᱷᱟᱨᱚᱱ ᱟᱨ ᱱᱤᱥᱯᱚᱛᱛᱤ ᱨᱮᱱᱟᱜ ᱚᱫᱷᱤᱠᱟᱨ, ᱱᱚᱣᱟ ᱫᱚ ᱢᱮᱱᱫᱟᱭ ᱵᱚᱨᱛᱚᱢᱟᱱ ᱨᱮ ᱵᱟᱫ ᱢᱮᱱᱟᱜᱼᱟ, ᱱᱚᱣᱟ ᱫᱚ ᱵᱟᱵᱚᱱ ᱠᱚᱨᱟᱣ ᱫᱟᱲᱮᱭᱟᱜᱼᱟ᱾ ᱟᱨ ᱡᱮ ᱠᱳᱱᱳ ᱯᱮᱥᱟ ᱵᱟ ᱵᱮᱵᱥᱟ ᱵᱟᱱᱤᱡᱽᱡᱚ ᱥᱟᱛᱷᱮ ᱡᱩᱠᱛᱚ ᱛᱟᱦᱮᱸ ᱨᱮᱱᱟᱜ ᱚᱫᱷᱤᱠᱟᱨ ᱦᱚᱸ ᱢᱮᱱᱟᱜ ᱛᱟᱵᱚᱱᱟ᱾ ᱛᱚᱵᱮ ᱚᱱᱟ ᱯᱮᱥᱟ ᱵᱟ ᱡᱟᱦᱟᱸ ᱵᱮᱵᱥᱟ ᱵᱟᱱᱤᱡᱽᱡᱚ, ᱚᱱᱟ ᱫᱚ ᱡᱮᱱᱚ ᱠᱳᱱᱳ ᱢᱟᱱᱮ ᱵᱟᱡᱮ ᱩᱫᱽᱫᱮᱥᱥᱚ ᱛᱮ ᱟᱵᱚ ᱵᱟᱝᱵᱚᱱ ᱵᱮᱵᱚᱦᱟᱨ ᱢᱟ, ᱵᱟ ᱟᱵᱚ ᱫᱤᱥᱚᱢ ᱨᱮᱱᱟᱜ ᱡᱟᱦᱟᱸ ᱢᱟᱱᱮ ᱵᱟᱡᱮ ᱯᱚᱨᱤᱥᱛᱷᱤᱛᱤ ᱟᱹᱜᱩᱭᱟ, ᱚᱱᱠᱟ ᱟᱞᱚ ᱦᱩᱭᱩᱜ ᱢᱟ᱾ ᱱᱚᱰᱮ ᱥᱚᱢᱯᱚᱛᱛᱤ ᱨᱮᱱᱟᱜ ᱚᱫᱷᱤᱠᱟᱨ ᱡᱟᱦᱟᱸ ᱥᱚᱝᱵᱤᱫᱷᱟᱱ ᱨᱮᱱᱟᱜ ᱫᱣᱟᱫᱚᱥ ᱚᱫᱽᱫᱷᱟᱭ ᱨᱮ ᱢᱮᱱᱟᱜᱼᱟ, ᱚᱱᱟ 300A ᱱᱚᱢᱵᱚᱨ ᱫᱷᱟᱨᱟ ᱨᱮ, ᱚᱱᱟ ᱫᱚ ᱥᱟᱫᱷᱟᱨᱚᱱᱚᱛᱚ ᱟᱭᱤᱱ ᱦᱤᱥᱟᱹᱵ ᱛᱮ ᱥᱚᱝᱡᱩᱠᱛᱚ ᱟᱠᱟᱱᱟ᱾ ᱟᱨ ᱱᱚᱣᱟ ᱫᱚ 44 ᱱᱚᱢᱵᱚᱨ ᱥᱚᱝᱵᱤᱫᱷᱟᱱ ᱥᱚᱝᱥᱳᱫᱷᱚᱱᱤ ᱢᱟᱫᱽᱫᱷᱚᱢ ᱛᱮ ᱚᱱᱟ ᱫᱚ ᱵᱟᱹᱛᱤᱞ ᱞᱮᱫᱟ ᱠᱚ ᱡᱟᱦᱟᱸ᱾ ᱛᱟᱨᱯᱚᱨᱮ ᱥᱚᱨᱠᱟᱨ ᱡᱮ ᱠᱳᱱᱳ ᱟᱭᱤᱱ ᱯᱚᱫᱽᱫᱷᱚᱛᱤ ᱢᱟᱫᱽᱫᱷᱚᱢ ᱪᱷᱟᱲᱟ ᱡᱮᱠᱳᱱᱳ ᱵᱮᱠᱛᱤ ᱴᱷᱮᱱ ᱠᱷᱚᱱ, ᱚᱨᱛᱷᱟᱛ ᱡᱮᱠᱳᱱᱳ ᱦᱚᱲ ᱴᱷᱮᱱ ᱟᱭᱟᱜ ᱥᱚᱢᱯᱚᱛᱛᱤ ᱵᱟᱭ ᱦᱟᱛᱟᱣ ᱫᱟᱲᱮᱭᱟᱜᱼᱟ ᱟᱭᱤᱱᱤ ᱯᱚᱫᱽᱫᱷᱚᱛᱤ ᱪᱷᱟᱲᱟ᱾ ᱛᱟᱨᱯᱚᱨᱮ ᱡᱟᱛᱤᱭᱚ ᱯᱚᱛᱟᱠᱟ ᱩᱛᱛᱳᱞᱚᱱ ᱡᱟᱛᱮ ᱟᱵᱚ ᱵᱚᱱ ᱠᱚᱨᱟᱣ ᱫᱟᱲᱮᱭᱟᱜ ᱢᱟ, ᱵᱟ ᱡᱷᱚᱛᱚ ᱦᱚᱲᱟᱜ ᱜᱮ ᱚᱱᱟ ᱚᱫᱷᱤᱠᱟᱨ ᱢᱮᱱᱟᱜᱼᱟ, ᱚᱱᱟ ᱫᱚ ᱢᱮᱱᱟᱜᱼᱟ 19A ᱱᱚᱢᱵᱚᱨ ᱫᱷᱟᱨᱟ ᱨᱮ᱾ ধারা 20, ᱱᱚᱰᱮ ᱫᱚ ᱚᱯᱚᱨᱟᱫᱷ ᱡᱚᱱᱱᱚ ᱫᱳষী সাব্যস্ত হওয়ার ক্ষেত্রে সুরক্ষা, ᱚᱨᱛᱷᱟᱛ ᱡᱟᱦᱟᱸᱭ ᱜᱮ ᱦᱚᱭᱛᱳ ᱚᱯᱚᱨᱟᱫᱷ, ᱢᱟᱱᱮ ᱚᱯᱚᱨᱟᱫᱷ ᱠᱟᱫᱟᱭ ᱵᱟ ᱫᱳᱥᱤ ᱥᱟᱵᱵᱚᱥᱛᱚ ᱠᱟᱫᱮᱭᱟ ᱠᱚ, ᱠᱤᱱᱛᱩ ᱛᱟ ᱥᱚᱛᱛᱮᱣ ᱢᱮᱱᱫᱟᱭ ᱡᱮ ᱩᱱᱤ ᱡᱟᱦᱟᱸᱭ ᱚᱯᱚᱨᱟᱫᱷ ᱠᱟᱫᱟᱭ ᱩᱱᱤ ᱵᱮᱟᱭᱤᱱᱤ ᱢᱟᱫᱽᱫᱷᱚᱢ ᱛᱮ ᱥᱟᱥᱛᱤ ᱯᱨᱚᱫᱟᱱ ᱠᱚᱨᱟᱣ ᱵᱟᱝ ᱜᱟᱱᱚᱜᱼᱟ᱾ ᱚᱨᱛᱷᱟᱛ ᱩᱱᱤ ᱚᱯᱚᱨᱟᱫᱷ ᱠᱟᱫᱟᱭ ᱵᱚᱞᱮ, ᱢᱟᱱᱮ ᱟᱠᱚ ᱥᱟᱢᱚᱭᱤᱠ ᱵᱷᱟᱵᱮ ᱢᱚᱱᱮ ᱠᱮᱫᱟ ᱠᱚ ᱡᱮ ᱩᱱᱤ ᱫᱚ ᱚᱯᱚᱨᱟᱫᱷ ᱠᱟᱫᱟᱭ ᱵᱟ ᱚᱯᱚᱨᱟᱫᱷ ᱫᱟᱲᱮᱭᱟᱜᱼᱟᱭ, ᱩᱱᱤ ᱪᱮᱛᱟᱱ ᱨᱮ ᱠᱳᱱᱳ ᱵᱮᱟᱭᱤᱱᱤ ᱢᱟᱫᱽᱫᱷᱚᱢ ᱛᱮᱫᱚ ᱩᱱᱤ ᱥᱟᱥᱛᱤ ᱮᱢ ᱵᱟᱝ ᱜᱟᱱᱚᱜᱼᱟ᱾ ᱟᱜᱮ ᱚᱱᱟ ᱵᱤᱪᱟᱨ ᱠᱟᱛᱮ ᱧᱮᱞ ᱦᱩᱭᱩᱜᱼᱟ, ᱛᱟᱨᱯᱚᱨ ᱩᱱᱤ ᱥᱟᱥᱛᱤ ᱮᱢᱟᱭ ᱦᱩᱭᱩᱜᱼᱟ᱾ ᱛᱟᱨᱯᱚᱨᱮ ᱡᱮᱠᱳᱱᱳ ᱚᱯᱚᱨᱟᱫᱷ ᱵᱮᱠᱛᱤ ᱜᱮ, ᱡᱮᱠᱳᱱᱳ ᱡᱟᱦᱟᱸᱭ ᱚᱯᱚᱨᱟᱫᱷ ᱠᱟᱫᱟᱭ, ᱩᱱᱤ ᱡᱮᱠᱳᱱᱳ ᱦᱚᱲ ᱜᱮ ᱢᱮᱱᱫᱟᱭ ᱡᱮ ᱮᱠᱟᱫᱷᱤᱠ ᱵᱟᱨ ᱫᱚ ᱥᱟᱥᱛᱤ ᱮᱢ ᱵᱟᱝ ᱜᱟᱱᱚᱜᱼᱟ ᱢᱤᱫᱴᱮᱱ ᱚᱯᱚᱨᱟᱫᱷ ᱡᱚᱱᱱᱮ᱾ ᱛᱟᱨᱯᱚᱨᱮ ᱡᱟᱦᱟᱸᱭ ᱚᱯᱚᱨᱟᱫᱷ ᱠᱟᱫᱟᱭ ᱩᱱᱤ ᱦᱚᱲ ᱟᱭᱟᱜ ᱱᱤᱡᱮᱨᱟᱜ ᱵᱤᱨᱩᱫᱽᱫᱷᱮ ᱥᱟᱠᱠᱷᱚ ᱫᱟᱱ ᱛᱮ ᱵᱟᱫᱽᱫᱷᱚ ᱠᱚᱨᱟᱣ ᱵᱟᱝ ᱜᱟᱱᱚᱜᱼᱟ᱾ ᱦᱚᱭᱛᱳ ᱢᱤᱫᱴᱮᱱ ᱦᱚᱲ ᱢᱟᱱᱮ ᱵᱟᱭ ᱚᱯᱚᱨᱟᱫᱷ ᱠᱟᱫᱟ, ᱠᱤᱱᱛᱩ ᱩᱱᱤ ᱡᱳᱨ ᱠᱟᱛᱮ ᱠᱚ ᱥᱤᱠᱟᱨ ᱦᱚᱪᱚᱭᱮ ᱠᱟᱱᱟ ᱡᱮ ᱵᱟᱝ, ᱟᱢ ᱞᱟᱹᱭ ᱦᱩᱭᱩᱜ ᱛᱟᱢᱟ ᱡᱮ ᱟᱢ ᱱᱚᱣᱟ ᱚᱯᱚᱨᱟᱫᱷ ᱠᱚᱨᱟᱣ ᱠᱟᱫᱟᱢ᱾ ᱞᱟᱹᱭ ᱫᱟᱠᱚ ᱡᱮ ᱢᱟᱱᱮ ᱱᱚᱣᱟ ᱠᱚᱨᱟᱣ ᱵᱟᱝ ᱜᱟᱱᱚᱜᱼᱟ᱾ ᱛᱟᱨᱯᱚᱨᱮ ᱚᱯᱚᱨᱟᱫᱷ ᱡᱚᱠᱷᱚᱱ ᱡᱟᱦᱟᱸᱭ ᱦᱚᱲ ᱠᱚᱨᱟᱣᱟᱭ, ᱡᱮ ᱚᱱᱟ ᱯᱨᱚᱪᱚᱞᱤᱛᱚ ᱱᱤᱭᱚᱢ ᱚᱱᱩᱥᱟᱨ ᱛᱮ ᱥᱟᱥᱛᱤ ᱯᱨᱚᱫᱟᱱ, ᱚᱨᱛᱷᱟᱛ ᱥᱟᱥᱛᱤ ᱠᱚ ᱮᱢᱟᱭᱟ, ᱛᱚᱵᱮ ᱯᱚᱨᱚᱵᱚᱨᱛᱤ ᱠᱟᱞ ᱨᱮᱫᱚ ᱱᱚᱛᱩᱱ ᱟᱭᱤᱱ ᱯᱨᱚᱬᱚᱭᱚᱱ ᱫᱟᱨᱟ ᱞᱟᱦᱟᱛᱮ ᱡᱟᱦᱟᱸ ᱚᱯᱚᱨᱟᱫᱷ ᱡᱚᱱᱱᱮ ᱩᱱᱤ ᱥᱟᱥᱛᱤ ᱧᱟᱢ ᱠᱟᱫᱟᱭ, ᱚᱱᱟ ᱡᱚᱱᱱᱮ ᱫᱚ ᱮᱢ ᱵᱟᱝ ᱜᱟᱱᱚᱜᱼᱟ᱾ ᱦᱚᱭᱛᱳ ᱢᱤᱫᱴᱮᱱ ᱦᱚᱲ ᱚᱯᱚᱨᱟᱫᱷ ᱠᱟᱫᱟᱭ, ᱩᱱᱤ ᱥᱟᱥᱛᱤ ᱧᱟᱢ ᱠᱮᱫᱟᱭ, ᱟᱡ ᱡᱟᱦᱟᱸ ᱥᱚᱢᱚᱭ ᱥᱟᱥᱛᱤ ᱧᱟᱢ ᱠᱟᱫᱟᱭ, ᱡᱮ ᱟᱭᱟᱜ 6 ᱢᱟᱥ ᱠᱤ 1 ᱵᱚᱪᱷᱚᱨ, ᱡᱮ ᱱᱤᱱᱟᱹᱜ ᱫᱤᱱ ᱟᱡ ᱱᱚᱰᱮ ᱡᱮᱞ ᱢᱚᱫᱽᱫᱷᱮ ᱛᱟᱦᱮᱱ ᱦᱩᱭᱩᱜ ᱛᱟᱭᱟ ᱵᱟ ᱡᱟᱦᱟᱱᱟᱜ ᱜᱮ ᱚᱱᱠᱟ, ᱠᱤᱱᱛᱩ ᱟᱵᱟᱨ ᱟᱡ ᱡᱚᱠᱷᱚᱱ ᱪᱷᱟᱲᱟ ᱧᱟᱢ ᱠᱮᱫᱟᱭ, ᱩᱱ ᱥᱚᱢᱚᱭ ᱦᱚᱭᱛᱳ ᱢᱤᱫᱴᱮᱱ ᱮᱴᱟᱜ ᱱᱤᱭᱚᱢ ᱦᱮᱡ ᱮᱱᱟ, ᱠᱤᱱᱛᱩ ᱚᱱᱟ ᱮᱴᱟᱜ ᱱᱤᱭᱚᱢ ᱩᱱᱤ ᱢᱚᱫᱽᱫᱷᱮ ᱞᱟᱹᱜᱩ ᱵᱟᱝ ᱜᱟᱱᱚᱜᱼᱟ᱾ ᱛᱟᱨᱯᱚᱨᱮ ᱱᱤᱛᱚᱜ ᱫᱚ ᱧᱮᱞᱟᱵᱚᱱ ᱫᱷᱟᱨᱟ 21᱾ ᱱᱚᱣᱟ ᱫᱷᱟᱨᱟ 21 ᱨᱮᱫᱚ ᱢᱮᱱᱟᱜ ᱛᱟᱵᱚᱱᱟ ᱡᱤᱵᱚᱱ ᱟᱨ ᱵᱮᱠᱛᱤᱜᱚᱛᱚ ᱥᱟᱫᱷᱤᱱᱚᱛᱟ ᱨᱮᱱᱟᱜ ᱥᱩᱨᱚᱠᱠᱷᱟ᱾ ᱱᱚᱣᱟ ᱫᱷᱟᱨᱟ 21, ᱱᱚᱣᱟ ᱢᱟᱫᱽᱫᱷᱚᱢ ᱛᱮ, ᱱᱚᱣᱟ ᱟᱭᱤᱱ ᱢᱟᱫᱽᱫᱷᱚᱢ ᱛᱮ ᱡᱟᱦᱟᱸᱭ ᱡᱮᱠᱳᱱᱳ ᱵᱮᱠᱛᱤ ᱜᱮ ᱟᱭᱟᱜ ᱡᱤᱵᱚᱱ ᱵᱟ ᱵᱮᱠᱛᱤᱜᱚᱛᱚ ᱥᱟᱫᱷᱤᱱᱚᱛᱟ ᱠᱷᱚᱱ ᱵᱚᱧᱪᱤᱛᱚ ᱠᱚᱨᱟᱣ ᱵᱟᱝ ᱜᱟᱱᱚᱜᱼᱟ᱾ ᱱᱚᱣᱟ ᱚᱫᱷᱤᱠᱟᱨ ᱫᱚ ᱱᱟᱜᱚᱨᱤᱠ, ᱵᱤᱫᱮᱥᱤ ᱡᱷᱚᱛᱚ ᱦᱚᱲ ᱠᱷᱮᱛᱨᱮ ᱜᱮ ᱯᱨᱚᱡᱳᱡᱡᱚ᱾ ᱡᱤᱵᱚᱱ ᱨᱮᱱᱟᱜ ᱚᱫᱷᱤᱠᱟᱨ ᱫᱚ ᱢᱮᱱᱫᱟᱭ ᱠᱮᱵᱚᱞ ᱡᱮ ᱵᱟᱧᱪᱟᱣ ᱛᱟᱦᱮᱱᱟᱭ, ᱚᱱᱟ ᱢᱚᱫᱽᱫᱷᱮ ᱜᱮ ᱡᱮ ᱥᱤᱢᱤᱵᱚᱫᱽᱫᱷᱚ, ᱚᱱᱟ ᱫᱚ ᱵᱟᱝ, ᱵᱚᱨᱚᱝ ᱢᱟᱱᱚᱵᱤᱠ ᱢᱚᱨᱡᱟᱫᱟ ᱥᱟᱛᱷᱮ ᱩᱱᱤ ᱡᱟᱛᱮ ᱛᱟᱦᱮᱸ ᱫᱟᱲᱮᱜ ᱢᱟᱭ, ᱚᱱᱟ ᱨᱮᱱᱟᱜ ᱚᱫᱷᱤᱠᱟᱨ ᱦᱚᱸ ᱩᱱᱤᱭᱟᱜ ᱢᱮᱱᱟᱜ ᱛᱟᱭᱟ᱾ ᱡᱤᱵᱚᱱ ᱨᱮᱱᱟᱜ ᱡᱟᱦᱟᱸ ᱫᱤᱠ ᱠᱚ ᱢᱮᱱᱫᱟᱭ, ᱚᱱᱛᱚᱨᱵᱷᱩᱠᱛᱚ ᱠᱚᱨᱟᱣ ᱞᱮᱠᱷᱟᱱ ᱢᱤᱫᱴᱮᱱ ᱦᱚᱲ ᱡᱮ ᱟᱭᱟᱜ ᱡᱤᱵᱚᱱᱴᱟ ᱚᱨᱛᱷᱚᱯᱩᱨᱱᱚ ᱵᱟ ᱥᱚᱢᱯᱩᱨᱱᱚ ᱡᱤᱵᱚᱱ ᱡᱟᱯᱚᱱ ᱡᱚᱱᱱᱮ ᱡᱳᱜᱽᱜᱚ ᱟᱭ ᱵᱟ ᱩᱱᱤ ᱥᱩᱱᱫᱚᱨ ᱵᱷᱟᱵᱮ ᱵᱟᱧᱪᱟᱜ ᱟᱭ, ᱱᱚᱣᱟ ᱩᱱᱤᱭᱟᱜ ᱚᱫᱷᱤᱠᱟᱨ ᱢᱮᱱᱟᱜ ᱛᱟᱭᱟ᱾ ᱢᱮᱱᱫᱟᱭ ᱡᱮ ᱜᱚᱡ ᱥᱟᱥᱛᱤ ᱫᱚ, ᱚᱨᱛᱷᱟᱛ ᱢᱨᱤᱛᱛᱩ ᱫᱚᱱᱰᱚ ᱫᱚ ᱱᱚᱣᱟ ᱫᱷᱟᱨᱟ ᱨᱮᱱᱟᱜ ᱫᱚ ᱚᱱᱛᱚᱨᱵᱷᱩᱠᱛᱚ ᱵᱟᱝ ᱠᱟᱱᱟ᱾ ᱱᱚᱣᱟ ᱫᱷᱟᱨᱟ ᱚᱱᱩᱡᱟᱭᱤ ᱫᱚ ᱢᱟᱱᱮ ᱡᱮᱠᱳᱱᱳ ᱚᱯᱚᱨᱟᱫᱷᱤ ᱵᱮᱠᱛᱤ ᱜᱮ ᱢᱨᱤᱛᱛᱩ ᱫᱚᱱᱰᱚ ᱫᱚ ᱮᱢ ᱵᱟᱝ ᱜᱟᱱᱚᱜᱼᱟ᱾ ᱛᱟᱨᱯᱚᱨᱮ ᱫᱷᱟᱨᱟ 21A, ᱚᱱᱟ ᱨᱮᱱᱟᱜ ᱜᱮ ᱱᱚᱰᱮ ᱫᱚ ᱢᱮᱱᱟᱜᱼᱟ ᱥᱤᱠᱠᱷᱟ ᱨᱮᱱᱟᱜ ᱚᱫᱷᱤᱠᱟᱨ᱾ ᱱᱚᱣᱟ ᱫᱷᱟᱨᱟ 21A, ᱱᱚᱣᱟ ᱚᱱᱩᱡᱟᱭᱤ 6 ᱠᱷᱚᱱ 14 ᱵᱚᱪᱷᱚᱨ ᱵᱚᱭᱚᱥᱤ ᱡᱷᱚᱛᱚ ᱥᱤᱥᱩ ᱠᱚᱜᱮ ᱵᱤᱱᱟᱢᱩᱞᱞᱮ ᱵᱟᱫᱽᱫᱷᱚᱛᱟᱢᱩᱞᱚᱠ ᱥᱤᱠᱠᱷᱟ ᱠᱚ ᱧᱟᱢᱟ, ᱱᱚᱣᱟ ᱩᱱᱠᱩᱣᱟᱜ ᱚᱫᱷᱤᱠᱟᱨ᱾ ᱱᱚᱣᱟ ᱵᱤᱫᱷᱟᱱ ᱫᱚ ᱢᱮᱱᱫᱟᱭ ᱠᱮᱵᱚᱞ ᱢᱟᱛᱨᱚ ᱯᱨᱟᱛᱷᱚᱢᱤᱠ ᱥᱤᱠᱠᱷᱟ, ᱢᱟᱱᱮ ᱯᱨᱟᱛᱷᱚᱢᱤᱠ ᱥᱤᱠᱠᱷᱟ ᱚᱨᱛᱷᱟᱛ ᱢᱳᱣᱞᱤᱠ ᱚᱫᱷᱤᱠᱟᱨ ᱠᱷᱮᱛᱨᱮ ᱡᱮ ᱯᱨᱟᱛᱷᱚᱢᱤᱠ ᱠᱷᱮᱛᱨᱮ ᱜᱮ ᱢᱟᱱᱮ ᱠᱚᱨᱟᱣ ᱜᱟᱱᱚᱜᱼᱟ, ᱚᱱᱟ ᱫᱚ ᱵᱟᱝ, ᱩᱪᱪᱚᱛᱚᱨᱚ, ᱢᱟᱱᱮ ᱱᱚᱣᱟ ᱥᱤᱠᱠᱷᱟ ᱫᱚ ᱯᱨᱟᱛᱷᱚᱢᱤᱠ, ᱱᱚᱣᱟ ᱡᱟᱦᱟᱸ ᱯᱨᱟᱛᱷᱚᱢᱤᱠ ᱥᱤᱠᱠᱷᱟ, ᱱᱚᱣᱟ ᱫᱚ ᱥᱩᱫᱷᱩ ᱢᱳᱣᱞᱤᱠ ᱚᱫᱷᱤᱠᱟᱨ ᱢᱟᱫᱽᱫᱷᱚᱢ ᱛᱮ ᱢᱮᱱᱫᱟᱭ, ᱚᱱᱟ ᱫᱚ ᱧᱟᱢ ᱜᱮᱭᱟ ᱠᱚ, ᱛᱚᱵᱮ ᱩᱪᱪᱚᱛᱚᱨᱚ ᱵᱟ ᱯᱮᱥᱟᱢᱩᱞᱚᱠ ᱥᱤᱠᱠᱷᱟ ᱨᱮᱫᱚ ᱱᱚᱣᱟ ᱚᱫᱷᱤᱠᱟᱨ ᱫᱚ ᱵᱟᱹᱱᱩᱜᱼᱟ᱾ ᱡᱟᱦᱟᱸᱭ ᱦᱚᱭᱛᱳ ᱠᱳᱱᱳ ᱪᱟᱹᱠᱨᱤ ᱡᱚᱱᱱᱮ ᱠᱚᱨᱟᱣ ᱫᱟᱭ, ᱱᱚᱣᱟ ᱡᱟᱦᱟᱸ ᱯᱨᱟᱛᱷᱚᱢᱤᱠ ᱠᱷᱮᱛᱨᱮ ᱟᱡ ᱯᱟᱲᱦᱟᱜ ᱠᱟᱱᱟᱭ, ᱱᱚᱣᱟ ᱨᱮᱫᱚ ᱟᱡ ᱵᱤᱱᱟᱢᱩᱞᱞᱮ ᱵᱟᱫᱽᱫᱷᱚᱛᱟᱢᱩᱞᱚᱠ ᱥᱤᱠᱠᱷᱟ ᱧᱟᱢᱟᱭ, ᱠᱤᱱᱛᱩ ᱡᱟᱦᱟᱸᱭ ᱠᱳᱱᱳ ᱡᱟᱦᱟᱸ ᱯᱮᱥᱟᱢᱩᱞᱚᱠ ᱠᱚ ᱥᱤᱠᱠᱷᱟ, ᱚᱨᱛᱷᱟᱛ ᱠᱳᱱᱳ ᱠᱚᱢᱯᱤᱴᱤᱴᱤᱵᱷ ᱮᱠᱡᱟᱢ ᱡᱚᱱᱱᱮ ᱟᱡ ᱯᱟᱲᱦᱟᱜ ᱠᱟᱱᱟᱭ ᱵᱟ ᱚᱱᱟ ᱨᱮᱱᱟᱜ ᱯᱨᱚᱥᱛᱩᱛᱤ ᱦᱟᱛᱟᱣ ᱫᱟᱭ, ᱚᱱᱟ ᱠᱷᱮᱛᱨᱮ ᱟᱡ ᱡᱩᱫᱤ ᱞᱟᱹᱭᱟᱭ ᱡᱮ ᱦᱮᱸ, ᱤᱧ ᱦᱚᱸᱜᱼᱚᱭ ᱚᱱᱟ ᱡᱚᱱᱱᱮ ᱢᱟᱱᱮ ᱯᱨᱚᱥᱛᱩᱛᱤᱧ ᱦᱟᱛᱟᱣ ᱫᱟ, ᱤᱧ ᱱᱚᱰᱮ ᱵᱤᱱᱟᱢᱩᱞᱞᱮ ᱢᱟᱱᱮ ᱵᱟᱫᱽᱫᱷᱚᱛᱟᱢᱩᱞᱚᱠ ᱥᱤᱠᱠᱷᱟᱧ ᱧᱟᱢᱟ, ᱚᱱᱟ ᱫᱚ ᱱᱚᱰᱮ ᱵᱟᱝ ᱦᱩᱭᱩᱜᱼᱟ᱾ 2002 ᱥᱟᱞ ᱨᱮᱱᱟᱜ 86ᱛᱚᱢᱚ ᱥᱚᱝᱵᱤᱫᱷᱟᱱ ᱥᱚᱝᱥᱳᱫᱷᱚᱱᱤ ᱢᱟᱫᱽᱫᱷᱚᱢ ᱛᱮ ᱱᱚᱣᱟ ᱟᱭᱤᱱ ᱫᱚ ᱡᱩᱠᱛᱚ ᱞᱮᱱᱟ᱾ ᱛᱟᱨᱯᱚᱨᱮ 86ᱛᱚᱢᱚ ᱥᱚᱝᱥᱳᱫᱷᱚᱱᱤ, ᱱᱚᱣᱟ ᱞᱟᱦᱟ ᱫᱚ ᱢᱮᱱᱫᱟᱭ ᱥᱚᱝᱵᱤᱫᱷᱟᱱ ᱨᱮᱱᱟᱜ ᱪᱚᱛᱩᱨᱛᱷᱚ ᱚᱝᱥᱚ ᱨᱮ 45 ᱱᱚᱢᱵᱚᱨ ᱚᱱᱩᱪᱪᱷᱮᱫ ᱨᱮ ᱱᱚᱣᱟ ᱡᱮ ᱠᱟᱹᱴᱤᱡ ᱜᱤᱫᱽᱨᱟᱹ ᱡᱟᱦᱟᱸᱭ 6 ᱠᱷᱚᱱ 14 ᱵᱚᱪᱷᱚᱨ ᱵᱚᱭᱮᱥ ᱛᱟᱠᱚ, ᱩᱱᱠᱩ ᱵᱤᱱᱟᱢᱩᱞᱞᱮ ᱵᱟᱫᱽᱫᱷᱚᱛᱟᱢᱩᱞᱚᱠ ᱥᱤᱠᱠᱷᱟ ᱧᱟᱢᱟ ᱠᱚ, ᱚᱱᱟ ᱛᱟᱦᱮᱸ ᱠᱟᱱᱟ ᱞᱟᱦᱟᱛᱮ᱾ ᱦᱚᱸᱜᱼᱚᱭ ᱡᱮ 2002 ᱥᱟᱞ ᱞᱟᱦᱟ, ᱩᱱᱫᱚ 45 ᱱᱚᱢᱵᱚᱨ ᱚᱱᱩᱪᱪᱷᱮᱫ ᱨᱮ ᱛᱟᱦᱮᱸ ᱠᱟᱱᱟ᱾ ᱛᱟᱨᱯᱚᱨᱮ 2017 ᱥᱟᱞ ᱨᱮᱱᱟᱜ 24 ᱟᱜᱚᱥᱴ ᱵᱷᱟᱨᱚᱛᱤᱭᱚ ᱥᱚᱝᱵᱤᱫᱷᱟᱱ ᱨᱮ ᱥᱩᱯᱨᱤᱢ ᱠᱳᱨᱴ ᱱᱟᱜᱚᱨᱤᱠ ᱠᱚ ᱡᱚᱱᱱᱮ ᱜᱳᱯᱚᱱᱤᱭᱚᱛᱟ ᱨᱮᱱᱟᱜ ᱚᱫᱷᱤᱠᱟᱨ ᱛᱟᱦᱮᱱ ᱛᱟᱠᱚᱣᱟ, ᱚᱨᱛᱷᱟᱛ ᱢᱳᱣᱞᱤᱠ ᱚᱫᱷᱤᱠᱟᱨ ᱨᱮᱱᱟᱜ ᱥᱤᱠᱨᱤᱛᱤ ᱟᱠᱚ ᱧᱟᱢᱟ ᱠᱚ᱾ ᱫᱷᱟᱨᱟ 22, ᱜᱨᱮᱯᱛᱟᱨ ᱟᱨ ᱟᱴᱚᱠ ᱵᱤᱨᱩᱫᱽᱫᱷᱮ ᱥᱩᱨᱚᱠᱠᱷᱟ᱾ ᱫᱷᱟᱨᱟ 22 ᱢᱮᱱᱫᱟᱭ ᱡᱮ ᱠᱳᱱᱳ ᱵᱮᱠᱛᱤ ᱜᱮ ᱦᱚᱭᱛᱳ ᱚᱯᱚᱨᱟᱫᱷ ᱠᱟᱫᱟᱭ, ᱩᱱᱤ ᱠᱚ ᱟᱴᱚᱠ ᱠᱟᱫᱮᱭᱟ ᱵᱟ ᱩᱱᱤ ᱡᱮᱞ ᱨᱮᱠᱚ ᱤᱫᱤ ᱠᱟᱫᱮᱭᱟ ᱟᱭᱟᱜ ᱚᱯᱚᱨᱟᱫᱷ ᱡᱚᱱᱱᱮ, ᱚᱸᱰᱮ ᱦᱚᱸ ᱩᱱᱤ ᱠᱤᱱᱛᱩ ᱥᱩᱨᱚᱠᱠᱷᱟ ᱮᱢᱟᱭ ᱦᱩᱭᱩᱜᱼᱟ᱾ ᱱᱚᱣᱟ ᱟᱴᱚᱠ ᱟᱵᱟᱨ ᱢᱮᱱᱫᱟᱭ ᱡᱮ ᱵᱟᱨ ᱫᱷᱚᱨᱚᱱ, ᱥᱟᱥᱛᱤᱢᱩᱞᱚᱠ, ᱡᱟᱦᱟᱸ ᱫᱚ ᱵᱤᱪᱟᱨ ᱟᱨ ᱫᱳᱥᱤ ᱥᱟᱵᱵᱚᱥᱛᱚ ᱞᱮᱱᱠᱷᱟᱱᱮ ᱛᱟᱨᱯᱚᱨ ᱥᱟᱥᱛᱤ ᱧᱟᱢᱟᱭ, ᱟᱨ ᱢᱤᱫᱴᱮᱱ ᱫᱚ ᱦᱩᱭᱩᱜ ᱠᱟᱱᱟ ᱯᱨᱚᱛᱤᱨᱳᱫᱷᱢᱩᱞᱚᱠ, ᱡᱟᱦᱟᱸ ᱫᱚ ᱵᱤᱪᱟᱨ ᱟᱨ ᱫᱳᱥᱤ ᱥᱟᱵᱵᱚᱥᱛᱚ ᱵᱟᱝ ᱠᱟᱛᱮ ᱜᱮ ᱩᱱᱤ ᱥᱟᱥᱛᱤ ᱧᱟᱢ ᱫᱟᱭ, ᱡᱟᱦᱟᱸ ᱚᱱᱟ ᱫᱚ ᱯᱨᱚᱛᱤᱨᱳᱫᱷᱢᱩᱞᱚᱠ᱾ ᱫᱷᱟᱨᱟ 22 ᱨᱮᱱᱟᱜ ᱯᱨᱚᱛᱷᱚᱢ ᱚᱝᱥᱚ ᱫᱚ ᱢᱮᱱᱫᱟᱭ ᱥᱟᱫᱷᱟᱨᱚᱱ ᱟᱭᱤᱱ ᱥᱟᱛᱷᱮ ᱥᱚᱢᱯᱚᱨᱠᱤᱛᱚ ᱢᱮᱱᱟᱜᱼᱟ᱾ ᱟᱨ ᱚᱱᱟ ᱢᱚᱫᱽᱫᱷᱮ ᱠᱤᱪᱷᱩ ᱡᱟᱦᱟᱸ ᱜᱩᱨᱩᱛᱛᱚᱯᱩᱨᱱᱚ ᱵᱤᱥᱚᱭ ᱠᱚ ᱢᱮᱱᱟᱜᱼᱟ, ᱚᱱᱟ ᱫᱚ ᱦᱩᱭᱩᱜ ᱠᱟᱱᱟ ᱜᱨᱮᱯᱛᱟᱨ ᱨᱮᱱᱟᱜ ᱠᱟᱨᱚᱱ ᱥᱚᱢᱯᱚᱨᱠᱮ ᱚᱵᱚᱦᱤᱛᱚ ᱦᱚᱣᱟᱨ ᱚᱫᱷᱤᱠᱟᱨ᱾ ᱚᱨᱛᱷᱟᱛ ᱡᱮ ᱠᱳᱱᱳ ᱵᱮᱠᱛᱤ ᱜᱮ ᱢᱚᱱᱮ ᱠᱮᱫᱟ ᱠᱚ ᱡᱮ ᱱᱩᱭ ᱫᱚ ᱚᱯᱚᱨᱟᱫᱷ ᱠᱟᱫᱟᱭ, ᱩᱱᱤ ᱥᱟᱵ ᱤᱫᱤ ᱠᱮᱫᱮᱭᱟ ᱠᱚ, ᱩᱱᱤ ᱠᱤᱱᱛᱩ ᱟᱡ ᱢᱟᱱᱮ ᱱᱚᱣᱟ ᱵᱟᱰᱟᱭ ᱨᱮᱱᱟᱜ ᱚᱫᱷᱤᱠᱟᱨ ᱢᱮᱱᱟᱜ ᱛᱟᱭᱟ ᱡᱮ ᱟᱡ ᱪᱮᱫ ᱠᱟᱨᱚᱱ ᱛᱮ ᱟᱡ ᱠᱚ ᱜᱨᱮᱯᱛᱟᱨ ᱵᱟ ᱪᱮᱫᱟᱜ ᱠᱚ ᱥᱟᱵ ᱤᱫᱤ ᱠᱮᱫᱮᱭᱟ ᱚᱱᱟ᱾ ᱛᱟᱨᱯᱚᱨᱮ ᱟᱭᱤᱱᱡᱤᱵᱤ ᱠᱚ ᱥᱟᱛᱷᱮ ᱯᱚᱨᱟᱢᱚᱨᱥᱚ ᱵᱟ ᱩᱱᱠᱩ ᱫᱟᱨᱟ ᱟᱛᱛᱚᱯᱚᱠᱠᱷᱚ ᱥᱚᱢᱚᱨᱛᱷᱚᱱ ᱨᱮᱱᱟᱜ ᱚᱫᱷᱤᱠᱟᱨ ᱩᱱᱤᱭᱟᱜ ᱛᱟᱦᱮᱱ ᱛᱟᱭᱟ᱾ ᱢᱟᱱᱮ ᱟᱭᱤᱱᱡᱤᱵᱤ ᱠᱚ ᱥᱟᱛᱷᱮ ᱟᱡ ᱯᱚᱨᱟᱢᱚᱨᱥᱚ ᱫᱟᱲᱮᱭᱟᱜᱼᱟᱭ ᱡᱮ ᱟᱡ ᱪᱤᱠᱟᱹ ᱞᱮᱠᱟᱛᱮ, ᱟᱡ ᱦᱚᱭᱛᱳ ᱚᱯᱚᱨᱟᱫᱷ ᱵᱟᱭ ᱠᱚᱨᱟᱣ ᱠᱟᱫᱟ ᱵᱟ ᱪᱤᱠᱟᱹ ᱞᱮᱠᱟᱛᱮ ᱟᱡ ᱵᱟᱧᱪᱟᱜᱼᱟᱭ, ᱚᱱᱟ ᱟᱡ ᱠᱚᱨᱟᱣ ᱫᱟᱲᱮᱭᱟᱜᱼᱟᱭ᱾ ᱛᱟᱨᱯᱚᱨᱮ ᱱᱚᱰᱮ ᱢᱮᱱᱫᱟᱭ, ᱡᱟᱛᱨᱟᱨ ᱥᱚᱢᱚᱭ ᱵᱟᱫ ᱫᱤᱭᱮ 24 ᱜᱷᱚᱱᱴᱟᱨ ᱢᱚᱫᱽᱫᱷᱮ ম্যাজিস্ট্রেটের সামনে হাজির হওয়ার অধিকার। ᱚᱨᱛᱷᱟᱛ ᱡᱮ ᱠᱳᱱᱳ ᱵᱮᱠᱛᱤ ᱜᱮ ᱦᱚᱭᱛᱳ ᱚᱯᱚᱨᱟᱫᱷ ᱠᱟᱫᱟᱭ, ᱩᱱᱤ ᱥᱟᱵ ᱤᱫᱤ ᱠᱮᱫᱮᱭᱟ ᱠᱚ, ᱚᱱᱟ 24 ᱜᱷᱚᱱᱴᱟ ᱢᱚᱫᱽᱫᱷᱮ ᱢᱮᱱᱫᱟᱭ, ᱚᱱᱟ ᱡᱟᱦᱟᱸ ᱮᱞᱟᱠᱟ ᱨᱮᱱ ᱠᱟᱱᱟᱭ ᱟᱡ, ᱚᱱᱟ ᱮᱞᱟᱠᱟ ᱨᱮᱱᱟᱜ ᱡᱟᱦᱟᱸ ᱱᱤᱨᱫᱤᱥᱴᱚ ᱠᱳᱨᱴ ᱢᱮᱱᱟᱜᱼᱟ, ᱚᱸᱰᱮ ᱢᱮᱡᱤᱥᱴᱨᱮᱴ ᱥᱟᱢᱱᱮ ᱩᱱᱤ ᱦᱟᱹᱡᱤᱨ ᱨᱮᱱᱟᱜ ᱚᱫᱷᱤᱠᱟᱨ ᱢᱮᱱᱟᱜ ᱛᱟᱭᱟ᱾ ᱠᱤᱱᱛᱩ ᱦᱚᱭᱛᱳ ᱡᱩᱫᱤ ᱟᱡ, ᱢᱟᱱᱮ, ᱚᱸᱰᱮ ᱠᱷᱚᱱ ᱟᱭᱟᱜ ᱡᱟᱦᱟᱸ ᱠᱳᱨᱴ, ᱚᱱᱟ ᱟᱹᱰᱤ ᱥᱟᱺᱜᱤᱧ ᱜᱮᱭᱟ, ᱚᱸᱰᱮ ᱪᱟᱞᱟᱜ ᱛᱮ ᱦᱚᱭᱛᱳ 3-4 ᱜᱷᱚᱱᱴᱟ ᱵᱟ 5-6 ᱜᱷᱚᱱᱴᱟ ᱞᱟᱜᱟᱜ ᱠᱟᱱᱟ, ᱛᱟᱦᱚᱞᱮ ᱚᱱᱟ ᱠᱷᱮᱛᱨᱮ ᱫᱚ ᱢᱮᱱᱫᱟᱭ ᱡᱮ ᱟᱭᱟᱜ ᱪᱟᱞᱟᱣ ᱛᱮ ᱡᱟᱦᱟᱸ ᱥᱚᱢᱚᱭ ᱞᱟᱜᱟᱜ ᱠᱟᱱ ᱛᱟᱭᱟ, ᱚᱱᱟ ᱥᱚᱢᱚᱭᱴᱟ ᱫᱚ ᱵᱟᱫ ᱟᱠᱚ᱾ ᱚᱱᱟ ᱥᱚᱢᱚᱭ ᱵᱟᱫ ᱠᱟᱛᱮ ᱦᱚᱭᱛᱳ ᱛᱮᱦᱮᱧ ᱡᱟᱦᱟᱸᱭ ᱵᱮᱠᱛᱤ ᱜᱮ 10ᱴᱟ ᱥᱚᱢᱚᱭ ᱥᱟᱵ ᱠᱮᱫᱮᱭᱟ ᱠᱚ ᱦᱚᱭᱛᱳ, ᱚᱱᱟ ᱚᱱᱩᱡᱟᱭᱤ ᱩᱱᱤᱭᱟᱜ ᱜᱟᱯᱟ 10ᱴᱟ ᱢᱚᱫᱽᱫᱷᱮ ᱩᱱᱤ ᱚᱸᱰᱮ ᱦᱟᱹᱡᱤᱨᱚᱜ ᱦᱩᱭᱩᱜ ᱛᱟᱭᱟ᱾ ᱠᱤᱱᱛᱩ ᱢᱟᱱᱮ ᱟᱹᱰᱤ ᱥᱟᱺᱜᱤᱧ ᱡᱟᱭᱜᱟ ᱨᱮ ᱡᱩᱫᱤ ᱩᱱᱤᱭᱟᱜ ᱠᱳᱨᱴ ᱛᱟᱭ, ᱛᱟᱦᱚᱞᱮ ᱩᱱ ᱥᱚᱢᱚᱭ ᱫᱚ ᱪᱮᱫ ᱦᱩᱭᱩᱜᱼᱟ, ᱟᱡ ᱪᱟᱞᱟᱜ ᱛᱮ ᱡᱟᱦᱟᱸ ᱥᱚᱢᱚᱭ ᱞᱟᱜᱟᱣᱟᱭ ᱠᱟᱱᱟ, 3 ᱜᱷᱚᱱᱴᱟ ᱦᱳᱠ, 4 ᱜᱷᱚᱱᱴᱟ ᱦᱳᱠ, ᱚᱱᱟ ᱥᱚᱢᱚᱭ ᱫᱚ ᱵᱟᱫ ᱟᱠᱚ᱾ তারপর ম্যাজিস্ট্রেট অতিরিক্ত আটকের অনুমতি না দিলে 24 ঘন্টা পরে মুক্তি পাওয়ার অধিকার। ᱢᱮᱱᱫᱟᱭ ᱡᱮ ᱚᱸᱰᱮ ᱡᱮ ᱟᱭᱟᱜ ᱠᱳᱨᱴ ᱨᱮ ᱚᱸᱰᱮ ᱠᱚ ᱤᱫᱤ ᱠᱮᱫᱮᱭᱟ ᱢᱮᱡᱤᱥᱴᱨᱮᱴ ᱥᱟᱢᱱᱮ, ᱩᱱᱤ ᱡᱩᱫᱤ, ᱢᱟᱱᱮ ᱩᱱᱤ ᱥᱟᱵ ᱨᱮᱱᱟᱜ ᱟᱫᱚ ᱚᱫᱷᱤᱠᱟᱨ ᱵᱟᱭ ᱮᱢᱟ, ᱛᱟᱦᱚᱞᱮ ᱠᱤᱱᱛᱩ 24 ᱜᱷᱚᱱᱴᱟ ᱯᱚᱨᱮ ᱩᱱᱤ ᱫᱚ ᱟᱲᱟᱜ ᱠᱟᱭ ᱦᱩᱭᱩᱜᱼᱟ ᱵᱟ ᱢᱩᱠᱛᱤ ᱮᱢᱟᱭ ᱦᱩᱭᱩᱜᱼᱟ᱾ ᱛᱟᱨᱯᱚᱨ 22 ᱱᱚᱢᱵᱚᱨ ᱫᱷᱟᱨᱟ ᱨᱮᱱᱟᱜ ᱫᱤᱛᱤᱭᱚ ᱚᱝᱥᱚ ᱨᱮ ᱯᱨᱚᱛᱤᱨᱳধমূলক আটক বা নিবর্তনমূলক আটক আইনের সাথে সম্পর্কিত। ᱱᱚᱣᱟ ᱚᱱᱩᱪᱪᱷᱮᱫ ᱨᱮᱫᱚ ᱢᱮᱱᱫᱟᱭ, ᱥᱩᱨᱚᱠᱠᱷᱟ, ᱱᱚᱣᱟ ᱚᱫᱷᱤᱱ ᱨᱮᱫᱚ ᱥᱩᱨᱚᱠᱠᱷᱟ ᱟᱨ ᱱᱟᱜᱚᱨᱤᱠ ᱟᱨ ᱵᱤᱫᱮᱥᱤ ᱩᱵᱷᱚᱭ ᱠᱚ ᱡᱚᱱ, ᱚᱨᱛᱷᱟᱛ ᱱᱟᱜᱚᱨᱤᱠ ᱡᱚᱱᱱᱮ ᱦᱚᱸ, ᱟᱵᱚ ᱫᱤᱥᱚᱢ ᱨᱮᱱ ᱡᱟᱦᱟᱸᱭ ᱱᱟᱜᱚᱨᱤᱠ ᱟᱨ ᱵᱤᱫᱮᱥᱤ, ᱩᱱᱠᱩ ᱡᱚᱱᱱᱮ ᱦᱚᱸ ᱱᱚᱣᱟ ᱫᱚ ᱩᱯᱚᱞᱚᱵᱽᱫᱷᱚ ᱢᱮᱱᱟᱜᱼᱟ᱾ ᱱᱚᱰᱮ ᱡᱟᱦᱟᱸ ᱠᱟᱨᱚᱱ ᱠᱚ ᱢᱮᱱᱟᱜᱼᱟ, ᱚᱱᱟ ᱫᱚ ᱦᱩᱭᱩᱜ ᱠᱟᱱᱟ, ᱡᱮ ᱠᱳᱱᱳ ᱵᱮᱠᱛᱤ ᱜᱮ ᱟᱴᱚᱠ ᱨᱮᱱᱟᱜ 3 ᱢᱟᱥ ᱨᱮᱱᱟᱜ, ᱢᱟᱱᱮ, ᱵᱮᱥᱤ ᱦᱩᱭ ᱞᱮᱱᱠᱷᱟᱱ ᱜᱮ ᱢᱮᱱᱫᱟᱭ, ᱡᱮ ᱠᱳᱱᱳ ᱩᱯᱚᱫᱮᱥᱴᱟ ᱵᱳᱨᱰ ᱵᱟ ᱩᱪᱪᱚ ᱟᱫᱟᱞᱚᱛ, বর্ধিত আটকের জন্য পর্যাপ্ত কারণ রিপোর্ট করে। ᱱᱚᱰᱮ ᱢᱮᱱᱫᱟᱭ ᱡᱮ 3 ᱢᱟᱥ ᱨᱮᱱᱟᱜ ᱢᱟᱱᱮ 3 ᱢᱟᱥ ᱢᱚᱫᱽᱫᱷᱮ ᱩᱱᱤᱭᱟᱜ ᱠᱟᱨᱚᱱ ᱪᱮᱫᱟᱜ ᱠᱚ ᱟᱴᱚᱠ ᱠᱟᱫᱮᱭᱟ ᱵᱟ ᱚᱱᱟ ᱪᱮᱫ ᱠᱟᱨᱚᱱ, ᱚᱱᱟ ᱩᱪᱪᱚ ᱟᱫᱟᱞᱚᱛ ᱴᱷᱮᱱ ᱠᱷᱚᱱ ᱵᱤᱪᱟᱨ ᱢᱟᱫᱽᱫᱷᱚᱢ ᱛᱮ ᱚᱱᱟ ᱠᱚ ᱨᱤᱯᱳᱨᱴ ᱠᱚ ᱠᱚᱨᱟᱣᱟ᱾ ᱛᱟᱨᱯᱚᱨᱮ ᱡᱟᱦᱟᱸᱭ ᱥᱟᱵ ᱠᱟᱫᱮᱭᱟ ᱠᱚ ᱵᱟ ᱟᱴᱚᱠ ᱠᱟᱫᱮᱭᱟ ᱠᱚ, ᱚᱱᱟ ᱪᱮᱫ ᱠᱟᱨᱚᱱ ᱛᱮᱠᱚ ᱟᱴᱚᱠ ᱠᱟᱫᱮᱭᱟ, ᱚᱱᱟ ᱵᱟᱰᱟᱭ ᱨᱮᱱᱟᱜ ᱚᱫᱷᱤᱠᱟᱨ ᱩᱱᱤᱭᱟᱜ ᱢᱮᱱᱟᱜ ᱛᱟᱭᱟ᱾ তারপরে আটককারী আটক আদেশের বিরুদ্ধে প্রতিনিধিত্ব করার সুযোগ দেওয়া উচিত। ᱛᱟᱨᱯᱚᱨ ᱱᱤᱛᱚᱜ ᱫᱚ ᱧᱮᱞᱟᱵᱚᱱ ᱥᱳᱥᱚᱱᱮᱨ ᱵᱤᱨᱩᱫᱽᱫᱷᱮ ᱚᱫᱷᱤᱠᱟᱨ, ᱚᱨᱛᱷᱟᱛ ᱨᱟᱭᱤᱴ ᱮᱜᱮᱱᱥᱴ ᱮᱠᱥᱯᱞᱚᱭᱴᱮᱥᱚᱱ, ᱡᱟᱦᱟᱸ ᱫᱚ ᱢᱮᱱᱟᱜ ᱛᱟᱵᱚᱱᱟ 23 ᱠᱷᱚᱱ 24 ᱱᱚᱢᱵᱚᱨ ᱫᱷᱟᱨᱟ ᱨᱮ, ᱥᱳᱥᱚᱱᱮᱨ ᱵᱤᱨᱩᱫᱽᱫᱷᱮ ᱚᱫᱷᱤᱠᱟᱨ᱾ ᱫᱷᱟᱨᱟ 23, ᱱᱚᱰᱮ ᱫᱚ ᱢᱟᱱᱚᱵ ᱯᱟᱪᱟᱨ ᱟᱨ ᱡᱳᱨᱯᱩᱨᱵᱚᱠ ᱥᱨᱚᱢ ᱱᱤᱥᱤᱫᱽᱫᱷᱚᱠᱚᱨᱚᱱ, ᱱᱚᱣᱟ ᱢᱮᱱᱟᱜ ᱛᱟᱵᱚᱱᱟ᱾ ᱛᱟᱨᱯᱚᱨᱮ ᱢᱟᱱᱚᱵ ᱯᱟᱪᱟᱨ ᱢᱚᱫᱽᱫᱷᱮ ᱢᱮᱱᱫᱟᱭ ᱡᱟᱦᱟᱸ ᱵᱤᱥᱚᱭ ᱠᱚ ᱢᱮᱱᱟᱜ ᱛᱟᱵᱚᱱᱟ, ᱡᱮᱢᱚᱱ ᱫᱮᱵᱫᱟᱥᱤ ᱯᱨᱚᱛᱷᱟ, ᱠᱨᱤᱛᱚᱫᱟᱥ ᱯᱨᱚᱛᱷᱟ, ᱚᱵᱳᱭᱫᱷᱚ ᱵᱷᱟᱵᱮ ᱥᱤᱥᱩ ᱳ ᱱᱟᱨᱤ ᱯᱟᱪᱟᱨ, ᱱᱚᱣᱟ ᱠᱚ, ᱵᱮᱥᱥᱟᱵᱨᱤᱛᱛᱤ ᱵᱟ ᱱᱟᱨᱤ ᱯᱩᱨᱩᱥ ᱳ ᱥᱤᱥᱩ ᱠᱨᱚᱭ ᱵᱤᱠᱨᱚᱭ, ᱱᱚᱣᱟ ᱠᱚ᱾ ᱱᱚᱣᱟ ᱫᱚ ᱫᱷᱟᱨᱟ 23 ᱱᱚᱢᱵᱚᱨ ᱢᱚᱫᱽᱫᱷᱮ ᱢᱮᱱᱟᱜ ᱛᱟᱵᱚᱱᱟ᱾ ᱛᱟᱨᱯᱚᱨᱮ ᱫᱷᱟᱨᱟ 24, ᱱᱚᱰᱮ ᱫᱚ ᱥᱤᱥᱩ ᱥᱨᱚᱢ ᱱᱤᱥᱤᱫᱽᱫᱷᱚᱠᱚᱨᱚᱱ, ᱚᱨᱛᱷᱟᱛ ᱡᱟᱦᱟᱸᱭ 6 ᱠᱷᱚᱱ 14 ᱵᱚᱪᱷᱚᱨ ᱵᱚᱭᱮᱥ ᱛᱟᱠᱚ, ᱩᱱᱠᱩ ᱫᱚ ᱢᱮᱱᱫᱟᱭ ᱡᱮ ᱠᱳᱱᱳ ᱠᱟᱹᱢᱤ ᱠᱚᱨᱟᱣ ᱦᱚᱪᱚ ᱵᱟᱝ ᱜᱟᱱᱚᱜᱼᱟ᱾ 14 ᱵᱚᱪᱷᱚᱨ ᱠᱚᱢ ᱵᱚᱭᱮᱥᱤ ᱥᱤᱥᱩ ᱠᱚ ᱡᱟᱦᱟᱸᱭ ᱫᱚ ᱢᱮᱱᱫᱟᱭ ᱠᱷᱚᱱᱤ ᱵᱟ ᱨᱮᱞᱣᱮ ᱵᱟ ᱠᱚᱞᱠᱟᱨᱠᱷᱟᱱᱟ ᱠᱚᱨᱮ ᱡᱟᱦᱟᱸ ᱮᱨᱤᱭᱟ ᱵᱟ ᱚᱸᱰᱮ ᱡᱮᱦᱮᱛᱩ ᱢᱟᱱᱮ ᱵᱤᱯᱚᱫ ᱨᱮᱱᱟᱜ ᱥᱚᱝᱠᱮᱛ ᱵᱮᱥᱤ, ᱚᱱᱟ ᱠᱚᱨᱮ ᱫᱚ ᱩᱱᱠᱩ ᱠᱟᱹᱢᱤ ᱠᱚᱨᱟᱣ ᱦᱚᱪᱚ ᱵᱟᱝ ᱜᱟᱱᱚᱜᱼᱟ᱾ 2016 ᱥᱟᱞ ᱨᱮᱱᱟᱜ ᱡᱟᱦᱟᱸ ᱥᱚᱝᱥᱳᱫᱷᱚᱱᱤ, 14 ᱵᱚᱪᱷᱚᱨ ᱠᱷᱚᱱ ᱡᱟᱦᱟᱸᱭ ᱠᱚᱢ ᱵᱚᱭᱮᱥ ᱛᱟᱠᱚ, ᱩᱱᱠᱩ ᱡᱷᱚᱛᱚ ᱠᱚᱜᱮ ᱢᱮᱱᱫᱟᱭ ᱡᱮ ᱯᱮᱥᱟ ᱟᱨ ᱯᱨᱚᱠᱨᱤᱭᱟ ᱢᱟᱫᱽᱫᱷᱚᱢ ᱛᱮ ᱱᱤᱭᱳᱜᱽ ᱥᱚᱢᱯᱩᱨᱱᱚ ᱨᱩᱯᱮ ᱱᱤᱥᱤᱫᱽᱫᱷᱚ ᱠᱟᱱᱟ, ᱡᱮ ᱩᱱᱠᱩ ᱠᱳᱱᱳ ᱠᱟᱹᱢᱤ ᱠᱚ ᱠᱚᱨᱟᱣ ᱫᱟᱲᱮᱭᱟᱜᱼᱟ, ᱱᱚᱣᱟ ᱫᱚ ᱵᱟᱝ ᱜᱟᱱᱚᱜᱼᱟ᱾ ᱛᱟᱨᱯᱚᱨᱮ 14 ᱠᱷᱚᱱ 18 ᱵᱚᱪᱷᱚᱨ ᱵᱚᱭᱚᱥᱤ ᱡᱟᱦᱟᱸᱭ ᱠᱤᱥᱳᱨ ᱠᱤᱥᱳᱨᱤ, ᱩᱱᱠᱩ ᱠᱚᱦᱚᱸ ᱠᱳᱱᱳ ᱡᱷᱩᱸᱠᱤᱯᱩᱨᱱᱚ ᱯᱮᱥᱟ ᱵᱟ ᱠᱳᱱᱳ ᱠᱟᱹᱢᱤ ᱠᱚᱨᱮ ᱱᱤᱭᱳᱜᱽ ᱵᱟᱝ ᱜᱟᱱᱚᱜᱼᱟ᱾ ᱛᱟᱨᱯᱚᱨᱮ ᱢᱮᱱᱟᱜ ᱛᱟᱵᱚᱱᱟ ᱫᱷᱚᱨᱢᱤᱭᱚ ᱥᱟᱫᱷᱤᱱᱚᱛᱟ ᱨᱮᱱᱟᱜ ᱚᱫᱷᱤᱠᱟᱨ, ᱡᱟᱦᱟᱸ ᱫᱚ right to freedom of religion, ᱡᱟᱦᱟᱸ ᱫᱚ 25 ᱠᱷᱚᱱ 28 ᱱᱚᱢᱵᱚᱨ ᱫᱷᱟᱨᱟ ᱨᱮ ᱢᱮᱱᱟᱜᱼᱟ᱾ ধারা 25, যে কোনো ধর্ম পালন, অনুশীলন এবং প্রচারের স্বাধীনতা প্রদান করা হয়েছে। ᱚᱨᱛᱷᱟᱛ ᱡᱟᱦᱟᱸᱭ ᱜᱮ ᱟᱭᱟᱜ ᱱᱤᱡᱚᱥᱥᱚ ᱫᱷᱚᱨᱢᱚ ᱯᱟᱞᱚᱱ ᱫᱟᱲᱮᱭᱟᱜᱼᱟᱭ ᱵᱟ ᱚᱱᱟ ᱯᱨᱚᱪᱟᱨ ᱫᱟᱲᱮᱭᱟᱜᱼᱟᱭ, ᱱᱚᱣᱟ ᱨᱮᱱᱟᱜ ᱥᱟᱫᱷᱤᱱᱚᱛᱟ ᱫᱚ ᱢᱮᱱᱟᱜ ᱛᱟᱠᱚᱣᱟ᱾ ᱱᱟᱜᱚᱨᱤᱠ ᱦᱚᱸ ᱦᱩᱭ ᱫᱟᱲᱮᱭᱟᱜᱼᱟᱭ ᱩᱱᱤ ᱵᱷᱟᱨᱚᱛ ᱨᱮᱱ, ᱟᱵᱟᱨ ᱵᱤᱫᱮᱥᱤ ᱦᱚᱸ ᱦᱩᱭ ᱫᱟᱲᱮᱭᱟᱜᱼᱟᱭ, ᱵᱟᱱᱟ ᱦᱚᱲ ᱠᱷᱮᱛᱨᱮ ᱜᱮ ᱱᱚᱣᱟ ᱫᱚ ᱩᱯᱚᱞᱚᱵᱽᱫᱷᱚ ᱢᱮᱱᱟᱜᱼᱟ᱾ ᱛᱟᱨᱯᱚᱨ ᱢᱮᱱᱫᱟᱭ ᱡᱮ ᱠᱳᱱᱳ ᱦᱚᱲ ᱵᱟ ᱵᱮᱠᱛᱤ ᱜᱮ ᱡᱮ ᱠᱳᱱᱳ ᱫᱷᱚᱨᱢᱚ ᱢᱮᱱᱫᱟᱭ ᱟᱡ ᱯᱟᱞᱚᱱ ᱦᱚᱸ ᱫᱟᱲᱮᱭᱟᱜᱼᱟᱭ, ᱵᱟᱝ ᱦᱚᱸᱭ ᱯᱟᱞᱚᱱ ᱫᱟᱲᱮᱭᱟᱜᱼᱟ᱾ ᱛᱟᱨᱯᱚᱨᱮ ᱥᱚᱝᱵᱤᱫᱷᱟᱱ ᱚᱱᱩᱡᱟᱭᱤ ᱢᱮᱱᱫᱟᱭ ᱡᱟᱦᱟᱸᱭ ᱡᱮ ᱠᱳᱱᱳ ᱦᱚᱲ ᱜᱮ ᱡᱳᱨ ᱯᱩᱨᱵᱚᱠ, ᱚᱨᱛᱷᱟᱛ ᱡᱳᱨ ᱡᱩᱞᱩᱢ ᱠᱟᱛᱮ ᱩᱱᱤ ᱠᱳᱱᱳ ᱮᱴᱟᱜ ᱫᱷᱚᱨᱢᱚ ᱨᱮᱫᱚ ᱢᱟᱱᱮ ᱫᱷᱚᱨᱢᱟᱱᱛᱚᱨᱤᱛᱚ ᱠᱚᱨᱟᱣ ᱵᱟᱝ ᱜᱟᱱᱚᱜᱼᱟ᱾ ᱵᱚᱨᱚᱝ ᱟᱡ ᱱᱚᱣᱟ ᱢᱮᱱ ᱜᱟᱱᱚᱜᱼᱟ ᱡᱮ ᱟᱢᱟᱜ ᱫᱷᱚᱨᱢᱚ ᱪᱷᱩᱲᱭᱟᱹᱣ ᱢᱮ, ᱚᱱᱟ ᱫᱚ ᱩᱱᱤ ᱠᱚᱨᱟᱣ ᱫᱟᱲᱮᱭᱟᱜᱼᱟᱭ, ᱠᱤᱱᱛᱩ ᱡᱳᱨ ᱯᱩᱨᱵᱚᱠ ᱟᱭᱟᱜ ᱡᱟᱦᱟᱸ ᱫᱷᱚᱨᱢᱚ ᱢᱮᱱᱟᱜᱼᱟ, ᱚᱱᱟ ᱫᱷᱚᱨᱢᱚ ᱠᱷᱚᱱ ᱮᱴᱟᱜ ᱫᱷᱚᱨᱢᱚ ᱨᱮ ᱫᱷᱚᱨᱢᱟᱱᱛᱚᱨᱤᱛᱚ ᱠᱚᱨᱚᱱ ᱫᱚ ᱵᱟᱝ ᱜᱟᱱᱚᱜᱼᱟ᱾ ᱪᱮᱫ ᱥীমাবদ্ধতা ᱢᱮᱱᱟᱜᱼᱟ? যে জনশৃঙ্খলা, নৈতিকতা, স্বাস্থ্য রক্ষার জন্য সরকার ধর্ম পালনের স্বাধীনতার উপর নিষেধ আরোপ করতে পারে। ᱛᱟᱨᱯᱚᱨᱮ ᱥᱚᱨᱠᱟᱨ ᱠᱤᱪᱷᱩ ᱥᱟᱢᱟᱡᱤᱠ ᱵᱟ ᱠᱤᱪᱷᱩ ᱠᱩᱯᱨᱚᱛᱷᱟᱢᱩᱞᱚᱠ, ᱠᱩᱯᱨᱚᱛᱷᱟ ᱡᱟᱦᱟᱸ ᱠᱟᱹᱢᱤ ᱠᱚ ᱵᱟ ᱫᱷᱚᱨᱢᱤᱭᱚ ᱵᱤᱥᱚᱭ ᱨᱮ ᱡᱟᱦᱟᱸ ᱦᱚᱥᱛᱚᱠᱠᱷᱮᱯ, ᱩᱫᱟᱦᱚᱨᱚᱱ ᱥᱚᱨᱩᱯ ᱡᱮᱢᱚᱱ ᱡᱩᱫᱤ ᱧᱮᱞᱟᱵᱚᱱ ᱥᱚᱛᱤᱫᱟᱦᱚ ᱵᱟ ᱵᱤᱵᱟᱦᱚ ᱵᱤᱪᱪᱷᱮᱫ ᱵᱟ ᱢᱟᱱᱚᱵ ᱵᱚᱞᱤᱫᱟᱱ, ᱱᱚᱣᱟ ᱯᱨᱚᱛᱷᱟ ᱠᱚᱫᱚ ᱱᱤষᱤᱫᱽᱫᱷᱚ ᱠᱚᱨᱟᱣ, ᱱᱚᱣᱟ ᱯᱨᱚᱛᱷᱟ ᱫᱚ ᱱᱤষᱤᱫᱽᱫᱷᱚ ᱜᱮᱭᱟ᱾ ᱟᱜᱮ ᱡᱮᱢᱚᱱ ᱡᱮ ᱥᱚᱛᱤᱫᱟᱦᱚ ᱯᱨᱚᱛᱷᱟ ᱠᱷᱮᱛᱨᱮ ᱟᱜᱮᱛᱮ ᱡᱮᱢᱚᱱ ᱡᱟᱦᱟᱸᱭ ᱠᱩᱲᱤ ᱦᱚᱯᱚᱱ ᱨᱮᱱ ᱟᱡ ᱡᱟᱶᱟᱭ ᱜᱚᱡ ᱱᱟᱭ, ᱟᱡ ᱡᱟᱶᱟᱭ ᱡᱚᱠᱷᱚᱱ ᱦᱚᱭᱛᱚ ᱨᱟᱯᱟᱜᱮᱭᱟ ᱠᱚ, ᱚᱸᱰᱮ ᱜᱮ ᱟᱡ, ᱢᱟᱱᱮ ᱟᱡ ᱨᱮᱱ ᱵᱟᱹᱦᱩ ᱦᱚᱸ ᱡᱮᱱᱛᱚ ᱚᱵᱚᱥᱛᱷᱟ ᱨᱮᱜᱮ ᱚᱸᱰᱮ ᱡᱮᱢᱚᱱ ᱠᱚ ᱠᱷᱟᱸᱡᱚᱭᱮᱭᱟ, ᱥᱚᱛᱤᱫᱟᱦᱚ ᱯᱨᱚᱛᱷᱟ ᱨᱮ ᱱᱚᱣᱟ ᱡᱮᱢᱚᱱ ᱵᱟᱰᱟᱭᱟᱵᱚᱱ, ᱱᱚᱝᱠᱟ ᱠᱚᱨᱟᱣ ᱵᱟᱝ ᱜᱟᱱᱚᱜᱼᱟ᱾ ᱵᱤᱵᱟᱦᱚ ᱵᱤᱪᱪᱷᱮᱫ ᱵᱟ ᱢᱟᱱᱚᱵ ᱵᱚᱞᱤᱫᱟᱱ, ᱵᱤᱵᱷᱤᱱᱱᱚ ᱡᱟᱭᱜᱟ ᱠᱚᱨᱮ ᱦᱚᱭᱛᱚ ᱧᱮᱞᱚᱜᱼᱟ, ᱢᱟᱱᱮ ᱯᱩᱡᱟᱹ ᱠᱚᱨᱮ ᱡᱮ ᱦᱚᱲ ᱠᱚ ᱢᱟᱜᱮᱫ ᱠᱚᱣᱟ, ᱱᱚᱣᱟ ᱦᱚᱸ ᱠᱚᱨᱟᱣ ᱵᱟᱝ ᱜᱟᱱᱚᱜᱼᱟ, ᱱᱚᱣᱟ ᱯᱨᱚᱛᱷᱟ ᱠᱚᱫᱚ ᱱᱤᱥᱤᱫᱽᱫᱷᱚ ᱜᱮᱭᱟ᱾ ᱫᱷᱚᱨᱢᱤᱭᱚ ᱥᱟᱫᱷᱤᱱᱚᱛᱟ ᱨᱮᱱᱟᱜ ᱚᱫᱷᱤᱠᱟᱨ ᱦᱚᱥᱛᱚᱠᱠᱷᱮᱯ ᱧᱩᱛᱩᱢ ᱛᱮ ᱢᱮᱱᱫᱟᱭ ᱵᱤᱫᱷᱤ ᱱᱤᱥᱮᱫᱷ ᱵᱤᱨᱳᱫᱷᱤᱛᱟ ᱠᱚᱨᱟᱣ ᱵᱟᱝ ᱜᱟᱱᱚᱜᱼᱟ᱾ ᱛᱟᱨᱯᱚᱨᱮ ᱫᱷᱟᱨᱟ 26, ᱯᱨᱚᱛᱛᱮᱠ ᱫᱷᱚᱨᱢᱤᱭᱚ ᱥᱚᱢᱯᱨᱚᱫᱟᱭ ᱜᱮ ᱟᱭᱟᱜ ᱫᱷᱚᱨᱢᱚ ᱩᱫᱽᱫᱮᱥᱥᱚ ᱛᱮ ᱥᱚᱝᱥᱛᱷᱟ ᱥᱛᱷᱟᱯᱚᱱ ᱵᱟ ᱨᱚᱠᱠᱷᱚᱱᱟᱵᱮᱠᱠᱷᱚᱱ ᱵᱟ ᱫᱷᱚᱨᱢᱤᱭᱚ ᱵᱤᱥᱚᱭ ᱛᱮ ᱱᱤᱡ ᱠᱟᱨᱡᱚᱵᱚᱞᱤ ᱟᱡ ᱯᱚᱨᱤᱪᱟᱞᱚᱱᱟ ᱫᱟᱲᱮᱭᱟᱜᱼᱟᱭ᱾ ᱯᱨᱚᱛᱛᱮᱠ ᱫᱷᱚᱨᱢᱤᱭᱚ ᱥᱚᱢᱯᱨᱚᱫᱟᱭ ᱜᱮ ᱟᱠᱚᱣᱟᱜ ᱥᱛᱷᱟᱵᱚᱨ ᱚᱥᱛᱷᱟᱵᱚᱨ ᱥᱚᱢᱯᱚᱛᱛᱤ ᱠᱚ ᱚᱨᱡᱚᱱ ᱫᱟᱲᱮᱭᱟᱜᱼᱟ᱾ ᱛᱟᱨᱯᱚᱨ ᱫᱷᱟᱨᱟ 27, ᱱᱚᱰᱮ ᱫᱚ ᱡᱮ ᱠᱳᱱᱳ ᱵᱮᱠᱛᱤ ᱜᱮ, ᱚᱨᱛᱷᱟৎ ᱡᱮ ᱠᱳᱱᱳ ᱦᱚᱲ ᱜᱮ ᱱᱤᱨᱫᱤᱥᱴᱚ ᱫᱷᱚᱨᱢᱚ ᱵᱟ ᱡᱟᱦᱟᱸᱭ ᱟᱡ ᱫᱷᱚᱨᱢᱤᱭᱚ ᱥᱚᱢᱯᱨᱚᱫᱟᱭ, ᱚᱱᱟ ᱯᱨᱚᱪᱟᱨ ᱵᱟ ᱨᱚᱠᱠᱷᱚᱱᱟᱵᱮᱠᱠᱷᱚᱱ ᱡᱚᱱᱱᱮ ᱠᱳᱱᱳ ᱠᱚᱨ ᱮᱢ ᱛᱮᱫᱚ ᱵᱟᱫᱽᱫᱷᱚ ᱵᱟᱝ ᱠᱟᱱᱟᱭ, ᱛᱚᱵᱮ ᱩᱱᱤ ᱴᱷᱮᱱ ᱯᱷᱤ ᱫᱷᱟᱨᱡᱚ ᱠᱚᱨᱟᱣ ᱜᱟᱱᱚᱜᱼᱟ᱾ ᱡᱮ ᱚᱱᱟ ᱡᱚᱱᱱᱮ ᱟᱡ ᱠᱚᱨ ᱮᱢ ᱦᱩᱭᱩᱜ ᱛᱟᱭᱟ ᱚᱱᱠᱟ ᱫᱚ ᱵᱟᱝ, ᱚᱱᱟ ᱡᱚᱱᱱᱮ ᱦᱚᱭᱛᱳ ᱟᱡ ᱯᱷᱤ ᱮᱢᱟᱭ, ᱚᱱᱟ ᱫᱚ ᱴᱷᱤᱠ ᱜᱮᱭᱟ᱾ ᱱᱚᱣᱟ ᱨᱮ ᱢᱮᱱ ᱦᱩᱭ ᱠᱟᱱᱟ ᱡᱮ ᱠᱚᱨ ᱢᱟᱫᱽᱫᱷᱚᱢ ᱛᱮ ᱥᱚᱝᱜᱨᱤᱦᱤᱛᱚ ᱠᱳᱱᱳ ᱥᱚᱨᱠᱟᱨᱤ ᱚᱨᱛᱷᱚ ᱵᱟ ᱱᱤᱨᱫᱤᱥᱴᱚ ᱫᱷᱚᱨᱢᱚ ᱯᱨᱚᱪᱟᱨ ᱵᱟ ᱨᱚᱠᱠᱷᱚᱱᱟᱵᱮᱠᱠᱷᱚᱱ ᱡᱚᱱᱱᱮ ᱚᱱᱟ ᱵᱮᱭᱟᱠᱚ, ᱚᱱᱟ ᱫᱚ ᱠᱚᱨᱟᱣ ᱵᱟᱝ ᱜᱟᱱᱚᱜᱼᱟ᱾ ᱡᱮ ᱠᱳᱱᱳ ᱫᱷᱚᱨᱢᱚ ᱜᱮ ᱚᱱᱱᱚ ᱫᱷᱚᱨᱢᱚ ᱪᱮᱛᱟᱱ ᱨᱮ ᱯᱨᱟᱫᱷᱟᱱᱱᱚᱭᱟᱭ ᱵᱟ ᱯᱨᱤᱥᱴᱷᱚᱯᱳᱥᱚᱠᱚᱛᱟ ᱵᱟ ᱥᱚᱢᱚᱨᱛᱷᱚᱱᱟᱭ, ᱚᱱᱟ ᱦᱚᱸ ᱠᱚᱨᱟᱣ ᱵᱟᱝ ᱜᱟᱱᱚᱜᱼᱟ᱾ ᱫᱷᱟᱨᱟ 28 ᱫᱚ ᱦᱩᱭᱩᱜ ᱠᱟᱱ ᱛᱟᱵᱚᱱᱟ ᱡᱮ ᱡᱟᱦᱟᱸ ᱥᱤᱠᱠᱷᱟ ᱯᱨᱚᱛᱤᱥᱴᱷᱟᱱ ᱠᱚ ᱥᱚᱢᱯᱩᱨᱱᱚ ᱨᱩᱯ ᱛᱮ ᱥᱚᱨᱠᱟᱨᱤ ᱚᱱᱩᱫᱟᱱ ᱛᱮ ᱯᱚᱨᱤᱪᱟᱞᱤᱛᱚᱜ ᱠᱟᱱᱟ, ᱚᱱᱟ ᱥᱤᱠᱠᱷᱟ ᱯᱨᱚᱛᱤᱥᱴᱷᱟᱱ ᱠᱚᱨᱮ ᱫᱚ ᱫᱷᱚᱨᱢᱤᱭᱚ ᱵᱤᱥᱚᱭ ᱛᱮ ᱠᱳᱱᱳ ᱥᱤᱠᱠᱷᱟ ᱮᱢ ᱵᱟᱝ ᱜᱟᱱᱚᱜᱼᱟ᱾ ᱛᱟᱨᱯᱚᱨᱮ ᱱᱤᱛᱚᱜ ᱫᱚ ᱧᱮᱞᱟᱵᱚᱱ ᱥᱚᱝᱥᱠᱨᱤᱛᱤ ᱟᱨ ᱥᱤᱠᱠᱷᱟᱜᱚᱛᱚ ᱚᱫᱷᱤᱠᱟᱨ, ᱡᱟᱦᱟᱸ ᱫᱚ ᱠᱟᱞᱪᱟᱨᱟᱞ ᱮᱱᱰ ᱮᱰᱩᱠᱮᱥᱚᱱᱟᱞ ᱨᱟᱭᱤᱴᱥ, ᱡᱟᱦᱟᱸ ᱫᱚ ᱢᱮᱱᱟᱜ ᱛᱟᱵᱚᱱᱟ 29 ᱠᱷᱚᱱ 30 ᱱᱚᱢᱵᱚᱨ ᱫᱷᱟᱨᱟ ᱨᱮ᱾ ᱵᱷᱟᱨᱚᱛᱤᱭᱚ ᱵᱷᱩᱠᱷᱚᱱᱰᱚ ᱨᱮ ᱱᱚᱰᱮ ᱡᱟᱦᱟᱸᱭ ᱵᱚᱥᱚᱵᱟᱥ ᱫᱟᱵᱚᱱ, ᱱᱚᱰᱮ ᱨᱮᱱ ᱱᱟᱜᱚᱨᱤᱠ ᱟᱠᱚᱣᱟᱜ ᱱᱤᱡᱮᱨᱟᱜ ᱵᱷᱟᱥᱟ, ᱥᱚᱝᱥᱠᱨᱤᱛᱤ, ᱞᱤᱯᱤ ᱥᱚᱝᱨᱚᱠᱠᱷᱚᱱ ᱚᱫᱷᱤᱠᱟᱨ ᱟᱠᱚ ᱠᱚ ᱵᱷᱳᱜᱽ ᱫᱟᱲᱮᱭᱟᱜᱼᱟ᱾ ᱟᱠᱚᱣᱟᱜ ᱱᱤᱡᱚᱥᱥᱚ ᱵᱷᱟᱥᱟ, ᱟᱠᱚᱣᱟᱜ ᱥᱚᱝᱥᱠᱨᱤᱛᱤ, ᱟᱠᱚᱣᱟᱜ ᱞᱤᱯᱤ, ᱡᱷᱚᱛᱚ ᱠᱤᱪᱷᱩ ᱟᱠᱚ ᱵᱷᱳᱜᱽ ᱨᱮᱱᱟᱜ ᱚᱫᱷᱤᱠᱟᱨ ᱧᱟᱢᱟᱠᱚ ᱱᱚᱣᱟ 29 ᱱᱚᱢᱵᱚᱨ ᱫᱷᱟᱨᱟ ᱚᱱᱩᱡᱟᱭᱤ᱾ ᱛᱟᱨᱯᱚᱨᱮ ᱥᱚᱨᱠᱟᱨᱤ ᱥᱟᱦᱟᱡᱽᱡᱚ ᱯᱨᱟᱯᱛᱚ ᱵᱟ ᱯᱚᱨᱤᱪᱟᱞᱤᱛᱚ ᱡᱟᱦᱟᱸ ᱥᱤᱠᱠᱷᱟ ᱯᱨᱚᱛᱤᱥᱴᱷᱟᱱ ᱠᱚ ᱛᱟᱦᱮᱱᱟ, ᱚᱱᱟ ᱠᱚᱨᱮ ᱫᱷᱚᱨᱢᱚ, ᱵᱚᱨᱱᱚ ᱵᱟ ᱵᱷᱟᱥᱟ, ᱡᱟᱛᱤᱜᱚᱛᱚ ᱵᱳᱭᱥᱚᱢᱢᱚ, ᱱᱚᱣᱟ ᱫᱚ ᱵᱷᱟᱨᱚᱛᱤᱭᱚ, ᱚᱸᱰᱮ ᱢᱮᱱᱫᱟᱭ ᱡᱮ ᱚᱱᱟ ᱠᱚᱨᱟᱣ ᱫᱚ ᱟᱭᱤᱱᱚᱛᱚ ᱚᱯᱚᱨᱟᱫᱷ ᱠᱟᱱᱟ, ᱡᱮ ᱠᱳᱱᱳ ᱵᱷᱟᱨᱚᱛᱤᱭᱚ ᱱᱟᱜᱚᱨᱤᱠ ᱜᱮ ᱚᱸᱰᱮ ᱡᱮ ᱵᱟᱠᱚ ᱯᱨᱚᱵᱮᱥ ᱫᱟᱲᱮᱭᱟᱜᱼᱟ, ᱱᱚᱝᱠᱟ ᱫᱚ ᱠᱚᱨᱟᱣ ᱵᱟᱝ ᱜᱟᱱᱚᱜᱼᱟ᱾ ᱛᱟᱨᱯᱚᱨᱮ ᱫᱷᱟᱨᱟ 30, ᱱᱚᱣᱟ ᱫᱚ ᱦᱩᱭᱩᱜ ᱠᱟᱱ ᱛᱟᱵᱚᱱᱟ ᱥᱚᱝᱠᱷᱟᱞᱚᱜᱷᱩ ᱥᱚᱢᱯᱨᱚᱫᱟᱭ, ᱱᱤᱡᱮᱨ ᱤᱪᱪᱷᱟ ᱚᱱᱩᱡᱟᱭᱤ ᱥᱤᱠᱠᱷᱟ ᱯᱨᱚᱛᱤᱥᱴᱷᱟᱱ ᱥᱛᱷᱟᱯᱚᱱ ᱮᱵᱚᱝ ᱚᱱᱟ ᱥᱤᱠᱠᱷᱟ ᱯᱨᱚᱛᱤᱥᱴᱷᱟᱱ ᱨᱮᱱᱟᱜ ᱯᱚᱨᱤᱪᱟᱞᱚᱱᱟ, ᱱᱚᱣᱟ ᱠᱚ ᱵᱟᱝ ᱠᱚ ᱠᱚᱨᱟᱣ ᱫᱟᱲᱮᱭᱟᱜᱼᱟ᱾ ᱛᱟᱨᱯᱚᱨᱮ ᱫᱷᱟᱨᱟ 31, ᱱᱚᱣᱟ ᱫᱷᱟᱨᱟ 31 ᱨᱮᱜᱮ ᱥᱚᱢᱯᱚᱛᱛᱤ ᱨᱮᱱᱟᱜ ᱚᱫᱷᱤᱠᱟᱨ ᱛᱟᱦᱮᱸ ᱠᱟᱱᱟ, ᱛᱚᱵᱮ ᱱᱚᱣᱟ ᱫᱚ ᱱᱤᱛᱚᱜ ᱫᱚ ᱵᱟᱹᱛᱤᱞ ᱠᱟᱱᱟ᱾ ᱵᱷᱟᱨᱚᱛᱤᱭᱚ ᱥᱚᱝᱵᱤᱫᱷᱟᱱ ᱨᱮᱱᱟᱜ 31 ᱱᱚᱢᱵᱚᱨ ᱫᱷᱟᱨᱟ ᱨᱮᱜᱮ ᱱᱚᱣᱟ ᱥᱚᱢᱯᱚᱛᱛᱤ ᱨᱮᱱᱟᱜ ᱚᱫᱷᱤᱠᱟᱨ ᱛᱟᱦᱮᱸ ᱠᱟᱱᱟ, ᱡᱟᱦᱟᱸ ᱫᱚ 1978 ᱥᱟᱞ ᱨᱮ ᱵᱟᱹᱛᱤᱞ ᱠᱟᱱᱛᱮ 300A ᱫᱷᱟᱨᱟ ᱛᱮ ᱢᱮᱱᱟᱜᱼᱟ᱾ ᱱᱚᱣᱟ ᱫᱚ ᱱᱤᱛᱚᱜ ᱫᱚ ᱢᱤᱫᱴᱮᱱ ᱟᱭᱤᱱᱤ ᱦᱤᱥᱟᱹᱵ ᱛᱮ ᱯᱚᱨᱤᱪᱤᱛᱚ ᱠᱟᱱᱟ, ᱟᱭᱤᱱᱤ ᱚᱫᱷᱤᱠᱟᱨ ᱦᱤᱥᱟᱹᱵ ᱛᱮ᱾ ᱛᱟᱨᱯᱚᱨᱮ ᱱᱚᱰᱮ 6 ᱱᱟᱢᱵᱟᱨ ᱦᱩᱭᱩᱜ ᱠᱟᱱ ᱛᱟᱵᱚᱱᱟ ᱥᱟᱝᱵᱤᱫᱷᱟᱱᱤᱠ ᱯᱨᱚᱛᱤᱠᱟᱨ ᱨᱮᱱᱟᱜ ᱚᱫᱷᱤᱠᱟᱨ, ᱚᱨᱛᱷᱟᱛ ᱨᱟᱭᱤᱴ ᱴᱩ ᱠᱚᱱᱥᱴᱤᱴᱤᱭᱩᱥᱚᱱᱟᱞ ᱨᱮᱢᱤᱰᱤᱡ, ᱡᱟᱦᱟᱸ ᱫᱚ ᱫᱷᱟᱨᱟ 32 ᱨᱮ ᱢᱮᱱᱟᱜ ᱛᱟᱵᱚᱱᱟ᱾ ᱱᱚᱣᱟ 32 ᱱᱚᱢᱵᱚᱨ ᱫᱷᱟᱨᱟ ᱚᱱᱩᱡᱟᱭᱤ ᱥᱚᱝᱵᱤᱫᱷᱟᱱ ᱨᱮᱱᱟᱜ ᱢᱮᱱᱫᱟᱭ ᱡᱮ ᱜᱩᱨᱩᱛᱛᱚᱯᱩᱨᱱᱚ ᱚᱱᱩᱪᱪᱷᱮᱫ ᱠᱟᱱᱟ, ᱡᱟᱦᱟᱸ ᱨᱮᱫᱚ ᱢᱮᱱ ᱦᱩᱭ ᱠᱟᱱᱟ ᱡᱮ ᱢᱳᱣᱞᱤᱠ ᱚᱫᱷᱤᱠᱟᱨ ᱠᱚ ᱥᱩᱨᱚᱠᱠᱷᱤᱛᱚ ᱠᱚᱨᱟᱣ ᱡᱚᱱᱱᱮ ᱱᱚᱣᱟ ᱚᱫᱷᱤᱠᱟᱨ ᱫᱚ ᱢᱤᱫᱴᱮᱱ ᱱᱤᱡᱮ ᱜᱮ ᱢᱤᱫᱴᱮᱱ ᱢᱳᱣᱞᱤᱠ ᱚᱫᱷᱤᱠᱟᱨ ᱠᱟᱱᱟᱭ᱾ ᱰᱚᱠᱴᱚᱨ ᱵᱤ ᱟᱨ ᱟᱢᱵᱮᱫᱠᱚᱨ ᱱᱚᱣᱟ ᱫᱷᱟᱨᱟ ᱫᱚ ᱥᱚᱝᱵᱤᱫᱷᱟᱱ ᱨᱮᱱᱟᱜ ᱟᱛᱢᱟ ᱟᱨ ᱯᱨᱟণᱮ ᱢᱮᱱ ᱠᱟᱫᱟᱭ᱾ ᱛᱟᱦᱞᱮ ᱰᱚᱠᱴᱚᱨ ᱵᱤ ᱟᱨ ᱟᱢᱵᱮᱫᱠᱚᱨ ᱱᱚᱣᱟ 32 ᱱᱚᱢᱵᱚᱨ ᱫᱷᱟᱨᱟ ᱫᱚ ᱥᱚᱝᱵᱤᱫᱷᱟᱱ ᱨᱮᱱᱟᱜ ᱟᱛᱢᱟ ᱟᱨ ᱯᱨᱟণ ᱵᱚᱞᱮ ᱜᱷᱳᱥᱚᱱᱟ ᱟᱠᱟᱫᱟᱭ᱾ ᱥᱚᱝᱵᱤᱫᱷᱟᱱ ᱥᱚᱝᱥᱳᱫᱷᱚᱱ ᱢᱟᱫᱽᱫᱷᱚᱢ ᱛᱮ ᱢᱮᱱᱫᱟᱭ ᱡᱮ ᱱᱚᱣᱟ 32 ᱱᱚᱢᱵᱚᱨ ᱫᱷᱟᱨᱟ ᱨᱮᱱᱟᱜ ᱚᱫᱷᱤᱠᱟᱨ ᱫᱚ ᱨᱮᱡ ᱦᱟᱛᱟᱣ ᱵᱟᱝ ᱜᱟᱱᱚᱜᱼᱟ᱾ ᱛᱟᱨᱯᱚᱨᱮ ᱡᱟᱦᱟᱸ ᱢᱳᱣᱞᱤᱠ ᱚᱫᱷᱤᱠᱟᱨ ᱠᱚ ᱨᱚᱠᱠᱷᱟ ᱡᱚᱱᱱᱮ 32 ᱱᱚᱢᱵᱚᱨ ᱫᱷᱟᱨᱟ ᱚᱱᱩᱡᱟᱭᱤ ᱢᱮᱱᱫᱟᱭ ᱥᱩᱯᱨᱤᱢ ᱠᱳᱨᱴ ᱟᱨ 226 ᱱᱚᱢᱵᱚᱨ ᱫᱷᱟᱨᱟ ᱚᱱᱩᱡᱟᱭᱤ ᱦᱟᱭ ᱠᱳᱨᱴ ᱨᱮ ᱯᱟᱸᱪ ᱫᱷᱚᱨᱚᱱ ᱨᱮᱱᱟᱜ ᱨᱤᱴ ᱵᱟ ᱡᱟᱦᱟᱸ ᱫᱚ ᱞᱮᱠ ᱚᱱᱟ ᱡᱟᱹᱨᱤ ᱫᱟᱲᱮᱭᱟᱜᱼᱟ ᱠᱚ᱾ ᱱᱚᱣᱟ ᱞᱮᱠ ᱵᱟ ᱨᱤᱴ ᱡᱟᱹᱨᱤ ᱨᱮᱱᱟᱜ ᱫᱷᱟᱨᱚᱱᱟ ᱫᱚ ᱵᱨᱤᱴᱤᱥ ᱥᱚᱝᱵᱤᱫᱷᱟᱱ ᱠᱷᱚᱱ ᱦᱟᱛᱟᱣ ᱦᱩᱭ ᱟᱠᱟᱱᱟ᱾ ᱛᱟᱦᱞᱮ ᱱᱚᱣᱟ ᱞᱮᱠ ᱵᱟᱨᱤᱴ ᱫᱚ ᱢᱚᱬᱮ ᱫᱷᱚᱨᱚᱱ ᱵᱟ ᱯᱟᱸᱪ ᱫᱷᱚᱨᱚᱱ ᱛᱮ ᱦᱩᱭ ᱫᱟᱲᱮᱭᱟᱜᱼᱟ᱾ ᱚᱱᱟ ᱥᱚᱢᱯᱚᱨᱠᱮ ᱵᱟᱰᱟᱭ ᱞᱮᱜᱮ ᱵᱚᱱ ᱡᱮ ᱵᱚᱱᱫᱤ ᱯᱨᱚত্যক্ষᱤᱠᱚᱨᱚᱱ᱾ ᱱᱚᱣᱟ ᱨᱮᱱᱟᱜ ᱚᱨᱛᱷᱚ ᱦᱩᱭᱩᱜ ᱠᱟᱱᱟ ᱡᱮ ᱥᱚᱥᱚᱨᱤᱨᱮ ᱦᱟᱡᱤᱨ ᱠᱚᱨᱟ, ᱚᱨᱛᱷᱟᱛ ᱡᱟᱦᱟᱸᱭ ᱥᱟᱵᱮ ᱠᱟᱱᱟ ᱠᱚ ᱵᱟ ᱡᱟᱦᱟᱸᱭ ᱟᱴᱚᱠᱮ ᱠᱟᱱᱟ ᱠᱚ, ᱩᱱᱤ ᱥᱚᱥᱚᱨᱤᱨ ᱛᱮ ᱚᱨᱛᱷᱟᱛ ᱚᱸᱰᱮ ᱦᱟᱡᱤᱨᱮ ᱦᱩᱭᱩᱜᱼᱟ᱾ ᱱᱚᱣᱟ ᱨᱤᱴ ᱵᱟ ᱞᱮᱠ ᱡᱟᱹᱨᱤ ᱢᱟᱫᱽᱫᱷᱚᱢ ᱛᱮᱜᱮ ᱵᱮᱟᱭᱤᱱᱤ ᱟᱴᱚᱠ ᱠᱷᱚᱱ ᱩᱱᱤ ᱢᱩᱠᱛᱤ ᱮᱢᱟᱭ ᱦᱩᱭᱩᱜᱼᱟ᱾ ᱟᱫᱟᱞᱚᱛ ᱨᱮ ᱡᱟᱦᱟᱸᱭ ᱵᱮᱠᱛᱤ ᱵᱟ ᱦᱚᱲ ᱟᱴᱚᱠ ᱠᱟᱫᱮᱭᱟ ᱠᱚ ᱠᱳᱨᱴ ᱨᱮ ᱦᱟᱡᱤᱨ ᱮᱢ ᱡᱚᱱᱱᱮ, ᱩᱱᱤ ᱠᱳᱨᱴ ᱨᱮ ᱦᱟᱡᱤᱨᱮᱭᱟ ᱠᱚ ᱢᱤᱫᱴᱮᱱ ᱞᱮᱠ ᱵᱟ ᱡᱟᱦᱟᱸ ᱵᱚᱱ ᱢᱮᱱᱫᱟ ᱨᱤᱴ, ᱚᱱᱟ ᱡᱟᱹᱨᱤ ᱢᱟᱫᱽᱫᱷᱚᱢ ᱛᱮ᱾ ᱛᱟᱨᱯᱚᱨᱮ ᱯᱟᱨᱚᱢᱟᱫᱮᱥ ᱵᱟ ᱡᱟᱦᱟᱸ ᱫᱚ ᱢᱮᱱᱰᱟᱢᱟᱥ, ᱱᱚᱣᱟ ᱨᱮᱱᱟᱜ ᱚᱨᱛᱷᱚ ᱫᱚ ᱦᱩᱭᱩᱜ ᱠᱟᱱᱟ আমরা আদেশ করি᱾ ᱱᱚᱣᱟ ᱞᱮᱠ ᱵᱟ ᱨᱤᱴ ᱡᱟᱹᱨᱤ ᱢᱟᱫᱽᱫᱷᱚᱢ ᱛᱮᱜᱮ ᱟᱫᱟᱞᱚᱛ ᱨᱮ ᱡᱮᱠᱳᱱᱳ ᱵᱮᱠᱛᱤ ᱵᱟ ᱯᱨᱚᱛᱤᱥᱴᱷᱟᱱ ᱵᱟ ᱥᱚᱨᱠᱟᱨ ᱵᱟ ᱡᱚᱱᱚᱥᱟᱫᱷᱟᱨᱚᱱᱟᱜ ᱡᱟᱦᱟᱸ ᱫᱟᱭᱤᱛᱛᱚ ᱡᱩᱠᱛᱚ ᱛᱟᱦᱮᱱᱟ ᱠᱚᱨᱛᱨᱤᱯᱚᱠᱠᱷᱚ, ᱚᱱᱟ ᱨᱮᱱᱟᱜ ᱟᱭᱤᱱᱤ ᱠᱚᱨᱛᱚᱵᱵᱚ ᱯᱟᱞᱚᱱ ᱨᱮᱱᱟᱜ ᱱᱤᱨᱫᱮᱥ ᱮᱢᱟᱭ᱾ ᱯᱨᱚᱛᱤᱥᱮᱫᱷ ᱵᱟ ᱡᱟᱦᱟᱸ ᱫᱚ ᱯᱨᱚᱦᱤᱵᱤᱥᱚᱱ, ᱱᱚᱣᱟ ᱨᱮᱱᱟᱜ ᱚᱨᱛᱷᱚ ᱫᱚ ᱦᱩᱭᱩᱜ ᱠᱟᱱᱟ ᱡᱮ ᱱᱚᱣᱟ ᱫᱚ ᱱᱤষᱮᱫᱷ ᱜᱮᱭᱟ, ᱚᱨᱛᱷᱟᱛ ᱱᱚᱣᱟ ᱫᱚ ᱠᱚᱨᱟᱣ ᱵᱟᱝ ᱜᱟᱱᱚᱜᱼᱟ᱾ ᱱᱚᱣᱟ ᱞᱮᱠ ᱡᱟᱹᱨᱤ ᱢᱟᱫᱽᱫᱷᱚᱢ ᱛᱮᱫᱚ ᱩᱪᱪᱚ ᱟᱫᱟᱞᱚᱛ ᱟᱨ ᱱᱤᱢᱱᱚ ᱟᱫᱟᱞᱚᱛ ᱠᱚ ᱱᱤᱡᱚ ᱥᱤᱢᱟ ᱢᱚᱫᱽᱫᱷᱮ, ᱚᱨᱛᱷᱟᱛ ᱟᱠᱚᱣᱟᱜ ᱡᱟᱦᱟᱸ ᱚᱫᱷᱤᱠᱟᱨ ᱛᱟᱠᱚ ᱚᱱᱟ ᱥᱤᱢᱟ ᱢᱚᱫᱽᱫᱷᱮ ᱛᱟᱦᱮᱸ ᱠᱟᱛᱮ ᱱᱤᱨᱫᱮᱥ ᱯᱨᱚᱫᱟᱱ ᱦᱩᱭᱩᱜ ᱛᱟᱠᱚᱣᱟ᱾ ᱟᱨ ᱩৎᱯᱨᱮᱥᱚᱱ ᱵᱟ ᱥᱟᱨᱴᱤᱭᱳᱨᱟᱨᱤ, ᱱᱚᱣᱟ ᱨᱮᱱᱟᱜ ᱚᱨᱛᱷᱚ ᱫᱚ ᱦᱩᱭᱩᱜ ᱠᱟᱱᱟ ᱡᱮ ᱵᱤᱥᱮᱥ ᱵᱷᱟᱵᱮ জ্ঞাত হওয়া᱾ ᱢᱮᱱᱫᱟᱭ ᱡᱮᱠᱳᱱᱳ ᱦᱚᱲᱜᱮ ᱱᱤᱢᱱᱚ ᱟᱫᱟᱞᱚᱛ ᱨᱮᱱᱟᱜ ᱡᱟᱦᱟᱸ ᱚᱫᱷᱤᱠᱟᱨ ᱵᱚᱦᱤᱨᱵᱷᱩᱛᱚᱜᱼᱟ, ᱚᱱᱟ ᱠᱷᱚᱢᱚᱛᱟ ᱵᱮᱵᱚᱦᱟᱨ ᱠᱟᱛᱮ ᱚᱱᱟ ᱞᱮᱠᱷᱚ ᱢᱟᱫᱽᱫᱷᱚᱢ ᱛᱮ ᱥᱚᱝᱥᱞᱤᱥᱴᱚ ᱟᱫᱟᱞᱚᱛ ᱨᱮ ᱢᱮᱱᱫᱟᱭ ᱩᱠᱛᱚ ᱢᱟᱢᱞᱟ ᱟᱵᱟᱨ ᱩᱪᱪᱚ ᱟᱫᱟᱞᱚᱛ ᱨᱮᱠᱚ ᱠᱳᱞᱟ᱾ ᱚᱱᱟ ᱢᱟᱱᱮ ᱵᱷᱟᱜᱮ ᱴᱷᱤᱠ ᱚᱱᱟ ᱛᱚᱫᱚᱱᱛᱚ ᱠᱟᱛᱮ, ᱧᱮᱞ ᱠᱟᱛᱮ ᱚᱱᱟ ᱥᱤᱫᱽᱫᱷᱟᱱᱛᱚ ᱛᱟᱨᱯᱚᱨ ᱚᱱᱟ ᱵᱟᱛᱤᱞ ᱦᱩᱭᱩᱜᱼᱟ᱾ ᱛᱟᱨᱯᱚᱨᱮ ᱚᱫᱷᱤᱠᱟᱨ ᱯᱨᱤᱪᱪᱷᱟ ᱵᱟ ᱡᱟᱦᱟᱸ ᱫᱚ ᱠᱤᱭᱳ ᱳᱣᱟᱨᱮᱱᱴᱳ ᱠᱚ ᱢᱮᱱᱫᱟ, ᱱᱚᱣᱟ ᱨᱮᱱᱟᱜ ᱚᱨᱛᱷᱚ ᱫᱚ ᱦᱩᱭᱩᱜ ᱠᱟᱱᱟ ᱡᱮ ᱡᱮᱠᱳᱱᱳ ᱚᱫᱷᱤᱠᱟᱨ ᱨᱮ᱾ ᱟᱭᱤᱱ ᱥᱚᱢᱢᱚᱛᱚ ᱵᱷᱟᱵᱛᱮ ᱡᱮ ᱠᱳᱱᱳ ᱦᱚᱲ ᱜᱮ ᱡᱩᱫᱤ ᱠᱳᱱᱳ ᱱᱤᱨᱫᱤᱥᱴᱚ ᱯᱚᱫ ᱢᱮᱱᱫᱟᱭ ᱩᱯᱚᱡᱩᱠᱛᱚ ᱵᱟᱝ ᱠᱟᱱᱟᱭ, ᱠᱤᱱᱛᱩ ᱩᱱᱤ ᱚᱱᱟ ᱯᱚᱫ ᱨᱮ ᱠᱟᱹᱢᱤᱭᱮᱫᱟᱭ ᱵᱟ ᱚᱱᱟ ᱯᱚᱫ ᱨᱮ ᱫᱟᱭᱤᱛᱛᱚ ᱦᱟᱛᱟᱣ ᱠᱟᱫᱟᱭ, ᱛᱟᱦᱚᱞᱮ ᱢᱮᱱᱫᱟᱭ ᱡᱮ ᱟᱫᱟᱞᱚᱛ ᱩᱱᱤᱭᱟᱜ ᱫᱟᱹᱵᱤ ᱨᱮᱱᱟᱜ ᱡᱟᱦᱟᱸ ᱱᱮᱡᱽᱡᱷᱚᱛᱟ, ᱚᱱᱟ ᱵᱤᱪᱟᱨ ᱠᱟᱛᱮ ᱧᱮᱞ ᱛᱮᱠᱚ, ᱢᱟᱱᱮ ᱚᱱᱟ, ᱢᱟᱱᱮ ᱞᱮᱠᱷᱚ ᱡᱟᱹᱨᱤᱭᱟᱠᱚ᱾ ᱡᱮ ᱩᱱᱤ ᱚᱱᱟᱨᱮᱱ ᱡᱳᱜᱽᱜᱚ ᱠᱟᱱᱟᱭ ᱥᱮ ᱵᱟᱝ, ᱚᱱᱟ ᱧᱮᱞᱟᱠᱚ᱾ ᱡᱩᱫᱤ ᱩᱱᱤ ᱡᱳᱜᱽᱜᱚ ᱵᱟᱝ ᱠᱟᱱᱟᱭ, ᱟᱠᱚ ᱛᱚᱫᱚᱱᱛᱚ ᱠᱟᱛᱮ ᱧᱮᱞ ᱠᱮᱫᱟ ᱠᱚ, ᱛᱟᱦᱚᱞᱮ ᱩᱱ ᱥᱚᱢᱚᱭ ᱫᱚ ᱩᱱᱤ ᱚᱱᱟ ᱯᱚᱫ ᱠᱷᱚᱱ ᱫᱚ ᱥᱚᱨᱟᱣᱮᱭᱟᱠᱚ᱾ ᱛᱟᱨᱯᱚᱨᱮ ᱫᱷᱟᱨᱟ 33, ᱱᱚᱰᱮ ᱫᱚ ᱥᱚᱝᱥᱚᱫ ᱨᱮᱱᱟᱜ ᱡᱟᱦᱟᱸ ᱥᱚᱥᱚᱥᱛᱨᱚ ᱵᱟᱦᱤᱱᱤ ᱨᱮᱱ ᱥᱚᱫᱚᱥᱥᱚ ᱵᱟ ᱡᱟᱦᱟᱸᱭ ᱠᱚ ᱟᱫᱷᱟ ᱥᱟᱢᱚᱨᱤᱠ ᱵᱟᱦᱤᱱᱤ ᱵᱟ ᱡᱟᱦᱟᱸ ᱯᱩᱞᱤᱥ ᱵᱟᱦᱤᱱᱤ, ᱜᱳᱭᱮᱱᱫᱟ ᱥᱚᱝᱥᱛᱷᱟ ᱵᱟ ᱚᱱᱟ ᱵᱚᱫᱚᱞ ᱛᱮ ᱡᱟᱦᱟᱸ ᱟᱨᱚ ᱵᱤᱵᱷᱤᱱᱱᱚ ᱵᱟᱦᱤᱱᱤ ᱠᱚ ᱡᱟᱦᱟᱸ ᱢᱮᱱᱟᱜᱼᱟ, ᱩᱱᱠᱩᱣᱟᱜ ᱢᱳᱣᱞᱤᱠ ᱚᱫᱷᱤᱠᱟᱨ ᱥᱤᱢᱤᱛᱚ ᱵᱟ ᱵᱟᱹᱛᱤᱞ ᱠᱚᱨᱟᱣ ᱨᱮᱱᱟᱜ ᱠᱷᱚᱢᱚᱛᱟ ᱮᱢᱟᱭ ᱱᱚᱣᱟ ᱫᱷᱟᱨᱟ 33 ᱫᱚ᱾ ᱱᱚᱣᱟ ᱠᱷᱮᱛᱨᱮ ᱫᱚ ᱥᱩᱫᱷᱩᱢᱟᱛᱨᱚ ᱢᱮᱱᱫᱟᱭ ᱥᱚᱝᱥᱚᱫ ᱜᱮ ᱟᱭᱤᱱ ᱯᱨᱚᱬᱚᱭᱚᱱ ᱢᱟᱫᱽᱫᱷᱚᱢ ᱛᱮ ᱱᱚᱣᱟ ᱚᱫᱷᱤᱠᱟᱨ ᱠᱚᱫᱚ ᱵᱟᱹᱛᱤᱞ ᱫᱟᱲᱮᱭᱟᱜᱼᱟᱭ᱾ ᱥᱚᱝᱥᱚᱫ ᱠᱚᱨᱛᱨᱤᱠ ᱢᱮᱱᱫᱟᱭ ᱠᱳᱱᱳ ᱡᱟᱛᱤᱭᱚ ᱟᱭᱤᱱ ᱜᱮ ᱠᱳᱱᱳ ᱢᱳᱣᱞᱤᱠ ᱚᱫᱷᱤᱠᱟᱨ ᱞᱚᱝᱜᱷᱚᱱ ᱢᱟᱫᱽᱫᱷᱚᱢ ᱛᱮ ᱟᱫᱟᱞᱚᱛ ᱨᱮ ᱪᱮᱞᱮᱧᱡᱽ ᱠᱚᱨᱟᱣ ᱵᱟᱝ ᱜᱟᱱᱚᱜ ᱛᱟᱠᱚᱣᱟ᱾ ᱛᱟᱨᱯᱚᱨᱮ ᱫᱷᱟᱨᱟ 34, ᱵᱷᱟᱨᱚᱛᱤᱭᱚ ᱵᱷᱩᱠᱷᱚᱱᱰᱚ ᱨᱮᱱᱟᱜ ᱡᱮ ᱠᱳᱱᱳ ᱚᱧᱪᱚᱞ ᱨᱮᱜᱮ ᱢᱮᱱᱫᱟᱭ ᱥᱟᱢᱚᱨᱤᱠ ᱟᱭᱤᱱ ᱡᱟᱹᱨᱤ ᱛᱷᱟᱠᱟᱠᱟᱞᱤᱱ, ᱚᱨᱛᱷᱟᱛ ᱡᱚᱠᱷᱚᱱ ᱚᱱᱟ ᱥᱟᱢᱚᱨᱤᱠ ᱟᱭᱤᱱ ᱡᱟᱹᱨᱤ ᱛᱟᱦᱮᱱ ᱠᱟᱱᱟ, ᱢᱮᱱᱫᱟᱭ ᱡᱮ ᱠᱳᱱᱳ ᱥᱚᱨᱠᱟᱨᱤ ᱠᱚᱨᱢᱚᱪᱟᱨᱤ ᱵᱟ ᱮᱴᱟᱜ ᱦᱚᱲ ᱦᱚᱸᱠᱚ ᱦᱩᱭ ᱫᱟᱲᱮᱭᱟᱜᱼᱟ, ᱚᱱᱟ ᱥᱨᱤᱝᱠᱷᱚᱞᱟ ᱨᱚᱠᱠᱷᱟᱨᱛᱮ ᱡᱮ ᱠᱳᱱᱳ ᱟᱭᱤᱱ ᱵᱚᱦᱤᱨᱵᱷᱩᱛᱚ ᱠᱚ ᱠᱟᱹᱢᱤ ᱞᱮᱠᱷᱟᱱ ᱩᱱᱠᱩ ᱚᱱᱟ ᱫᱚᱱᱰᱚ ᱱᱤᱥᱠᱨᱤᱛᱤ ᱟᱭᱤᱱ ᱯᱨᱚᱬᱚᱭᱚᱱ ᱢᱟᱫᱽᱫᱷᱚᱢ ᱛᱮ ᱚᱱᱟ ᱠᱟᱡᱽ ᱱᱮᱡᱽᱡᱷᱚ ᱵᱚᱞᱮ ᱜᱷᱳᱥᱚᱱᱟ ᱫᱟᱲᱮᱭᱟᱜᱼᱟ᱾ ᱛᱟᱨᱯᱚᱨᱮ ᱫᱷᱟᱨᱟ 35, ᱢᱳᱣᱞᱤᱠ ᱚᱫᱷᱤᱠᱟᱨ ᱥᱚᱝᱠᱨᱟᱱᱛᱚ ᱟᱭᱤᱱ ᱯᱨᱚᱬᱚᱭᱚᱱ ᱨᱮᱱᱟᱜ ᱡᱟᱦᱟᱸ ᱠᱷᱚᱢᱚᱛᱟ ᱥᱩᱫᱷᱩᱢᱟᱛᱨᱚ ᱥᱚᱝᱥᱚᱫᱟᱜ ᱦᱟᱛ ᱨᱮᱜᱮ ᱚᱱᱟ ᱛᱟᱦᱮᱱᱟ, ᱵᱟ ᱨᱟᱡᱽᱡᱚ ᱟᱭᱤᱱ ᱥᱚᱵᱷᱟ ᱨᱮᱱᱟᱜ ᱦᱟᱛ ᱨᱮᱫᱚ ᱚᱱᱟ ᱫᱚ ᱵᱟᱝ ᱛᱟᱦᱮᱱᱟ, ᱥᱩᱫᱷᱩᱢᱟᱛᱨᱚ ᱥᱚᱝᱥᱚᱫᱟᱜ ᱦᱟᱛ ᱨᱮᱜᱮ ᱛᱟᱦᱮᱱᱟ᱾ ᱱᱚᱰᱮ ᱡᱮᱢᱚᱱ ᱠᱤᱪᱷᱩ ᱛᱚᱛᱛᱷᱚ ᱡᱟᱦᱟᱸ ᱠᱚ ᱧᱮᱞ ᱦᱟᱸᱰᱮ ᱯᱟᱲᱦᱟᱣ ᱠᱮᱫᱟ ᱵᱚᱱ, ᱚᱱᱟ ᱠᱚ ᱢᱚᱫᱽᱫᱷᱮ ᱜᱮ ᱠᱤᱪᱷᱩ ᱥᱚᱝᱠᱷᱮᱯᱮ ᱡᱮ ᱟᱵᱚ ᱫᱤᱥᱚᱢ ᱨᱮᱱ ᱡᱟᱦᱟᱸᱭ ᱟᱵᱚ ᱱᱟᱜᱚᱨᱤᱠ ᱠᱟᱱᱟ ᱵᱚᱱ, ᱡᱟᱦᱟᱸᱭ ᱟᱵᱚ ᱵᱷᱟᱨᱚᱛ ᱨᱮ ᱵᱟᱥ ᱫᱟᱵᱚᱱ, ᱱᱚᱣᱟ ᱩᱱᱠᱩ ᱡᱟᱦᱟᱸ ᱢᱳᱣᱞᱤᱠ ᱚᱫᱷᱤᱠᱟᱨ ᱠᱚ ᱵᱷᱳᱜᱽ ᱫᱟᱲᱮᱭᱟᱜᱼᱟ ᱠᱚ, ᱚᱱᱟ ᱠᱚ ᱡᱟᱦᱟᱸ ᱫᱷᱟᱨᱟ ᱨᱮᱱᱟᱜ ᱚᱱᱛᱚᱨᱵᱷᱩᱠᱛᱚ, ᱚᱱᱟ ᱫᱷᱟᱨᱟ ᱠᱚᱫᱚ ᱦᱩᱭᱩᱜ ᱠᱟᱱᱟ 15 ᱱᱟᱢᱵᱟᱨ, 16 ᱱᱟᱢᱵᱟᱨ, 19 ᱱᱟᱢᱵᱟᱨ, 29 ᱱᱟᱢᱵᱟᱨ ᱟᱨ 30 ᱱᱟᱢᱵᱟᱨ᱾ ᱱᱚᱣᱟ ᱠᱚᱫᱚ ᱠᱳᱱᱳ ᱵᱤᱫᱮᱥᱤ ᱱᱟᱜᱚᱨᱤᱠ ᱫᱚ ᱵᱟᱝ ᱠᱚ ᱫᱟᱲᱮᱭᱟᱜᱼᱟ, ᱥᱩᱫᱷᱩᱢᱟᱛᱨᱚ ᱟᱵᱚ ᱵᱷᱟᱨᱚᱛᱤᱭᱚ ᱱᱟᱜᱚᱨᱤᱠ ᱜᱮᱠᱚ ᱫᱟᱲᱮᱭᱟᱜᱼᱟ, ᱵᱟ ᱩᱱᱠᱩ ᱜᱮ ᱱᱚᱣᱟ ᱢᱳᱣᱞᱤᱠ ᱚᱫᱷᱤᱠᱟᱨ ᱵᱷᱳᱜᱽ ᱨᱮᱱᱟᱜ ᱢᱟᱱᱮ ᱟᱭᱤᱱ ᱢᱮᱱᱟᱜ ᱛᱟᱠᱚᱣᱟ᱾ ᱱᱚᱰᱮ ᱫᱚ ᱵᱤᱫᱮᱥᱤ ᱠᱚᱫᱚ ᱠᱳᱱᱳ ᱥᱛᱷᱟᱱ ᱵᱟᱝ ᱠᱚ ᱧᱟᱢᱟ᱾ ᱟᱨ ᱱᱟᱜᱚᱨᱤᱠ ᱟᱨ ᱵᱤᱫᱮᱥᱤ, ᱢᱟᱱᱮ ᱱᱩᱠᱤᱱ ᱵᱟᱱᱟ ᱦᱚᱲ ᱜᱮ, ᱚᱨᱛᱷᱟᱛ ᱟᱵᱚ ᱱᱚᱣᱟ ᱫᱤᱥᱚᱢ ᱨᱮ ᱵᱚᱥᱚᱵᱟᱥ ᱫᱟᱵᱚᱱ, ᱟᱵᱚ ᱫᱚ ᱵᱷᱟᱨᱚᱛᱤᱭᱚ ᱱᱟᱜᱚᱨᱤᱠ, ᱡᱟᱦᱟᱸᱭ ᱵᱤᱫᱮᱥ ᱠᱷᱚᱱ ᱦᱤᱡᱩᱜ ᱠᱟᱱᱟ ᱠᱚ ᱟᱵᱚ ᱫᱤᱥᱚᱢ ᱛᱮ, ᱩᱱᱠᱩ ᱢᱟ ᱵᱤᱫᱮᱥᱤ᱾ ᱛᱟᱦᱚᱞᱮ ᱱᱚᱰᱮ ᱫᱚ ᱱᱟᱜᱚᱨᱤᱠ ᱟᱨ ᱵᱤᱫᱮᱥᱤ ᱵᱟᱱᱟ ᱦᱚᱲ ᱠᱷᱮᱛᱨᱮ ᱜᱮ ᱢᱟᱱᱮ ᱡᱟᱦᱟᱸ ᱫᱷᱟᱨᱟ ᱠᱚ ᱢᱮᱱᱟᱜᱼᱟ, ᱢᱟᱱᱮ ᱵᱟᱱᱟ ᱦᱚᱲ ᱜᱮ ᱵᱮᱵᱚᱦᱟᱨ ᱫᱟᱲᱮᱭᱟᱜᱼᱟ ᱠᱤᱱ, ᱵᱟ ᱚᱱᱟ ᱡᱟᱦᱟᱸ ᱫᱷᱟᱨᱟ ᱨᱮᱱᱟᱜ ᱢᱟᱱᱮ ᱜᱚᱲᱚ ᱥᱚᱯᱚᱦᱚᱫ ᱟᱹᱠᱤᱱ ᱧᱟᱢ ᱟᱹᱠᱤᱱ᱾ ᱚᱱᱟ ᱠᱚᱫᱚ ᱦᱩᱭᱩᱜ ᱠᱟᱱᱟ ᱫᱷᱟᱨᱟ 14, 20, 21, 21A, 22, 23, 24, 25, 26, 27 ᱟᱨ 28 ᱱᱚᱢᱵᱚᱨ ᱫᱷᱟᱨᱟ᱾ ᱥᱚᱝᱥᱠᱨᱤᱛᱤ ᱟᱨ ᱥᱤᱠᱠᱷᱟ ᱵᱤᱥᱚᱭᱚᱠ ᱡᱟᱦᱟᱸ ᱚᱫᱷᱤᱠᱟᱨ ᱢᱮᱱᱟᱜ ᱛᱟᱵᱚᱱᱟ, 29 ᱟᱨ 30 ᱱᱚᱢᱵᱚᱨ ᱫᱷᱟᱨᱟ ᱨᱮ, ᱱᱚᱰᱮ ᱫᱚ ᱢᱮᱱᱫᱟᱭ ᱱᱚᱣᱟ ᱨᱮᱱᱟᱜ ᱢᱩᱞ ᱩᱫᱽᱫᱮᱥᱥᱚ ᱦᱩᱭᱩᱜ ᱠᱟᱱᱟ ᱥᱚᱝᱠᱷᱟᱞᱚᱜᱷᱩ ᱠᱚᱣᱟᱜ ᱥᱚᱝᱥᱠᱨᱤᱛᱤ ᱥᱚᱝᱨᱚᱠᱷᱚᱱ᱾ ᱚᱨᱛᱷᱟᱛ ᱥᱚᱝᱠᱷᱟᱞᱚᱜᱷᱩ ᱫᱚ ᱚᱠᱚᱭ ᱵᱚᱱ ᱢᱮᱛᱟ ᱠᱚ ᱠᱟᱱᱟ? ᱡᱟᱦᱟᱸᱭ ᱢᱩᱥᱞᱤᱢ ᱠᱟᱥᱴ ᱨᱮᱱ, ᱩᱱᱠᱩ ᱜᱮ ᱥᱚᱝᱠᱷᱟᱞᱚᱜᱷᱩ ᱠᱚ ᱢᱮᱛᱟ ᱠᱚ ᱠᱟᱱᱟ᱾ ᱢᱳᱣᱞᱤᱠ ᱚᱫᱷᱤᱠᱟᱨ ᱠᱚ ᱢᱚᱫᱽᱫᱷᱮ ᱢᱮᱱᱫᱟᱭ, ᱡᱟᱦᱟᱸ ᱢᱳᱣᱞᱤᱠ ᱚᱫᱷᱤᱠᱟᱨ ᱱᱤᱭᱮ ᱡᱷᱚᱛᱚ ᱠᱷᱚᱱ ᱵᱮᱥᱤ ᱵᱟᱨ ᱟᱭᱤᱱᱤ ᱡᱚᱴᱤᱞᱚᱛᱟ ᱦᱩᱭ ᱠᱟᱱᱟ, ᱚᱱᱟ ᱫᱚ ᱦᱩᱭᱩᱜ ᱠᱟᱱᱟ ᱥᱚᱢᱯᱚᱛᱛᱤ ᱨᱮᱱᱟᱜ ᱚᱫᱷᱤᱠᱟᱨ᱾ ᱢᱩᱞ ᱡᱟᱦᱟᱸ ᱥᱚᱝᱵᱤᱫᱷᱟᱱ, ᱚᱸᱰᱮ ᱠᱷᱚᱱ ᱢᱮᱱᱫᱟᱭ ᱥᱚᱢᱯᱚᱛᱛᱤ ᱨᱮᱱᱟᱜ ᱚᱫᱷᱤᱠᱟᱨ ᱡᱟᱦᱟᱸ, ᱱᱚᱣᱟ ᱫᱚ 31 ᱱᱚᱢᱵᱚᱨ ᱚᱱᱩᱪᱪᱷᱮᱫ ᱨᱮ ᱛᱟᱦᱮᱸ ᱠᱟᱱᱟ, ᱚᱱᱟ ᱵᱟᱰᱟᱭ ᱠᱟᱫᱟ ᱵᱚᱱ᱾ ᱛᱟᱨᱯᱚᱨ 44ᱛᱚᱢᱚ ᱥᱚᱝᱵᱤᱫᱷᱟᱱ ᱥᱚᱝᱥᱳᱫᱷᱚᱱᱤ ᱢᱟᱫᱽᱫᱷᱚᱢ ᱛᱮ ᱱᱚᱣᱟ ᱫᱚ ᱥᱛᱷᱟᱱᱟᱱᱛᱚᱨᱤᱛᱚ ᱟᱠᱟᱱᱟ 300A ᱱᱚᱢᱵᱚᱨ ᱚᱱᱩᱪᱪᱷᱮᱫ ᱨᱮ᱾ ᱟᱨ ᱱᱚᱣᱟ ᱫᱚ ᱱᱤᱛᱚᱜ ᱫᱚ ᱢᱤᱫᱴᱮᱱ ᱟᱭᱤᱱᱤ ᱚᱫᱷᱤᱠᱟᱨ ᱠᱟᱱ ᱛᱟᱵᱚᱱᱟ᱾ ᱱᱚᱣᱟ ᱥᱚᱢᱯᱚᱛᱛᱤ ᱨᱮᱱᱟᱜ ᱚᱫᱷᱤᱠᱟᱨ ᱫᱚ ᱱᱤᱛᱚᱜ ᱫᱚ ᱢᱤᱫᱴᱮᱱ ᱟᱭᱤᱱᱤ ᱚᱫᱷᱤᱠᱟᱨ ᱦᱤᱥᱟᱹᱵ ᱛᱮ ᱢᱮᱱᱟᱜ ᱛᱟᱵᱚᱱᱟ᱾ ᱥᱟᱝᱵᱤᱫᱷᱟᱱᱤᱠ ᱯᱨᱚᱛᱤᱵᱤᱫᱷᱟᱱᱤᱠ ᱡᱟᱦᱟᱸ ᱚᱫᱷᱤᱠᱟᱨ, ᱱᱚᱣᱟ ᱫᱚ ᱰᱚᱠᱴᱚᱨ ᱵᱤ ᱟᱨ ᱟᱢᱵᱮᱫᱠᱚᱨ ᱦᱨᱤᱫᱚᱭ ᱟᱨ ᱟᱛᱢᱟᱨ ᱦᱤᱥᱟᱹᱵ ᱛᱮ ᱵᱚᱨᱱᱚᱱᱟ ᱟᱠᱟᱫᱟᱭ᱾ ᱛᱟᱨᱯᱚᱨ ᱥᱚᱝᱵᱤᱫᱷᱟᱱ ᱨᱮᱱᱟᱜ ᱡᱟᱦᱟᱸ 17 ᱱᱚᱢᱵᱚᱨ ᱚᱱᱩᱪᱪᱷᱮᱫ ᱢᱮᱱᱟᱜ ᱛᱟᱵᱚᱱᱟ, ᱱᱚᱰᱮ ᱜᱮ ᱥᱟᱢᱢᱚ ᱚᱫᱷᱤᱠᱟᱨ ᱨᱚᱠᱠᱷᱟ ᱨᱮᱱᱟᱜ ᱩᱫᱽᱫᱮᱥᱥᱚ ᱯᱟᱥ ᱠᱟᱱᱟ, ᱚᱨᱛᱷᱟᱛ ᱚᱥᱯᱨᱤᱥᱥᱚᱛᱟ ᱱᱤষᱤᱫᱽᱫᱷᱚᱠᱚᱨᱚᱱ ᱟᱭᱤᱱ ᱱᱚᱣᱟ 17 ᱱᱚᱢᱵᱚᱨ ᱚᱱᱩᱪᱪᱷᱮᱫ ᱨᱮᱜᱮ ᱢᱮᱱᱟᱜᱼᱟ᱾ ᱟᱨ ᱵᱷᱟᱨᱚᱛᱤᱭᱚ ᱥᱚᱝᱵᱤᱫᱷᱟᱱ ᱨᱮᱱᱟᱜ 19 ᱱᱚᱢᱵᱚᱨ ᱫᱷᱟᱨᱟ ᱨᱮ ᱵᱷᱟᱨᱚᱛᱤᱭᱚ ᱱᱟᱜᱚᱨᱤᱠ ᱠᱚ ᱡᱟᱛᱮ ᱪᱷᱚᱴᱤ ᱢᱳᱣᱞᱤᱠ ᱚᱫᱷᱤᱠᱟᱨ ᱠᱚ ᱧᱟᱢᱟ, ᱚᱱᱟ ᱨᱮᱱᱟᱜ ᱢᱟᱱᱮ ᱢᱳᱣᱞᱤᱠ ᱚᱫᱷᱤᱠᱟᱨ ᱯᱨᱚᱫᱟᱱ ᱨᱮᱱᱟᱜ ᱚᱝᱜᱤᱠᱟᱨ ᱠᱚᱨᱟᱣ ᱦᱩᱭ ᱠᱟᱱᱟ ᱡᱮ ᱵᱷᱟᱨᱚᱛᱤᱭᱚ ᱱᱟᱜᱚᱨᱤᱠ ᱠᱚ ᱪᱷᱚᱴᱤ ᱢᱳᱣᱞᱤᱠ ᱚᱫᱷᱤᱠᱟᱨ ᱧᱟᱢᱟ ᱠᱚ᱾ ᱱᱚᱣᱟ ᱫᱚ ᱛᱟᱦᱚᱞᱮ 19 ᱱᱚᱢᱵᱚᱨ ᱫᱷᱟᱨᱟ ᱨᱮ ᱢᱮᱱᱟᱜ ᱛᱟᱵᱚᱱᱟ᱾ ᱟᱨ ᱢᱳᱣᱞᱤᱠ ᱚᱫᱷᱤᱠᱟᱨ ᱠᱚ ᱢᱮᱱᱫᱟᱭ স্থগিত রাখার আদেশ দিতে পারেন একমাত্র মন্ত্রিসভার অনুমোদন ক্রমে রাষ্ট্রপতি। ᱛᱟᱦᱚᱞᱮ ᱢᱳᱣᱞᱤᱠ ᱚᱫᱷᱤᱠᱟᱨ ᱡᱟᱦᱟᱸ ᱠᱚ ᱢᱮᱱᱟᱜ ᱛᱟᱵᱚᱱᱟ, ᱱᱚᱣᱟ ᱥᱛᱷᱚᱜᱤᱛ ᱫᱚᱦᱚ ᱨᱮᱱᱟᱜ ᱟᱫᱮᱥ ᱫᱚ ᱮᱢ ᱫᱟᱲᱮᱭᱟᱜᱼᱟᱭ ᱮᱠᱢᱟᱛᱨᱚ ᱨᱟᱥᱴᱨᱚᱯᱚᱛᱤ᱾ ᱛᱤᱱ ᱥᱚᱢᱚᱭ ᱮᱢ ᱫᱟᱲᱮᱭᱟᱜᱼᱟᱭ? ᱡᱮ ᱡᱚᱠᱷᱚᱱ ᱡᱟᱛᱤᱭᱚ ᱡᱚᱨᱩᱨᱤ ᱚᱵᱚᱥᱛᱷᱟ ᱪᱟᱞᱟᱜᱼᱟ, ᱩᱱ ᱥᱚᱢᱚᱭ ᱮᱢ ᱫᱟᱲᱮᱭᱟᱜᱼᱟᱭ᱾ ᱛᱟᱨᱯᱚᱨᱮ ᱵᱷᱟᱨᱚᱛᱤᱭᱚ ᱥᱚᱝᱵᱤᱫᱷᱟᱱ ᱨᱮᱱᱟᱜ 18 ᱱᱚᱢᱵᱚᱨ ᱫᱷᱟᱨᱟ ᱚᱫᱷᱤᱱ ᱨᱮ ᱵᱷᱟᱨᱚᱛ ᱥᱚᱨᱠᱟᱨ ᱵᱷᱟᱨᱚᱛ ᱨᱚᱛᱱᱚ ᱟᱨ ᱯᱚᱫᱽᱫᱚᱥᱨᱤ ᱯᱩᱨᱚᱥᱠᱟᱨ ᱮᱢᱟ ᱠᱚᱣᱟᱭ᱾ ᱛᱟᱦᱚᱞᱮ ᱱᱚᱰᱮ ᱠᱷᱚᱱ ᱡᱮᱢᱚᱱ ᱱᱚᱣᱟ ᱦᱚᱸ ᱠᱚᱥᱪᱮᱱ ᱦᱩᱭ ᱫᱟᱲᱮᱭᱟᱜ ᱛᱟᱵᱚᱱᱟ ᱡᱮ ᱵᱷᱟᱨᱚᱛ ᱨᱚᱛᱱᱚ ᱟᱨ ᱯᱚᱫᱽᱫᱚᱥᱨᱤ ᱵᱷᱟᱨᱚᱛᱤᱭᱚ ᱥᱚᱝᱵᱤᱫᱷᱟᱱ ᱨᱮᱱᱟᱜ ᱛᱤᱱᱟᱹᱜ ᱱᱚᱢᱵᱚᱨ ᱫᱷᱟᱨᱟ ᱚᱱᱩᱡᱟᱭᱤ ᱧᱟᱢᱟ ᱠᱚ? ᱛᱟᱦᱚᱞᱮ 18 ᱱᱚᱢᱵᱚᱨ ᱫᱷᱟᱨᱟ ᱦᱩᱭᱮᱱ ᱛᱟᱵᱚᱱᱟ᱾ ᱟᱨ ᱢᱟᱱᱮ ᱢᱳᱣᱞᱤᱠ ᱚᱫᱷᱤᱠᱟᱨ ᱠᱚ ᱥᱛᱷᱚᱜᱤᱛ ᱨᱮᱱᱟᱜ ᱢᱟᱱᱮ ᱟᱫᱮᱥ ᱚᱠᱚᱭᱟᱜ ᱢᱮᱱᱟᱜ ᱛᱟᱭᱟ? ᱮᱠᱢᱟᱛᱨᱚ ᱛᱟᱦᱚᱞᱮ ᱢᱚᱱᱛᱨᱤ ᱥᱚᱵᱷᱟ ᱨᱮᱱᱟᱜ ᱚᱱᱩᱢᱳᱫᱚᱱ ᱠᱨᱚᱢ ᱛᱮ ᱨᱟᱥᱴᱨᱚᱯᱚᱛᱤ ᱜᱮ ᱱᱚᱣᱟ ᱠᱚᱨᱟᱣ ᱫᱟᱲᱮᱭᱟᱜᱼᱟᱭ᱾ ᱛᱤᱱ ᱥᱚᱢᱚᱭ ᱮ ᱠᱚᱨᱟᱣ ᱫᱟᱲᱮᱭᱟᱜᱼᱟ? ᱡᱮ ᱡᱚᱠᱷᱚᱱ ᱡᱟᱛᱤᱭᱚ ᱡᱚᱨᱩᱨᱤ ᱚᱵᱚᱥᱛᱷᱟ ᱪᱟᱞᱟᱜᱼᱟ, ᱩᱱ ᱥᱚᱢᱚᱭ᱾ ᱚᱱᱟ ᱡᱟᱛᱤᱭᱚ ᱡᱚᱨᱩᱨᱤ ᱚᱵᱚᱥᱛᱷᱟ ᱫᱚ ᱢᱮᱱᱟᱜ ᱛᱟᱵᱚᱱᱟ 352 ᱱᱚᱢᱵᱚᱨ ᱚᱱᱩᱪᱪᱷᱮᱫ ᱨᱮ᱾ ᱛᱟᱦᱚᱞᱮ ᱥᱚᱝᱵᱤᱫᱷᱟᱱ ᱨᱮᱱᱟᱜ 352 ᱱᱚᱢᱵᱚᱨ ᱡᱟᱦᱟᱸ ᱡᱟᱛᱤᱭᱚ ᱡᱚᱨᱩᱨᱤ ᱚᱵᱚᱥᱛᱷᱟ, ᱱᱚᱰᱮ 19 ᱱᱚᱢᱵᱚᱨ ᱫᱷᱟᱨᱟ ᱨᱮ ᱡᱟᱦᱟᱸ ᱵᱚᱨᱱᱤᱛᱚ ᱟᱠᱟᱱᱟ, ᱱᱚᱣᱟ ᱢᱮᱱᱫᱟᱭ ᱥᱟᱫᱷᱤᱱᱚᱛᱟᱨ ᱚᱫᱷᱤᱠᱟᱨ ᱠᱚ ᱵᱟᱹᱛᱤᱞ ᱫᱟᱲᱮᱭᱟᱜᱼᱟ, ᱩᱱ ᱥᱚᱢᱚᱭ ᱜᱮ ᱮᱠᱢᱟᱛᱨᱚ ᱵᱟᱹᱛᱤᱞ ᱫᱟᱲᱮᱭᱟᱜᱼᱟ᱾ ᱠᱤᱱᱛᱩ ᱢᱮᱱᱫᱟᱭ ᱡᱮ ᱚᱱᱟ 19 ᱱᱚᱢᱵᱚᱨ ᱫᱷᱟᱨᱟ ᱨᱮ ᱡᱟᱦᱟᱸ ᱥᱟᱫᱷᱤᱱᱚᱛᱟᱨ ᱚᱫᱷᱤᱠᱟᱨ ᱠᱚ ᱢᱮᱱᱟᱜᱼᱟ, ᱚᱱᱟ ᱢᱮᱱᱫᱟᱭ ᱡᱚᱠᱷᱚᱱ ᱡᱟᱛᱤᱭᱚ ᱡᱚᱨᱩᱨᱤ ᱚᱵᱚᱥᱛᱷᱟ ᱪᱟᱞᱟᱜᱼᱟ, ᱚᱱᱟ 352 ᱱᱚᱢᱵᱚᱨ ᱫᱷᱟᱨᱟ ᱚᱱᱩᱡᱟᱭᱤ ᱢᱟ ᱵᱟᱹᱛᱤᱞᱚᱜᱼᱟ, ᱠᱤᱱᱛᱩ ᱢᱟᱱᱮ ᱡᱟᱦᱟᱸ ᱛᱤᱱᱟᱹᱜ ᱡᱚᱨᱩᱨᱤ ᱚᱵᱚᱥᱛᱷᱟ ᱪᱟᱞᱟᱣ ᱦᱚᱪᱚᱱ ᱵᱟ ᱡᱟᱦᱟᱱᱟᱜ ᱜᱮ ᱪᱟᱞᱟᱣ ᱦᱚᱪᱚᱱ, ᱠᱤᱱᱛᱩ 20 ᱟᱨ 21 ᱱᱚᱢᱵᱚᱨ ᱫᱷᱟᱨᱟ ᱫᱚ ᱢᱟᱱᱮ ᱚᱱᱟ ᱫᱚ ᱠᱤᱱᱛᱩ ᱥᱛᱷᱚᱜᱤᱛ ᱵᱟᱝ ᱜᱟᱱᱚᱜᱼᱟ, ᱚᱱᱟ ᱫᱚ ᱛᱟᱦᱮᱱ ᱜᱮᱭᱟ᱾ ᱪᱚᱞᱚ ᱛᱟᱦᱚᱞᱮ ᱱᱤᱛᱚᱜ ᱫᱚ ᱠᱤᱪᱷᱩ ᱯᱨᱚᱥᱱᱚ ᱠᱚ ᱟᱞᱳᱪᱚᱱᱟᱭᱟᱵᱚᱱ, ᱥᱟᱱᱟᱢ ᱠᱚᱜᱮ ᱩᱛᱛᱚᱨ ᱮᱢ ᱨᱮᱱᱟᱜ ᱪᱮᱥᱴᱟᱭ ᱛᱟᱵᱚᱱᱟᱯᱮ᱾ ᱱᱚᱰᱮ ᱡᱮᱢᱚᱱ ᱵᱷᱟᱨᱚᱛᱤᱭᱚ ᱱᱟᱜᱚᱨᱤᱠᱫᱮᱨ ᱢᱳᱣᱞᱤᱠ ᱚᱫᱷᱤᱠᱟᱨ স্থᱜᱤᱛ ᱨᱟᱠᱷᱟ ᱦᱚᱭ᱾ ᱚᱯᱥᱚᱱ ᱠᱚ ᱦᱩᱭᱩᱜ ᱠᱟᱱ ᱛᱟᱵᱚᱱᱟ, ᱡᱟᱛᱤᱭᱚ ᱡᱚᱨᱩᱨᱤ ᱚᱵᱚᱥᱛᱷᱟ ᱡᱟᱹᱨᱤ ᱦᱚᱞᱮ, ᱡᱮ ᱠᱳᱱᱳ ᱫᱷᱚᱨᱚᱱᱮᱨ ᱡᱚᱨᱩᱨᱤ ᱚᱵᱚᱥᱛᱷᱟ ᱡᱟᱹᱨᱤ ᱦᱚᱞᱮ, ᱥᱮ ᱥᱩᱯᱨᱤᱢ ᱠᱳᱨᱴᱮᱨ ᱚᱱᱩᱢᱚᱛᱤ ᱱᱤᱭᱮ, ᱥᱮ ᱡᱩᱫᱽᱫᱷᱚ ᱜᱷᱳষᱤᱛᱚ ᱦᱚᱞᱮ᱾ ᱛᱟᱦᱚᱞᱮ ᱱᱚᱰᱮ ᱫᱚ ᱚᱠᱟᱴᱟᱜ ᱦᱩᱭᱩᱜ ᱛᱟᱵᱚᱱᱟ? ᱛᱟᱦᱚᱞᱮ ᱵᱷᱟᱨᱚᱛᱤᱭᱚ ᱱᱟᱜᱚᱨᱤᱠ ᱠᱚᱣᱟᱜ ᱡᱟᱦᱟᱸ ᱢᱳᱣᱞᱤᱠ ᱚᱫᱷᱤᱠᱟᱨ, ᱱᱚᱣᱟ ᱥᱛᱷᱚᱜᱤᱛ ᱜᱟᱱᱚᱜᱼᱟ ᱮᱠᱢᱟᱛᱨᱚ ᱡᱟᱛᱤᱭᱚ ᱡᱚᱨᱩᱨᱤ ᱚᱵᱚᱥᱛᱷᱟ ᱡᱚᱠᱷᱚᱱ ᱡᱟᱹᱨᱤᱜᱼᱟ ᱚᱱᱟ ᱥᱚᱢᱚᱭ᱾ ᱱᱚᱣᱟ ᱯᱨᱚᱛᱷᱚᱢᱟᱜ ᱦᱩᱭᱮᱱ ᱛᱟᱵᱚᱱᱟ᱾ ᱡᱟᱛᱤᱭᱚ ᱡᱚᱨᱩᱨᱤ ᱚᱵᱚᱥᱛᱷᱟ ᱡᱚᱠᱷᱚᱱ ᱡᱟᱹᱨᱤᱜᱼᱟ, ᱢᱚᱱᱛᱨᱤ ᱥᱚᱵᱷᱟ ᱨᱮᱱᱟᱜ ᱚᱱᱩᱢᱳᱫᱚᱱ ᱠᱨᱚᱢ ᱛᱮ ᱨᱟᱥᱴᱨᱚᱯᱚᱛᱤ ᱮᱠᱢᱟᱛᱨᱚ ᱫᱟᱲᱮᱭᱟᱜᱼᱟᱭ᱾ ᱱᱚᱣᱟ ᱫᱚ 352 ᱱᱚᱢᱵᱚᱨ ᱚᱱᱩᱪᱪᱷᱮᱫ ᱨᱮ ᱢᱮᱱᱟᱜ ᱛᱟᱵᱚᱱᱟ᱾ ᱛᱟᱨᱯᱚᱨ ᱢᱳᱣᱞᱤᱠ ᱚᱫᱷᱤᱠᱟᱨ ᱵᱚᱞᱚᱵᱚᱛ ᱠᱚᱨᱟᱨ ᱡᱚᱱᱱᱮ ᱟᱫᱟᱞᱚᱛ ᱡᱟᱹᱨᱤ ᱫᱟᱲᱮᱭᱟᱜᱼᱟᱭ᱾ ᱪᱮᱫ ᱡᱟᱹᱨᱤ ᱫᱟᱲᱮᱭᱟᱜᱼᱟᱭ ᱟᱫᱟᱞᱚᱛ? ᱡᱮ ᱞᱮᱠᱷᱚ ᱡᱟᱹᱨᱤ ᱫᱟᱲᱮᱭᱟᱜᱼᱟᱭ, ᱥᱮ ᱟᱫᱮᱥ ᱡᱟᱹᱨᱤ ᱫᱟᱲᱮᱭᱟᱜᱼᱟᱭ, ᱢᱟᱱᱮ ᱥᱮ ᱚᱫᱷᱟᱫᱮᱥ ᱥᱮ ᱵᱤᱜᱽᱜᱚᱯᱛᱤ᱾ ᱛᱟᱦᱚᱞᱮ ᱱᱚᱰᱮ ᱫᱚ ᱢᱳᱣᱞᱤᱠ ᱚᱫᱷᱤᱠᱟᱨ ᱵᱚᱞᱚᱵᱚᱛ ᱠᱚᱨᱟᱨ ᱡᱚᱱᱱᱮ ᱟᱫᱟᱞᱚᱛ ᱡᱟᱹᱨᱤ ᱫᱟᱲᱮᱭᱟᱜᱼᱟᱭ, ᱡᱟᱦᱟᱸ ᱨᱤᱴ ᱵᱟ ᱞᱮᱠᱷᱚ ᱵᱚᱱ ᱢᱮᱱᱫᱟ ᱚᱱᱟ᱾ ᱛᱟᱦᱚᱞᱮ ᱱᱚᱰᱮ ᱫᱚ ᱯᱨᱚᱛᱷᱚᱢᱟᱜ ᱦᱩᱭᱮᱱ ᱛᱟᱵᱚᱱᱟ᱾ ᱛᱟᱨᱯᱚᱨ ᱱᱚᱰᱮ 3 ᱱᱟᱢᱵᱟᱨ ᱨᱮ ᱢᱮᱱᱟᱜ ᱛᱟᱵᱚᱱᱟ ᱥᱳᱥᱚᱱᱮᱨ ᱵᱤᱨᱩᱫᱽᱫᱷᱮ ᱚᱫᱷᱤᱠᱟᱨ ᱥᱚᱝᱵᱤᱫᱷᱟᱱ ᱨᱮᱱᱟᱜ ᱢᱟᱱᱮ ᱚᱠᱟ ᱚᱠᱟ ᱫᱷᱟᱨᱟ ᱨᱮ ᱩᱞᱞᱮᱠᱷ ᱢᱮᱱᱟᱜᱼᱟ᱾ ᱚᱯᱥᱚᱱ ᱠᱚ ᱦᱩᱭᱩᱜ ᱠᱟᱱ ᱛᱟᱵᱚᱱᱟ 19 ᱠᱷᱚᱱ 22 ᱱᱚᱢᱵᱚᱨ ᱫᱷᱟᱨᱟ, 23 ᱠᱷᱚᱱ 24 ᱱᱚᱢᱵᱚᱨ ᱫᱷᱟᱨᱟ, 25 ᱠᱷᱚᱱ 28 ᱱᱚᱢᱵᱚᱨ ᱫᱷᱟᱨᱟ, 29 ᱠᱷᱚᱱ 30 ᱱᱚᱢᱵᱚᱨ ᱫᱷᱟᱨᱟ᱾ ᱱᱚᱰᱮ ᱫᱚ ᱛᱟᱦᱚᱞᱮ ᱚᱠᱟᱴᱟᱜ ᱦᱩᱭᱩᱜ ᱛᱟᱵᱚᱱᱟ? 23, 24᱾ ᱦᱳᱭ, ᱱᱚᱰᱮ ᱫᱚ ᱛᱟᱦᱚᱞᱮ 23 ᱠᱷᱚᱱ 24 ᱱᱚᱢᱵᱚᱨ ᱫᱷᱟᱨᱟ ᱱᱚᱣᱟ ᱦᱩᱭᱮᱱ ᱛᱟᱵᱚᱱᱟ᱾ ᱟᱨ 19 ᱠᱷᱚᱱ 22 ᱱᱚᱢᱵᱚᱨ ᱫᱷᱟᱨᱟ ᱫᱚ, ᱱᱚᱣᱟ ᱫᱚ ᱦᱩᱭᱩᱜ ᱠᱟᱱ ᱛᱟᱵᱚᱱᱟ ᱥᱟᱫᱷᱤᱱᱚᱛᱟ ᱨᱮᱱᱟᱜ ᱚᱫᱷᱤᱠᱟᱨ᱾ ᱛᱟᱦᱞᱮ 19 ᱠᱷᱚᱱ 22 ᱫᱚ ᱦᱩᱭᱮᱱ ᱛᱟᱵᱚᱱᱟ ᱥᱟᱫᱷᱤᱱᱚᱛᱟ ᱨᱮᱱᱟᱜ ᱚᱫᱷᱤᱠᱟᱨ, 23, 24 ᱱᱚᱣᱟ ᱫᱚᱵᱚᱱ ᱞᱟᱹᱭ ᱠᱮᱫᱟ ᱡᱮ ᱥᱳᱥᱚᱱ ᱵᱤᱨᱩᱫᱽᱫᱷᱮ ᱚᱫᱷᱤᱠᱟᱨ, ᱟᱨ 25 ᱠᱷᱚᱱ 28 ᱫᱚ ᱛᱟᱦᱞᱮ ᱪᱮᱫ ᱠᱟᱱ ᱛᱟᱵᱚᱱᱟ? 25 ᱠᱷᱚᱱ 28 ᱫᱚ ᱫᱷᱚᱨᱢᱤᱭᱚ ᱥᱟᱫᱷᱤᱱᱚᱛᱟ ᱨᱮᱱᱟᱜ ᱚᱫᱷᱤᱠᱟᱨ᱾ ᱱᱚᱣᱟ ᱫᱚ ᱫᱷᱚᱨᱢᱤᱭᱚ ᱥᱟᱫᱷᱤᱱᱚᱛᱟ ᱨᱮᱱᱟᱜ ᱚᱫᱷᱤᱠᱟᱨ᱾ ᱟᱨ 29 ᱠᱷᱚᱱ 30 ᱱᱚᱣᱟ ᱫᱚ ᱦᱩᱭᱩᱜ ᱠᱟᱱ ᱛᱟᱵᱚᱱᱟ ᱥᱚᱝᱥᱠᱨᱤᱛᱤ ᱟᱨ ᱡᱟᱦᱟᱸ ᱥᱤᱠᱠᱷᱟ ᱵᱤᱥᱚᱭᱚᱠ ᱡᱟᱦᱟᱸ ᱚᱱᱟ᱾ ᱥᱚᱝᱥᱠᱨᱤᱛᱤ ᱳ ᱥᱤᱠᱠᱷᱟ ᱵᱤᱥᱚᱭᱚᱠ ᱚᱫᱷᱤᱠᱟᱨ, ᱱᱚᱣᱟ ᱫᱚ ᱢᱮᱱᱟᱜ ᱛᱟᱵᱚᱱᱟ ᱛᱟᱦᱞᱮ 29 ᱠᱷᱚᱱ 30 ᱱᱚᱢᱵᱚᱨ ᱫᱷᱟᱨᱟ᱾ ᱛᱟᱨᱯᱚᱨ ᱱᱚᱰᱮ ভারতীয় সংবিধানের কোন ধারায় যে কোনো ধরনের অস্পৃশ্যতাকে অসাংবিধানিক হিসাবে ঘোষণা করা হয়েছে? ᱚᱯᱥᱚᱱ ᱠᱚ ᱦᱩᱭᱩᱜ ᱠᱟᱱ ᱛᱟᱵᱚᱱᱟ 44 ᱱᱚᱢᱵᱚᱨ ᱫᱷᱟᱨᱟ, 14 ᱱᱚᱢᱵᱚᱨ ᱫᱷᱟᱨᱟ, 45 ᱱᱚᱢᱵᱚᱨ ᱫᱷᱟᱨᱟ ᱥᱮ 17 ᱱᱚᱢᱵᱚᱨ ᱫᱷᱟᱨᱟ᱾ 17 ᱱᱚᱢᱵᱚᱨ ᱫᱷᱟᱨᱟ᱾ 17 ᱱᱚᱢᱵᱚᱨ ᱫᱷᱟᱨᱟ᱾ ᱦᱳᱭ, ᱱᱚᱰᱮ ᱫᱚ ᱛᱟᱦᱞᱮ 17 ᱱᱚᱢᱵᱚᱨ ᱫᱷᱟᱨᱟ ᱱᱚᱣᱟᱴᱟᱜ ᱦᱩᱭᱮᱱ ᱛᱟᱵᱚᱱᱟ᱾ 17 ᱱᱚᱢᱵᱚᱨ ᱫᱷᱟᱨᱟ ᱨᱮ ᱜᱷᱳᱥᱚᱱᱟ ᱦᱩᱭ ᱠᱟᱱᱟ ᱡᱮ ᱚᱥᱯᱨᱤᱥᱥᱚᱛᱟ ᱫᱚ ᱢᱤᱫᱴᱮᱱ ᱚᱥᱟᱝᱵᱤᱫᱷᱟᱱᱤᱠ, ᱱᱚᱣᱟ ᱫᱚ ᱠᱚᱨᱟᱣ ᱵᱟᱝ ᱜᱟᱱᱚᱜᱼᱟ᱾ ᱛᱟᱨᱯᱚᱨ ᱵᱚᱨᱛᱚᱢᱟᱱ ᱨᱮ ᱵᱷᱟᱨᱚᱛᱤᱭᱚ ᱥᱚᱝᱵᱤᱫᱷᱟᱱ ᱨᱮ ᱛᱤᱱᱟᱹᱜ ᱜᱚᱴᱟᱝ ᱢᱳᱣᱞᱤᱠ ᱚᱫᱷᱤᱠᱟᱨ ᱢᱮᱱᱟᱜ ᱛᱟᱵᱚᱱᱟ? ᱚᱯᱥᱚᱱ ᱠᱚ ᱦᱩᱭᱩᱜ ᱠᱟᱱ ᱛᱟᱵᱚᱱᱟ ᱪᱷᱚᱴᱤ, ᱥᱟᱛᱴᱤ, ᱟᱴᱴᱤ, ᱱᱚᱴᱤ᱾ ᱪᱷᱚᱴᱤ᱾ ᱦᱳᱭ, ᱱᱚᱰᱮ ᱫᱚ ᱛᱟᱦᱞᱮ ᱪᱷᱚᱴᱤ ᱦᱩᱭᱮᱱ ᱛᱟᱵᱚᱱᱟ᱾ ᱞᱟᱦᱟ ᱛᱮᱫᱚ ᱥᱟᱛᱴᱤ ᱛᱟᱦᱮᱸ ᱠᱟᱱ ᱛᱟᱵᱚᱱᱟ, ᱱᱤᱛᱚᱜ ᱫᱚ ᱢᱮᱱᱟᱜ ᱛᱟᱵᱚᱱᱟ ᱪᱷᱚᱴᱤ᱾ ᱛᱟᱨᱯᱚᱨᱮ ᱥᱚᱝᱵᱤᱫᱷᱟᱱ ᱨᱮᱱᱟᱜ ᱚᱠᱟ ᱚᱠᱟ ᱫᱷᱟᱨᱟ, ᱢᱟᱱᱮ ᱡᱮᱠᱳᱱᱳ, ᱢᱟᱱᱮ ᱡᱟᱦᱟᱸ ᱚᱵᱚᱥᱛᱷᱟ ᱜᱮ ᱦᱩᱭ ᱦᱚᱪᱚᱱ, ᱚᱱᱟ ᱫᱚ ᱥᱛᱷᱚᱜᱤᱛ ᱫᱚᱦᱚ ᱵᱟᱝ ᱜᱟᱱᱚᱜᱼᱟ᱾ ᱚᱯᱥᱚᱱ ᱠᱚᱫᱚ ᱦᱩᱭᱩᱜ ᱠᱟᱱᱟ 14 ᱟᱨ 15 ᱱᱚᱢᱵᱚᱨ ᱫᱷᱟᱨᱟ, 16 ᱟᱨ 17 ᱱᱚᱢᱵᱚᱨ, ᱥᱮ 20 ᱟᱨ 21 ᱱᱚᱢᱵᱚᱨ ᱫᱷᱟᱨᱟ, ᱥᱮ 29 ᱟᱨ 30 ᱱᱚᱢᱵᱚᱨ ᱫᱷᱟᱨᱟ᱾ 20 ᱟᱨ 21 ᱫᱷᱟᱨᱟ᱾ ᱦᱳᱭ, 20 ᱟᱨ 21 ᱱᱚᱢᱵᱚᱨ, ᱱᱚᱣᱟ ᱠᱤᱱ ᱫᱷᱟᱨᱟ᱾ ᱱᱚᱣᱟ ᱫᱚ ᱡᱮ, ᱢᱟᱱᱮ, ᱡᱚᱨᱩᱨᱤ ᱚᱵᱚᱥᱛᱷᱟ ᱛᱟᱦᱮᱸ ᱞᱮᱱ ᱨᱮᱦᱚᱸ ᱱᱚᱣᱟ ᱫᱚ ᱠᱤᱱᱛᱩ ᱥᱛᱷᱚᱜᱤᱛ ᱵᱟᱝ ᱜᱟᱱᱚᱜᱼᱟ᱾ ᱱᱚᱣᱟ ᱠᱤᱱ ᱵᱟᱫ ᱠᱟᱛᱮ ᱵᱟᱹᱠᱤ ᱠᱚᱫᱚ ᱥᱛᱷᱚᱜᱤᱛ ᱫᱚᱦᱚ ᱜᱟᱱᱚᱜᱼᱟ᱾ তারপরে, ভারতীয় নাগরিকদের মৌলিক অধিকার অন্তর্ভুক্ত হয়েছে সংবিধানের ᱚᱠᱟ ᱚᱫᱽᱫᱷᱟᱭ ᱨᱮ? ᱛᱨᱤᱛᱤᱭᱚ ᱚᱫᱽᱫᱷᱟᱭ ᱥᱮ ᱪᱚᱛᱩᱨᱛᱷᱚ ᱚᱫᱽᱫᱷᱟᱭ ᱥᱮ ᱯᱚᱧᱪᱚᱢ ᱚᱫᱽᱫᱷᱟᱭ ᱨᱮ ᱥᱮ ষষ্ঠ ᱚᱫᱽᱫᱷᱟᱭ ᱨᱮ? ᱛᱨᱤᱛᱤᱭᱚ ᱚᱫᱽᱫᱷᱟᱭ ᱨᱮ᱾ ᱦᱳᱭ, ᱛᱨᱤᱛᱤᱭᱚ ᱚᱫᱽᱫᱷᱟᱭ᱾ ᱛᱟᱦᱞᱮ ᱱᱚᱰᱮ ᱫᱚ ᱛᱨᱤᱛᱤᱭᱚ ᱚᱫᱽᱫᱷᱟᱭ ᱦᱩᱭᱮᱱ ᱛᱟᱵᱚᱱᱟ᱾ ᱯᱨᱚᱛᱷᱚᱢ ᱫᱤᱛᱤᱭᱚ ᱢᱟ ᱟᱜᱮ ᱠᱞᱟᱥ ᱨᱮ ᱦᱩᱭ ᱠᱟᱱ ᱛᱟᱵᱚᱱᱟ᱾ ᱫᱤᱛᱤᱭᱚ ᱚᱫᱽᱫᱷᱟᱭ ᱨᱮᱫᱚ ᱡᱮᱢᱚᱱ ᱱᱟᱜᱚᱨᱤᱠᱚᱛᱛᱚ ᱢᱮᱱᱟᱜ ᱛᱟᱵᱚᱱᱟ, ᱟᱨ ᱯᱨᱚᱛᱷᱚᱢ ᱚᱫᱽᱫᱷᱟᱭ ᱨᱮᱫᱚ ᱢᱮᱱᱟᱜ ᱛᱟᱵᱚᱱᱟ ᱨᱟᱥᱴᱨᱚ ᱟᱨ ᱩᱱᱤᱭᱟᱜ ᱡᱟᱦᱟᱸ ᱚᱧᱪᱚᱞ ᱠᱚ, ᱚᱱᱟ ᱠᱚ ᱥᱚᱢᱯᱚᱨᱠᱮ ᱵᱚᱨᱱᱚᱱᱟ ᱢᱮᱱᱟᱜᱼᱟ᱾ ᱛᱟᱨᱯᱚᱨᱮ ᱵᱷᱟᱨᱚᱛᱤᱭᱚ ᱥᱚᱝᱵᱤᱫᱷᱟᱱ ᱨᱮᱱᱟᱜ ᱛᱤᱱᱟᱹᱜ ᱱᱚᱢᱵᱚᱨ ᱫᱷᱟᱨᱟ, ᱢᱟᱱᱮ, ᱚᱱᱩᱡᱟᱭᱤ ᱵᱷᱟᱨᱚᱛ ᱥᱚᱨᱠᱟᱨ ᱵᱷᱟᱨᱚᱛ ᱨᱚᱛᱱᱚ ᱟᱨ ᱯᱚᱫᱽᱫᱚᱥᱨᱤ ᱯᱩᱨᱚᱥᱠᱟᱨ ᱮᱢ ᱫᱟᱲᱮᱭᱟᱠᱚᱣᱟᱭ? ᱚᱯᱥᱚᱱ ᱠᱚ ᱦᱩᱭᱩᱜ ᱠᱟᱱᱟ 18 ᱱᱚᱢᱵᱚᱨ ᱫᱷᱟᱨᱟ, 17 ᱱᱚᱢᱵᱚᱨ ᱫᱷᱟᱨᱟ, 14 ᱱᱚᱢᱵᱚᱨ ᱥᱮ 29 ᱱᱚᱢᱵᱚᱨ᱾ 18 ᱱᱚᱢᱵᱚᱨ ᱫᱷᱟᱨᱟ᱾ ᱦᱳᱭ, ᱛᱟᱦᱞᱮ ᱱᱚᱰᱮ ᱫᱚ 18 ᱱᱚᱢᱵᱚᱨ ᱫᱷᱟᱨᱟ ᱦᱩᱭᱮᱱ ᱛᱟᱵᱚᱱᱟ᱾ ᱪᱚᱞᱚ ᱛᱟᱦᱞᱮ ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫᱟᱵᱚᱱ᱾